ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱨᱤᱞᱟᱹᱢᱟᱞᱟ ᱡᱤᱭᱚᱱ ᱜᱟᱰᱟ ᱫᱟᱜ, ᱥᱮᱨᱢᱟ ᱨᱤᱞᱟᱹᱢᱟᱞᱟ ᱡᱤᱭᱚᱱ ᱜᱟᱰᱟ ᱫᱟᱜ, ᱦᱟᱱᱟ ᱥᱟᱱᱚᱣᱟ ᱥᱟᱱᱟᱝᱨᱟ, ᱱᱟᱝᱨᱟ ᱛᱟᱞᱟᱛᱮ ᱟᱹᱛᱩ ᱠᱟᱱᱟ ᱦᱳ᱾ ᱦᱟᱱᱟ ᱥᱟᱱᱚᱣᱟ ᱥᱟᱱᱟᱝᱨᱟ, ᱱᱟᱝᱨᱟ ᱛᱟᱞᱟᱛᱮ ᱟᱹᱛᱩ ᱠᱟᱱᱟ ᱦᱳ᱾ ᱜᱟᱰᱟ ᱟᱲᱮ ᱟᱲᱮ ᱛᱮ ᱡᱤᱭᱚᱱ ᱫᱟᱨᱮ ᱡᱚ, ᱜᱟᱰᱟ ᱟᱲᱮ ᱟᱲᱮ ᱛᱮ ᱡᱤᱭᱚᱱ ᱫᱟᱨᱮ ᱡᱚ, 12 ᱢᱟᱥ ᱢᱟᱥᱮ ᱜᱮ ᱫᱚ ᱡᱚ ᱠᱟᱱᱟ, 12 ᱞᱮᱠᱟᱱᱟᱜ ᱜᱮ ᱡᱚ ᱠᱟᱱᱟ ᱦᱳ᱾ 12 ᱢᱟᱥ ᱢᱟᱥᱮ ᱜᱮ ᱫᱚ ᱡᱚ ᱠᱟᱱᱟ, 12 ᱞᱮᱠᱟᱱᱟᱜ ᱜᱮ ᱡᱚ ᱠᱟᱱᱟ ᱦᱳ᱾ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱥᱟᱹᱨᱤ ᱜᱮ ᱫᱤᱥᱚᱢ ᱨᱮᱱ ᱨᱩᱜᱤ ᱠᱚ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱥᱟᱹᱨᱤ ᱜᱮ ᱫᱤᱥᱚᱢ ᱨᱮᱱ ᱨᱩᱜᱤ ᱠᱚ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱜ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱜᱤᱨᱡᱟᱹ ᱚᱲᱟᱜ ᱞᱟᱹᱜᱤᱫ ᱠᱚᱭ ᱡᱚᱝ᱾ ᱱᱚᱣᱟ ᱫᱚ ᱵᱨᱟᱡᱤᱞ ᱠᱷᱚᱱ ᱦᱮᱡ ᱟᱠᱟᱱᱟ᱾ ᱢᱤᱫᱴᱮᱱ ᱜᱚᱜᱚ ᱦᱚᱲ ᱵᱟᱨᱮ ᱛᱮᱵᱚᱱ ᱪᱮᱫᱟ, ᱩᱱᱤᱭᱟᱜ ᱧᱩᱛᱩᱢ ᱫᱚ ᱠᱟᱱ ᱛᱟᱭᱟ ᱥᱤᱢᱚᱱᱤ᱾ ᱩᱱᱤ ᱫᱚ ᱢᱤᱫ ᱫᱤᱱ ᱰᱤᱭᱩᱴᱤ ᱠᱷᱚᱱ ᱧᱤᱫᱟᱹᱭ ᱨᱩᱣᱟᱹᱲ ᱦᱤᱡᱩᱜ ᱠᱟᱱ ᱛᱟᱦᱮᱸᱜᱼᱟ᱾ ᱦᱚᱥᱯᱤᱴᱟᱞ ᱨᱮᱭᱟᱜ ᱡᱤᱨᱟᱹᱜ ᱚᱲᱟᱜ ᱨᱮ ᱩᱱᱤ ᱡᱤᱨᱟᱹᱣ ᱮᱱᱟ ᱟᱨ ᱚᱸᱰᱮ ᱫᱩᱲᱩᱵ ᱠᱟᱱ ᱛᱟᱦᱮᱸᱜᱼᱟ᱾ ᱚᱱᱟ ᱡᱤᱨᱟᱹᱣ ᱚᱲᱟᱜ ᱴᱷᱮᱡ ᱜᱮ ᱴᱤᱵᱷᱤ ᱛᱟᱦᱮᱸ ᱠᱟᱱᱟ᱾ ᱚᱱᱟ ᱴᱤᱵᱷᱤ ᱪᱮᱱᱮᱞ ᱵᱚᱫᱚᱞ ᱞᱟᱹᱜᱤᱫ ᱩᱱᱤ ᱫᱚᱭ ᱪᱟᱞᱟᱣ ᱮᱱᱟ᱾ ᱩᱱ ᱡᱚᱠᱷᱮᱡ ᱧᱮᱞᱮᱫ ᱛᱟᱦᱮᱸᱜᱼᱟ ᱡᱮ ᱢᱤᱫᱴᱮᱡ ᱦᱟᱲᱟᱢ ᱦᱚᱲ ᱟᱹᱰᱤ ᱢᱚᱡᱽ ᱠᱟᱛᱷᱟᱭ ᱞᱟᱹᱭᱮᱫᱟ᱾ ᱟᱨ ᱚᱸᱰᱮ ᱢᱤᱫ ᱜᱷᱟᱹᱲᱤ ᱩᱱᱤ ᱫᱚᱭ ᱛᱷᱤᱨ ᱮᱱᱟ ᱟᱨᱮ ᱟᱛᱮᱱ ᱠᱮᱫ ᱠᱷᱟᱡ ᱫᱚᱭ ᱟᱸᱡᱚᱢ ᱠᱮᱫᱟ ᱥᱣᱟᱥᱛᱷ ᱵᱟᱨᱮᱛᱮ ᱞᱟᱹᱭᱮᱫᱟ᱾ ᱟᱨᱦᱚᱸ ᱥᱣᱟᱥᱛᱷ ᱵᱟᱨᱮᱛᱮ ᱟᱸᱡᱚᱢ ᱠᱮᱫ ᱠᱷᱟᱡ ᱟᱨᱦᱚᱸᱭ ᱛᱷᱤᱨ ᱮᱱᱟ ᱟᱨᱮ ᱟᱸᱡᱚᱢ ᱠᱮᱫᱟ ᱦᱚᱯ ᱴᱮᱯᱚ ᱵᱟᱨᱮᱛᱮ ᱞᱟᱹᱭᱮᱫᱟ᱾ ᱟᱨ ᱱᱚᱣᱟᱭ ᱟᱸᱡᱚᱢ ᱠᱮᱫ ᱠᱷᱟᱡ ᱩᱱᱤ ᱫᱚ ᱟᱭᱟᱜ ᱢᱚᱱᱮ ᱨᱮ ᱫᱚᱦᱚ ᱠᱮᱫᱟ ᱟᱨ ᱚᱸᱰᱮ ᱠᱷᱚᱡ ᱩᱱᱤ ᱫᱚ ᱫᱚᱥᱟᱨ ᱦᱤᱞᱳᱜ ᱮ ᱪᱟᱞᱟᱣ ᱮᱱᱟ᱾ ᱩᱱᱤ ᱫᱚ ᱟᱭᱟᱜ ᱚᱲᱟᱜ ᱮ ᱪᱟᱞᱟᱣᱮᱱ ᱠᱷᱟᱱ ᱩᱱᱤ ᱫᱚ ᱤᱥᱚᱨ ᱴᱷᱮᱡ ᱱᱤᱭᱟᱹ ᱜᱮ ᱠᱚᱭ ᱡᱚᱝᱮᱫ ᱠᱟᱱ ᱛᱟᱦᱮᱸᱜᱼᱟ, ᱡᱮᱢᱚᱱ ᱤᱧ ᱫᱚ ᱢᱚᱡᱽ ᱱᱚᱠᱨᱤᱧ ᱧᱟᱢ ᱟᱨ ᱢᱤᱫᱴᱮᱡ ᱚᱲᱟᱜ ᱤᱧ ᱦᱟᱛᱟᱣ ᱟᱨ ᱤᱧ ᱨᱮᱱ ᱜᱤᱫᱽᱨᱟᱹ ᱠᱤᱱ ᱦᱚᱸ ᱡᱮᱢᱚᱱ ᱢᱚᱡᱽ ᱛᱮᱞᱮ ᱛᱟᱦᱮᱱ᱾ ᱱᱤᱭᱟᱹ ᱠᱚᱭ ᱡᱚᱝᱮᱫ ᱠᱟᱱ ᱛᱟᱦᱮᱸᱫ ᱨᱮ ᱩᱱᱤ ᱫᱚ ᱢᱤᱫᱴᱮᱱ ᱦᱚᱥᱯᱤᱴᱟᱞ ᱨᱮ ᱠᱟᱹᱢᱤᱭ ᱧᱟᱢ ᱠᱮᱫᱟ, ᱚᱠᱟ ᱫᱚ ᱩᱱᱤ ᱴᱷᱮᱡ ᱠᱷᱚᱡ 1500 ᱠᱤᱞᱳᱢᱤᱴᱟᱨ ᱪᱟᱞᱟᱜ ᱦᱩᱭᱩᱜᱼᱟ᱾ ᱢᱮᱱᱠᱷᱟᱱ ᱱᱚᱣᱟ ᱠᱚᱭ ᱡᱚᱝ ᱟᱸᱡᱚᱢ ᱠᱟᱛᱮ, ᱠᱚᱭ ᱡᱚᱝ ᱠᱟᱛᱮ ᱩᱱᱤ ᱫᱚ ᱤᱥᱚᱨ ᱵᱟᱵᱟ ᱩᱱᱤᱭᱟᱜ ᱠᱚᱭ ᱡᱚᱝ ᱮ ᱟᱸᱡᱚᱢ ᱠᱮᱫ ᱛᱟᱭᱟ ᱟᱨ ᱱᱚᱣᱟ ᱠᱟᱹᱢᱤᱭ ᱮᱢᱟᱣᱟᱫᱮᱭᱟ᱾ ᱱᱚᱣᱟ ᱚᱸᱰᱮ ᱫᱚᱥᱨᱟ ᱥᱟᱦᱟᱨ ᱮ ᱪᱟᱞᱟᱣ ᱮᱱᱟ ᱟᱨ ᱠᱟᱹᱢᱤ ᱠᱟᱹᱢᱤ ᱛᱩᱞᱩᱡ ᱩᱱᱤ ᱫᱚ ᱯᱷᱤᱨ ᱟᱨᱦᱚᱸ ᱱᱤᱭᱟᱹᱭ ᱠᱚᱭ ᱡᱚᱝ ᱮᱫ ᱛᱟᱦᱮᱸᱜᱼᱟ᱾ ᱩᱱᱤ ᱫᱚ ᱚᱸᱰᱮ ᱮᱰᱵᱷᱮᱱᱴᱤᱥ ᱜᱤᱨᱡᱟᱹ ᱚᱲᱟᱜ ᱮ ᱥᱮᱸᱫᱽᱨᱟᱭᱮᱫ ᱛᱟᱦᱮᱸᱜᱼᱟ᱾ ᱢᱮᱱᱠᱷᱟᱱ ᱜᱚᱴᱟ ᱥᱮᱸᱫᱽᱨᱟ ᱠᱟᱛᱮ ᱵᱟᱭ ᱧᱟᱢ ᱞᱮᱫᱟ᱾ ᱵᱟᱭ ᱧᱟᱢ ᱞᱮᱫ ᱠᱷᱟᱡ ᱫᱚ ᱟᱨᱦᱚᱸ ᱩᱱᱤ ᱫᱚ ᱤᱥᱚᱨ ᱵᱟᱵᱟ ᱴᱷᱮᱡ ᱟᱭᱟᱜ ᱠᱚᱭ ᱡᱚᱝ ᱮ ᱵᱚᱫᱚᱞ ᱠᱮᱫ ᱛᱟᱭᱟ, ᱡᱮ ᱤᱧ ᱫᱚ ᱡᱮᱢᱚᱱ ᱮᱰᱵᱷᱮᱱᱴᱤᱥ ᱜᱤᱨᱡᱟᱹ ᱚᱲᱟᱜ ᱤᱧ ᱧᱟᱢ᱾ ᱟᱨ ᱩᱱᱤ ᱫᱚ ᱱᱚᱣᱟ ᱠᱚᱭ ᱡᱚᱝ ᱵᱚᱫᱚᱞ ᱠᱮᱫ ᱠᱷᱟᱡ ᱫᱚ ᱩᱱᱤ ᱫᱚ ᱜᱤᱨᱡᱟᱹ ᱚᱲᱟᱜ ᱥᱮᱸᱫᱽᱨᱟ ᱛᱮᱜᱮ ᱛᱟᱦᱮᱸᱭᱮᱱᱟ, ᱮᱱᱦᱚᱸ ᱵᱟᱭ ᱧᱟᱢ ᱞᱮᱫᱟ᱾ ᱮᱱᱦᱚᱸ ᱩᱱᱤ ᱫᱚ ᱚᱱᱟ ᱫᱚᱥᱟᱨ ᱠᱚᱭ ᱡᱚᱝ ᱚᱠᱟ ᱛᱟᱦᱮᱸ ᱠᱟᱱ ᱛᱟᱭᱟ, ᱚᱱᱟ ᱫᱚ ᱵᱟᱭ ᱵᱚᱫᱚᱞ ᱞᱮᱫᱟ᱾ ᱟᱨᱮ ᱠᱚᱭ ᱡᱚᱝ ᱠᱮᱫᱟ᱾ ᱢᱤᱫ ᱫᱤᱱ ᱫᱚ ᱰᱤᱭᱩᱴᱤ ᱠᱷᱚᱡ ᱦᱤᱡᱩᱜ ᱠᱟᱱ ᱛᱟᱦᱮᱸᱜᱼᱟ, ᱚᱠᱟ ᱫᱚ ᱩᱱᱤᱭᱟᱜ ᱚᱲᱟᱜ ᱠᱷᱚᱡ ᱥᱟᱺᱜᱤᱧ ᱨᱮ ᱛᱟᱦᱮᱸ ᱠᱟᱱ ᱛᱟᱭᱟ᱾ ᱚᱸᱰᱮ ᱠᱷᱚᱡ ᱮ ᱪᱟᱞᱟᱜ ᱦᱤᱡᱩᱜ ᱠᱟᱱ ᱛᱟᱦᱮᱸᱜᱼᱟ᱾ ᱩᱱᱤ ᱫᱚ ᱟᱭᱟᱜ ᱚᱲᱟᱜ ᱠᱷᱚᱡ 25 ᱢᱤᱱᱤᱴ ᱥᱟᱺᱜᱤᱧ ᱪᱟᱞᱟᱜ ᱦᱩᱭᱩᱜ ᱛᱟᱭᱟ᱾ ᱡᱮ ᱧᱮᱞ ᱠᱮᱫᱟ, ᱚᱸᱰᱮ ᱫᱚ ᱚᱞ ᱟᱠᱟᱱ ᱛᱟᱦᱮᱸᱜᱼᱟ ᱱᱚᱣᱚ ᱴᱮᱯᱚ᱾ ᱟᱨ ᱚᱸᱰᱮ ᱫᱚ ᱢᱤᱫᱴᱮᱡ ᱱᱟᱣᱟ ᱜᱮ ᱮᱰᱵᱷᱮᱱᱴᱤᱥ ᱜᱤᱨᱡᱟᱹ ᱚᱲᱟᱜ ᱠᱚ ᱵᱮᱱᱟᱣ ᱟᱠᱟᱫ ᱛᱟᱦᱮᱸᱜᱼᱟ᱾ ᱚᱱᱟ ᱧᱮᱞ ᱠᱟᱛᱮ ᱩᱱᱤ ᱫᱚ ᱟᱹᱰᱤ ᱟᱸᱴᱮ ᱠᱩᱥᱤᱭᱮᱱᱟ᱾ ᱟᱨᱮ ᱢᱮᱱ ᱠᱮᱫᱟ, "ᱤᱧᱟᱹᱜ ᱢᱮᱫ ᱫᱚ ᱵᱟᱹᱲᱤᱡ ᱟᱠᱟᱱ ᱛᱤᱧᱟᱹ ᱥᱮ ᱪᱮᱫ, ᱡᱮ ᱪᱮᱫ ᱤᱧ ᱧᱮᱞ ᱮᱫᱟ?" ᱢᱮᱱᱛᱮ᱾ ᱟᱨ ᱩᱱᱤ ᱫᱚ ᱟᱨᱦᱚᱸ ᱤᱥᱚᱨ ᱵᱟ ᱴᱷᱮᱡ ᱠᱚᱭ ᱡᱚᱝ ᱠᱮᱫᱟ ᱡᱮ ᱥᱟᱹᱨᱤᱱᱟᱜ ᱜᱮ ᱤᱧ ᱫᱚ ᱮᱰᱵᱷᱮᱱᱴᱤᱥ ᱜᱤᱨᱡᱟᱹ ᱚᱲᱟᱜ ᱤᱧ ᱧᱮᱞ ᱧᱟᱢ ᱮᱫᱟ᱾ ᱟᱨ ᱩᱱᱤ ᱫᱚᱭ ᱧᱮᱞ ᱠᱮᱫᱟ, ᱟᱨ ᱚᱸᱰᱮ ᱫᱚ ᱛᱷᱚᱲᱟ ᱜᱷᱟᱹᱲᱤᱡ ᱞᱟᱦᱟ ᱜᱮ ᱚᱱᱟ ᱜᱤᱨᱡᱟᱹ ᱚᱲᱟᱜ ᱫᱚᱠᱚ ᱩᱫᱽᱜᱷᱟᱴᱚᱱ ᱟᱠᱟᱫ ᱛᱟᱦᱮᱸᱜᱼᱟ᱾ ᱚᱸᱰᱮ ᱵᱚᱞᱚᱭᱮᱱᱟ ᱟᱨ ᱚᱸᱰᱮᱱᱤᱡ ᱯᱟᱫᱽᱨᱤ ᱥᱚᱸᱜᱮ ᱧᱟᱯᱟᱢ ᱮᱱᱟ ᱟᱨᱮ ᱢᱮᱛᱟᱭ ᱠᱟᱱᱟ, "ᱤᱧ ᱫᱚ ᱱᱚᱣᱟ ᱜᱤᱨᱡᱟᱹ ᱚᱲᱟᱜ ᱧᱟᱢ ᱞᱟᱹᱜᱤᱫ ᱛᱮ ᱟᱭᱢᱟ ᱫᱤᱱ ᱠᱷᱚᱡ ᱤᱧ ᱠᱚᱭ ᱡᱚᱝ ᱮᱫ ᱛᱟᱦᱮᱸᱜᱼᱟ, ᱟᱨ ᱛᱤᱦᱤᱧ ᱫᱚ ᱱᱚᱣᱟ ᱜᱤᱨᱡᱟᱹ ᱚᱲᱟᱜ ᱤᱧ ᱧᱟᱢ ᱠᱮᱫ ᱛᱮ ᱟᱹᱰᱤ ᱠᱩᱥᱤᱧ ᱟᱹᱭᱠᱟᱹᱣ ᱮᱫᱟ᱾" ᱩᱱᱤ ᱯᱟᱥᱴᱚᱨ ᱦᱚᱸ ᱚᱱᱟ ᱠᱟᱛᱷᱟᱭ ᱟᱸᱡᱚᱢ ᱠᱮᱫ ᱠᱷᱟᱡ ᱟᱹᱰᱤ ᱠᱟᱡᱟᱠ ᱮ ᱠᱩᱥᱤᱭᱮᱱᱟ, ᱟᱨᱦᱚᱸ ᱡᱚᱛᱚ ᱦᱚᱲ ᱠᱚ ᱠᱚᱭ ᱡᱚᱝ ᱠᱮᱫᱟ᱾ ᱛᱤᱦᱤᱧ ᱥᱤᱢᱳᱱ ᱫᱚ ᱵᱟᱭᱵᱮᱞ ᱮ ᱯᱟᱲᱦᱟᱜ ᱠᱟᱱᱟ ᱟᱨ ᱵᱟᱯᱛᱤᱥᱢᱟ ᱞᱟᱹᱜᱤᱫ ᱮ ᱥᱟᱯᱲᱟᱜ ᱠᱟᱱᱟ, ᱟᱨ ᱤᱥᱚᱨ ᱴᱷᱮᱡ ᱱᱤᱭᱟᱹ ᱜᱮ ᱠᱚᱭ ᱡᱚᱝ ᱮᱫᱟ, ᱡᱮᱢᱚᱱ ᱩᱱᱤ ᱵᱩᱫᱷᱤ ᱜᱮᱭᱟᱱ ᱛᱮ ᱞᱟᱦᱟᱜ ᱟᱨ ᱤᱥᱚᱨ ᱫᱩᱞᱟᱹᱲ ᱛᱮ ᱦᱚᱲᱮ ᱩᱫᱩᱜ ᱟᱠᱚ, ᱟᱨ ᱦᱚᱲ ᱦᱚᱸ ᱡᱮᱢᱚᱱ ᱤᱥᱚᱨ ᱦᱚᱛᱮ ᱰᱟᱦᱟᱨ ᱠᱚ ᱧᱟᱢ᱾ ᱩᱱᱤ ᱫᱚ ᱤᱥᱚᱨ ᱵᱟᱵᱟ ᱴᱷᱮᱡ ᱱᱤᱭᱟᱹ ᱜᱮ ᱠᱚᱭ ᱡᱚᱝ ᱮᱫᱟ ᱡᱮ ᱤᱧ ᱦᱚᱛᱮ ᱛᱮ ᱟᱨᱦᱚᱸ ᱟᱭᱢᱟ ᱦᱚᱲ ᱵᱟᱧᱪᱟᱣ ᱠᱚ ᱧᱟᱢ᱾ ᱥᱮᱯᱴᱮᱢᱵᱚᱨ 24 ᱨᱮᱭᱟᱜ 13 ᱥᱟᱵᱟᱫ ᱫᱟᱱ ᱞᱟᱹᱜᱤᱫ ᱛᱮ ᱟᱹᱰᱤ ᱥᱟᱨᱦᱟᱣ, ᱚᱠᱟ ᱫᱚ ᱵᱨᱟᱡᱤᱞ ᱨᱮ ᱯᱩᱱᱭᱟ ᱜᱤᱨᱡᱟᱹ ᱚᱲᱟᱜ ᱵᱮᱱᱟᱣ ᱞᱟᱹᱜᱤᱫ ᱛᱮ ᱜᱚᱲᱚ ᱦᱩᱭᱩᱜᱼᱟ᱾ ᱟᱯᱮᱭᱟᱜ ᱫᱟᱱ ᱠᱚᱛᱮ ᱜᱚᱲᱚ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚᱯᱮ ᱧᱮᱞᱮᱫ ᱠᱟᱱᱟ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱟᱞᱮ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱚᱣᱟ ᱯᱟᱴ ᱨᱮ ᱞᱟᱦᱟ ᱥᱮᱫ ᱵᱚᱱ ᱪᱟᱞᱟᱜ ᱨᱮ, ᱚᱱᱟ ᱞᱟᱦᱟ ᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱤᱣᱮᱫ ᱠᱤᱥᱟᱹᱬ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ, ᱱᱤᱭᱟᱹ ᱥᱚᱢᱚᱭ ᱨᱮ ᱞᱟᱹᱜᱤᱫ᱾ ᱟᱢ ᱫᱚ ᱪᱟᱞᱟᱣ ᱯᱟᱨᱚᱢᱮᱱ ᱜᱚᱴᱟ ᱧᱤᱫᱟᱹ ᱟᱞᱮ ᱥᱚᱸᱜᱮ ᱮᱢ ᱛᱟᱦᱮᱸ ᱞᱮᱱᱟ᱾ ᱟᱢᱮᱢ ᱨᱩᱠᱷᱤᱭᱟᱹ ᱠᱮᱫ ᱞᱮᱭᱟ ᱟᱭᱢᱟ ᱞᱮᱠᱟᱱᱟᱜ ᱫᱩᱨᱜᱷᱚᱴᱚᱱᱟ ᱠᱷᱚᱱ, ᱟᱪᱠᱟ ᱢᱟᱹᱨ ᱜᱩᱡᱩᱜ ᱠᱷᱚᱱ, ᱟᱨ ᱛᱮᱦᱮᱧᱟᱜ ᱥᱟᱵᱟᱛ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱟᱞᱮ ᱱᱚᱰᱮ ᱞᱮ ᱦᱮᱡ ᱡᱟᱨᱣᱟ ᱟᱠᱟᱱᱟ, ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱚᱠᱟ ᱠᱚᱞᱮ ᱜᱟᱞᱢᱟᱨᱟᱜ, ᱡᱮᱢᱚᱱ ᱚᱠᱚᱭ ᱠᱚᱠᱚ ᱟᱸᱡᱚᱢᱮᱫ ᱠᱟᱱᱟ ᱩᱱᱠᱩ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱢᱟᱜ ᱜᱮ ᱢᱚᱦᱤᱢᱟ ᱦᱩᱭᱩᱜ ᱛᱟᱢ ᱢᱟ᱾ ᱵᱟᱹᱠᱤᱭᱟᱜ ᱥᱚᱢᱚᱭ ᱟᱢᱟᱜ ᱛᱤ ᱨᱮᱜᱮ ᱡᱤᱢᱟᱹᱭᱮᱫ ᱛᱩᱞᱩᱡ ᱱᱤᱭᱟᱹ ᱜᱮ ᱦᱩᱰᱤᱧ ᱠᱚᱭ ᱡᱚᱝ, ᱩᱱᱤ ᱟᱢᱨᱮᱱ, ᱩᱱᱤ ᱟᱞᱮᱨᱮᱱ ᱤᱥᱚᱨ ᱵᱟᱵᱟᱣᱟᱜ ᱡᱤᱥᱩ ᱧᱩᱛᱩᱢ ᱛᱮᱧ ᱠᱚᱭᱮᱫ ᱠᱟᱱᱟ, ᱟᱢᱮᱱ᱾ ᱱᱤᱭᱟᱹ ᱦᱟᱯᱛᱟ ᱨᱮᱭᱟᱜ ᱥᱟᱵᱟᱛ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱜᱚᱴᱟ ᱫᱟᱲᱮ ᱛᱮ ᱢᱮᱦᱱᱚᱛ᱾ ᱟᱨ ᱫᱤᱥᱟᱹ ᱠᱟᱹᱞᱤ ᱫᱚ ᱦᱮᱡ ᱠᱟᱱᱟ ᱠᱚᱞᱚᱥᱤ ᱠᱚ 1 ᱨᱮᱭᱟᱜ 29 ᱠᱷᱚᱱ᱾ ᱟᱫᱚ ᱱᱚᱰᱮ ᱱᱚᱝᱠᱟᱭ ᱢᱮᱱᱮᱫ ᱠᱟᱱᱟ, ᱱᱚᱣᱟ ᱞᱟᱹᱜᱤᱫ ᱜᱮ ᱢᱮᱦᱱᱚᱛ ᱦᱚᱸᱧ ᱢᱮᱦᱱᱚᱛ ᱮᱫᱟ, ᱫᱟᱲᱮ ᱥᱟᱞᱟᱜ ᱤᱧ ᱨᱮᱭᱮ ᱠᱟᱹᱢᱤ ᱠᱟᱱ ᱩᱱᱤᱭᱟᱜ ᱡᱳᱨ ᱞᱮᱠᱟᱱ ᱟᱴᱚᱜ ᱠᱟᱱᱛᱮ᱾ ᱱᱚᱰᱮ ᱵᱚᱱ ᱟᱸᱡᱚᱢ ᱠᱮᱫᱟ ᱱᱚᱣᱟ ᱯᱚᱫ ᱨᱮ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱞᱟᱦᱟ ᱥᱮᱫ ᱠᱚ ᱞᱟᱹᱭ ᱵᱩᱡᱷᱟᱹᱣ ᱵᱚᱱᱟ, ᱢᱟᱨᱥᱟᱞ ᱠᱚᱠᱚ ᱮᱢᱟ ᱵᱚᱱᱟ᱾ ᱟᱫᱚ ᱨᱚᱵᱤᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱥᱟᱹᱨᱤᱭᱟᱜ ᱨᱮᱭᱟᱜ ᱡᱤᱣ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱥᱩᱡᱚᱞᱤᱧ ᱮᱢᱟᱣᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣᱟ ᱛᱟᱵᱚᱱᱟ᱾ ᱱᱚᱣᱟ ᱦᱟᱯᱛᱟ ᱵᱚᱱ ᱪᱮᱫᱟ, ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟᱜᱮ, ᱯᱩᱨᱟᱹ ᱫᱟᱲᱮ ᱛᱮ ᱥᱮ ᱡᱷᱩᱸᱠᱚᱜ ᱥᱮ ᱢᱮᱦᱱᱚᱛ ᱠᱟᱛᱮ ᱠᱟᱡᱟᱠ ᱛᱮ ᱠᱟᱹᱢᱤ, ᱟᱭᱢᱟ ᱞᱮᱠᱟ ᱵᱚᱱ ᱨᱚᱲ ᱦᱚᱪᱚ ᱫᱟᱲᱮ ᱠᱮᱭᱟ᱾ ᱯᱩᱨᱟᱹ ᱫᱟᱲᱮ ᱛᱮ ᱵᱚᱱ ᱠᱟᱹᱢᱤᱭᱟ ᱥᱮ ᱢᱟᱹᱥᱤ ᱡᱤᱭᱚᱱ ᱨᱮ ᱟᱭᱢᱟ ᱱᱚᱝᱠᱟᱱᱟᱜ ᱠᱟᱛᱷᱟ ᱵᱮᱣᱦᱟᱨ ᱫᱟᱲᱮ ᱠᱚᱜᱼᱟ᱾ ᱟᱫᱚ ᱛᱮᱦᱮᱧᱟᱜ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱵᱚᱱ ᱧᱮᱞᱟ᱾ ᱟᱭᱟᱫᱟᱭ ᱛᱮᱦᱚᱸ ᱵᱚᱱ ᱯᱟᱲᱦᱟᱣ ᱟᱸᱡᱚᱢ ᱠᱮᱫᱟ ᱠᱚᱞᱚᱥᱤ 1 ᱨᱮᱭᱟᱜ 29 ᱨᱮ᱾ ᱟᱨ ᱥᱟᱹᱨᱤᱜᱮ ᱢᱟᱹᱥᱤᱦᱤ ᱡᱤᱭᱚᱱ ᱨᱮ ᱟᱵᱚ ᱫᱚ ᱯᱩᱨᱟᱹ ᱫᱟᱲᱮ ᱞᱟᱜᱟᱣ ᱠᱟᱛᱮ ᱜᱮ ᱡᱟᱦᱟᱱᱟᱜ ᱪᱮᱠᱟ ᱦᱩᱭᱩᱜ ᱛᱟᱵᱚᱱᱟ, ᱯᱩᱨᱟᱹ ᱫᱟᱲᱮ ᱛᱮᱜᱮ ᱢᱮᱦᱱᱚᱛ ᱦᱩᱭᱩᱜ ᱛᱟᱵᱚᱱᱟ᱾ ᱵᱟᱠᱷᱟᱡ ᱟᱭᱢᱟ ᱡᱚᱠᱷᱮᱡ ᱵᱚᱱ ᱢᱮᱱᱟ, ᱵᱟᱝ, ᱛᱷᱚᱲᱟ ᱛᱷᱚᱲᱟ, ᱚᱱᱠᱟ ᱫᱚ ᱵᱟᱝ, ᱱᱚᱣᱟ ᱫᱚ ᱯᱩᱨᱟᱹ ᱞᱮᱠᱟ ᱛᱮᱜᱮ, ᱯᱩᱨᱟᱹ ᱡᱤᱢᱟᱹ ᱠᱟᱛᱮ, ᱥᱚᱢᱚᱨᱯᱤᱛ ᱠᱟᱛᱮ ᱢᱟᱹᱥᱤᱦᱤ ᱡᱤᱭᱚᱱ ᱫᱚ ᱛᱚᱵᱮ ᱜᱮ ᱥᱟᱹᱵᱤᱛᱚᱜᱼᱟ, ᱵᱟᱠᱷᱟᱡ ᱫᱚ ᱵᱟᱝ ᱦᱩᱭ ᱫᱟᱲᱮᱭᱟᱜᱼᱟ᱾ ᱱᱚᱰᱮ ᱢᱮᱱᱮᱫ ᱠᱟᱱᱟ, ᱢᱤᱫᱴᱮᱱ ᱵᱟᱵᱟ ᱡᱚᱱᱟ ᱟᱨ ᱢᱤᱫᱴᱮᱱ ᱢᱟᱹᱭᱡᱤᱣ, ᱱᱩᱠᱤᱱ ᱫᱚᱠᱤᱱ ᱫᱩᱲᱩᱵ ᱧᱟᱯᱟᱢ ᱮᱱᱟ ᱟᱨ ᱠᱤᱱ ᱜᱟᱞᱢᱟᱨᱟᱜ ᱠᱟᱱ ᱛᱟᱦᱮᱸ ᱠᱟᱱᱟ᱾ ᱟᱨ ᱱᱩᱠᱤᱱᱟᱜ ᱡᱤᱭᱚᱱ ᱨᱮ, ᱵᱟᱱᱟ ᱦᱚᱲᱟᱜ ᱡᱤᱭᱚᱱ ᱨᱮᱜᱮ ᱟᱹᱰᱤ ᱢᱟᱨᱟᱝ ᱫᱩᱠ ᱨᱮᱭᱟᱜ ᱜᱷᱚᱴᱚᱱᱟ ᱫᱚ ᱯᱟᱨᱚᱢ ᱪᱟᱞᱟᱣ ᱠᱟᱱᱟ᱾ ᱟᱨ ᱚᱱᱟ ᱫᱩᱠ ᱠᱤᱱ ᱟᱴᱠᱟᱨ ᱠᱟᱫᱟ ᱵᱟᱱᱟ ᱦᱚᱲ ᱜᱮ᱾ ᱢᱮᱱᱮᱫ ᱠᱟᱱᱟ ᱱᱚᱰᱮ ᱩᱱᱤ ᱢᱟᱹᱭᱡᱤᱣ ᱨᱮᱱ ᱫᱚ ᱠᱚᱲᱟ ᱦᱚᱲ ᱥᱮ ᱦᱚᱯᱚᱱ ᱚᱠᱚᱭᱴᱟᱜ ᱛᱟᱦᱮᱸ ᱠᱟᱱ ᱛᱟᱭ, ᱩᱱᱤ ᱫᱚ 20 ᱵᱚᱪᱷᱚᱨ ᱞᱟᱦᱟᱨᱮ ᱩᱱᱤ ᱫᱚᱠᱚ ᱠᱷᱩᱱ ᱠᱮᱫᱮᱭᱟ ᱥᱮ ᱠᱚ ᱜᱚᱡ ᱠᱮᱫᱮᱭᱟ᱾ ᱱᱚᱣᱟ ᱨᱮᱭᱟᱜ ᱫᱩᱠ ᱩᱱᱤ ᱨᱮ ᱦᱮᱱᱟᱜᱼᱟ ᱟᱨ ᱮᱫᱽᱨᱮ ᱦᱚᱸ ᱦᱮᱱᱟᱜᱼᱟ᱾ ᱟᱹᱰᱤ ᱟᱸᱴ ᱮᱫᱽᱨᱮ ᱢᱮᱱᱟᱜ ᱩᱱᱤ ᱨᱮ᱾ ᱮᱱᱛᱮ ᱩᱱᱤ ᱨᱮᱱ ᱠᱚᱲᱟ ᱦᱚᱯᱚᱱ ᱠᱚ ᱪᱤᱠᱟᱹ ᱠᱮᱫᱮᱭᱟ ᱠᱚ? ᱜᱚᱡ ᱠᱮᱫᱮᱭᱟ᱾ ᱤᱱᱟᱹ ᱠᱟᱛᱮ ᱱᱩᱭ ᱵᱟᱵᱟ ᱡᱚᱱᱟ ᱚᱠᱚᱭᱴᱟᱜ ᱢᱮᱱᱟᱭ, ᱩᱱᱤ ᱦᱚᱸ ᱩᱱᱤ ᱨᱮᱱ ᱠᱩᱲᱤ ᱠᱚ ᱜᱚᱡ ᱠᱮᱫᱮᱭᱟ᱾ ᱢᱮᱱ ᱠᱮᱭᱟ ᱵᱚᱱ ᱴᱮᱨᱚᱨᱤᱥᱴ ᱥᱮ ᱞᱚᱞᱚ ᱦᱟᱛᱟᱝ ᱦᱚᱲ, ᱩᱱᱠᱩ ᱠᱚ ᱜᱚᱡ ᱠᱮᱫᱮᱭᱟ᱾ ᱟᱫᱚ ᱱᱩᱠᱤᱱ ᱵᱟᱱᱟ ᱦᱚᱲᱟᱜ ᱟᱴᱠᱟᱨ ᱵᱚᱱ ᱧᱮᱞᱮᱫ ᱠᱟᱱ, ᱢᱤᱫᱴᱮᱱ 20 ᱵᱚᱪᱷᱚᱨ ᱞᱟᱦᱟᱨᱮ ᱩᱱᱤ ᱢᱟᱹᱭᱡᱤᱣ ᱨᱮᱱ ᱠᱚᱲᱟ ᱩᱱᱤ ᱠᱚ ᱜᱚᱡ ᱠᱮᱫᱮᱭᱟ᱾ ᱩᱱᱤᱭᱟᱜ ᱫᱩᱠ, ᱩᱱᱤᱭᱟᱜ ᱮᱫᱽᱨᱮ ᱱᱚᱰᱮ ᱧᱮᱞᱚᱜ ᱠᱟᱱᱟ᱾ ᱫᱚᱥᱟᱨᱤᱡ ᱵᱚᱱ ᱧᱮᱞᱮ ᱠᱟᱱ ᱩᱱᱤ ᱵᱟᱵᱟ ᱡᱚᱱᱟ, ᱚᱠᱚᱭ ᱫᱚ ᱩᱱᱤ ᱨᱮᱱ ᱠᱩᱲᱤ ᱠᱚ ᱜᱚᱡ ᱠᱮᱫᱮ, ᱩᱱᱤ ᱦᱚᱸ ᱟᱭᱢᱟ ᱵᱚᱪᱷᱚᱨ ᱞᱟᱦᱟᱨᱮ, ᱩᱱᱤᱭᱟᱜ ᱦᱚᱸ ᱫᱩᱠ ᱢᱮᱱᱟᱜᱼᱟ᱾ ᱢᱮᱱᱠᱷᱟᱱ ᱱᱩᱭ ᱵᱟᱵᱟ ᱡᱚᱱᱟ ᱛᱚ ᱤᱠᱟᱹ ᱵᱟᱵᱚᱛᱮ ᱨᱚᱲᱮᱫ ᱠᱟᱱᱟ ᱱᱚᱰᱮ᱾ ᱚᱱᱮ ᱚᱠᱚᱭ ᱠᱚ ᱜᱚᱡ ᱠᱮᱫᱮ ᱩᱱᱤ ᱨᱮᱱ ᱠᱩᱲᱤ, ᱩᱱᱠᱩ ᱞᱟᱹᱜᱤᱫ ᱤᱠᱟᱹ ᱵᱟᱵᱚᱛ ᱛᱮ ᱱᱩᱭ ᱫᱚᱭ ᱨᱚᱲᱮᱫ ᱠᱟᱱᱟ᱾ ᱚᱱᱟ ᱥᱟᱶᱛᱮ ᱢᱮᱱᱮᱫ ᱠᱟᱱᱟ, ᱪᱮᱫ ᱞᱮᱠᱟ ᱤᱥᱥᱚᱨ ᱫᱚ ᱚᱱᱠᱟᱱ ᱫᱩᱠᱚᱜ ᱠᱚ ᱢᱚᱱᱮ ᱯᱷᱮᱨᱟᱣᱮᱫ ᱠᱟᱱ ᱛᱟᱠᱚ᱾ ᱦᱮᱸ, ᱦᱩᱭ ᱫᱟᱲᱮᱭᱟᱜᱼᱟ ᱟᱹᱰᱤ ᱢᱟᱨᱟᱝ ᱫᱩᱠ ᱠᱟᱱᱟ, ᱟᱹᱰᱤ ᱢᱟᱨᱟᱝ ᱦᱟᱹᱥᱩ ᱠᱟᱱᱟ᱾ ᱟᱨ ᱱᱩᱭ ᱦᱚᱲ ᱫᱚ ᱤᱥᱚᱨᱟᱜ ᱫᱩᱞᱟᱹᱲ ᱥᱮ ᱩᱱᱤᱭᱟᱜ ᱤᱠᱟᱹ ᱨᱮᱭᱟᱜ ᱢᱤᱫᱴᱮᱱ ᱟᱹᱰᱤ ᱢᱟᱨᱟᱝ ᱱᱚᱢᱩᱱᱟᱭ ᱥᱚᱫᱚᱨᱮᱫ ᱠᱟᱱᱟ ᱱᱚᱰᱮ᱾ ᱵᱟᱱᱟ ᱦᱚᱲᱟᱜ ᱡᱤᱭᱚᱱ ᱨᱮ ᱫᱩᱠ ᱦᱮᱡ ᱟᱠᱟᱱᱟ᱾ ᱦᱚᱯᱚᱱ ᱱᱟᱜ ᱠᱷᱩᱱ ᱦᱩᱭ ᱟᱠᱟᱱᱟ᱾ ᱯᱟᱹᱦᱤᱞᱤᱡ ᱩᱱᱤ ᱵᱚᱱ ᱧᱮᱞ ᱠᱮᱫ ᱢᱟᱹᱭᱡᱤ, ᱩᱱᱤ ᱫᱚ ᱮᱫᱽᱨᱮᱜ ᱠᱟᱱᱟᱭ᱾ ᱢᱮᱱᱠᱷᱟᱱ ᱛᱟᱭᱚᱢᱤᱡ ᱩᱱᱤ ᱵᱟᱵᱟ ᱡᱚᱱᱟ ᱵᱚᱱ ᱧᱮᱞᱮ ᱠᱟᱱᱟ, ᱩᱱᱤ ᱫᱚ ᱪᱮᱫ ᱮ ᱢᱮᱱᱮᱫ ᱠᱟᱱᱟ? ᱚᱠᱚᱭ ᱠᱚ ᱜᱚᱡ ᱠᱟᱫᱮ ᱩᱱᱤ ᱨᱮᱱ ᱜᱤᱫᱽᱨᱟᱹ, ᱩᱱᱠᱩ ᱫᱚ ᱪᱮᱫ ᱤᱠᱟᱹ ᱠᱚ ᱧᱟᱢ ᱢᱟ᱾ ᱵᱟᱨᱭᱟ ᱦᱩᱫᱤᱥ ᱵᱤᱪᱟᱹᱨ ᱱᱚᱰᱮ ᱵᱚᱱ ᱧᱮᱞᱮᱫ ᱠᱟᱱᱟ᱾ ᱜᱷᱚᱴᱚᱱᱟ ᱫᱚ ᱵᱟᱱᱟᱨ ᱢᱤᱫ ᱜᱷᱚᱴᱚᱱᱟ ᱠᱟᱱ ᱜᱮᱭᱟ, ᱢᱮᱱᱠᱷᱟᱱ ᱢᱤᱫ ᱦᱚᱲᱟᱜ ᱦᱩᱫᱤᱥ ᱵᱤᱪᱟᱹᱨ ᱪᱮᱫ ᱡᱩᱫᱟᱹ ᱜᱮᱭᱟ᱾ ᱢᱤᱫ ᱦᱚᱲᱟᱜ ᱫᱚ ᱤᱠᱟᱹ ᱦᱤᱡᱩᱜ ᱠᱟᱱᱟ, ᱟᱨ ᱮᱴᱟᱜ ᱤᱭᱟᱹ ᱫᱚ ᱪᱮᱫ ᱠᱟᱱᱟ? ᱮᱫᱽᱨᱮ, ᱮᱫᱽᱨᱮ ᱛᱮ ᱯᱮᱨᱮᱡ, ᱚᱱᱟ ᱵᱚᱱ ᱧᱮᱞᱮᱫ ᱠᱟᱱᱟ᱾ ᱢᱮᱱᱮᱫ ᱠᱟᱱᱟᱭ, ᱵᱟᱨ ᱦᱚᱲ ᱪᱮᱫ ᱞᱮᱠᱟᱛᱮ ᱢᱤᱫᱴᱮᱡ ᱜᱷᱚᱴᱱᱟ ᱨᱮᱭᱟᱜ ᱜᱮ ᱵᱟᱨ ᱞᱮᱠᱟᱱᱟᱜ ᱦᱩᱫᱤᱥ ᱵᱤᱪᱟᱹᱨ ᱦᱩᱭ ᱫᱟᱲᱮᱭᱟᱜᱼᱟ᱾ ᱚᱱᱠᱟᱜᱮ ᱟᱛᱢᱤᱠ ᱡᱤᱭᱚᱱ ᱨᱮᱦᱚᱸ ᱥᱮ ᱢᱟᱹᱥᱤᱦᱤ ᱡᱤᱭᱚᱱ ᱨᱮᱦᱚᱸ ᱟᱵᱚᱣᱟᱜ ᱦᱩᱫᱤᱥ ᱵᱤᱪᱟᱹᱨ ᱠᱚ ᱪᱮᱫ ᱞᱮᱠᱟ ᱦᱩᱭ ᱫᱟᱲᱮᱭᱟᱜᱼᱟ᱾ ᱢᱤᱢᱤᱫ ᱠᱚᱣᱟᱜ ᱡᱤᱭᱚᱱ ᱨᱮ ᱟᱭᱢᱟ ᱢᱩᱥᱠᱤᱞᱟᱜ ᱠᱚ ᱢᱮᱱᱟᱜᱼᱟ, ᱚᱱᱟ ᱵᱚᱱ ᱪᱮᱫ ᱟᱹᱜᱩᱭᱮᱫ ᱠᱟᱱ ᱮᱦᱚᱵ ᱠᱷᱚᱱ ᱜᱮ᱾ ᱢᱮᱱᱠᱷᱟᱱ ᱪᱮᱫ ᱞᱮᱠᱟᱛᱮ ᱚᱱᱟ ᱢᱩᱥᱠᱤᱞᱟᱜ ᱫᱚ ᱟᱵᱚᱣᱟᱜ ᱢᱟᱹᱥᱤᱦᱤ ᱡᱤᱭᱚᱱᱮ ᱪᱤᱠᱟᱹᱜ ᱠᱟᱱᱟ? ᱵᱚᱫᱚᱞᱮᱫ ᱠᱟᱱᱟᱭ᱾ ᱚᱱᱟ ᱠᱟᱱᱟ ᱟᱹᱰᱤ ᱵᱤᱥᱮᱥᱟᱜ ᱫᱚ᱾ ᱫᱮᱞᱟ ᱵᱚᱱ ᱪᱟᱞᱟᱜᱼᱟ ᱨᱳᱵᱵᱟᱨ ᱦᱤᱞᱳᱜ ᱯᱟᱴ᱾ ᱱᱚᱰᱮ ᱢᱮᱱᱮᱫ ᱠᱟᱱ ᱥᱟᱹᱨᱤᱭᱟᱜ ᱨᱮᱭᱟᱜ ᱡᱤᱣ, ᱥᱟᱹᱨᱤᱭᱟᱜ ᱨᱮᱭᱟᱜ ᱡᱤᱣ᱾ ᱡᱩᱫᱤ ᱯᱟᱲᱦᱟᱣ ᱠᱷᱟᱡ ᱡᱚᱦᱚᱱ ᱵᱷᱟᱜᱤ ᱥᱚᱢᱵᱟᱫ 16 ᱨᱮᱭᱟᱜ 5 ᱠᱷᱚᱡ 15, ᱱᱚᱰᱮ ᱚᱱᱟ ᱡᱤᱣ ᱵᱟᱵᱚᱫ ᱛᱮᱵᱚᱱ ᱪᱮᱫ ᱫᱟᱲᱮᱭᱟᱜᱼᱟ᱾ 16 ᱨᱮᱭᱟᱜ 13 ᱨᱮ ᱱᱚᱝᱠᱟᱭ ᱢᱮᱱᱮᱫ ᱠᱟᱱᱟ, ᱢᱮᱱᱠᱷᱟᱱ ᱩᱱᱤ, ᱢᱮᱛᱟᱜ ᱢᱮ, ᱥᱟᱹᱨᱤᱭᱟᱜ ᱨᱮᱱ ᱡᱤᱣᱮ ᱦᱮᱡ ᱞᱮᱱ ᱨᱮ ᱥᱟᱱᱟᱢ ᱥᱟᱹᱨᱤᱭᱟᱜ ᱨᱮ ᱟᱹᱭᱩᱨ ᱯᱮᱭᱟ, ᱮᱱᱛᱮ ᱟᱡ ᱛᱮᱫᱚ ᱵᱟᱭ ᱨᱚᱲᱟ, ᱵᱮᱪᱠᱚᱢ ᱡᱟᱦᱟᱱᱟᱜ ᱠᱚᱜᱮ ᱟᱸᱡᱚᱢ ᱚᱱᱟᱭ ᱨᱚᱲᱟ, ᱟᱨ ᱫᱟᱨᱟ ᱠᱟᱱᱟᱜ ᱠᱚᱭ ᱡᱟᱹᱦᱤᱨ ᱟᱯᱮᱭᱟ᱾ ᱱᱚᱰᱮ ᱵᱚᱱ ᱧᱮᱞᱮᱫ ᱠᱟᱱᱟ ᱥᱟᱹᱨᱤᱭᱟᱜ ᱡᱤᱣᱤ ᱵᱟᱵᱚᱫ ᱨᱮ ᱢᱮᱱᱮᱫ ᱠᱟᱱᱟ, ᱪᱮᱫ ᱡᱟᱦᱟᱸ ᱛᱤᱥ ᱟᱢ ᱫᱚᱢ ᱠᱚᱭ ᱟᱠᱟᱫᱟ ᱱᱚᱣᱟ ᱢᱮᱱᱛᱮ, "ᱮ ᱤᱥᱚᱨ, ᱤᱧ ᱫᱚ ᱵᱷᱟᱜᱮ ᱦᱚᱲ ᱵᱮᱱᱟᱣᱤᱧ ᱢᱮ" ᱢᱮᱱᱛᱮ? ᱟᱨ ᱦᱩᱭ ᱠᱟᱱᱟ ᱱᱚᱝᱠᱟ ᱯᱟᱥᱮᱡ ᱟᱹᱰᱤ ᱠᱚᱢ ᱵᱚᱫᱚᱞ ᱜᱮ᱾ ᱠᱚᱭ ᱠᱟᱜ ᱟᱢ, "ᱮ ᱤᱥᱚᱨ", ᱥᱮ ᱤᱧ ᱠᱚᱭ ᱠᱟᱜᱼᱟ, "ᱮ ᱤᱥᱚᱨ, ᱢᱤᱫᱴᱮᱱ ᱵᱷᱟᱜᱮ ᱦᱚᱲ ᱵᱮᱱᱟᱣᱤᱧ ᱢᱮ᱾" ᱟᱨ ᱤᱱᱟᱹ ᱛᱟᱭᱚᱢ ᱧᱮᱞᱮᱫ ᱠᱟᱱᱟ ᱡᱤᱭᱚᱱ ᱨᱮ ᱟᱹᱰᱤ ᱠᱚᱢ ᱵᱚᱫᱚᱞ ᱜᱮ ᱧᱟᱢᱚᱜ ᱠᱟᱱᱟ᱾ ᱟᱫᱚ ᱮᱸᱰᱮᱠᱷᱟᱱ ᱪᱮᱫ ᱞᱮᱠᱟᱛᱮ ᱥᱚᱢᱵᱷᱚᱵ ᱦᱩᱭ ᱫᱟᱲᱮᱭᱟᱜᱼᱟ ᱡᱮ ᱤᱥᱚᱨ ᱴᱷᱮᱱ ᱵᱚᱱ ᱠᱚᱭ ᱡᱚᱝ ᱢᱟ ᱟᱨ ᱩᱱᱤᱭᱟᱜ ᱫᱟᱲᱮ ᱛᱮ ᱟᱵᱚᱭ ᱵᱚᱫᱚᱞ ᱵᱚᱱ ᱢᱟ? ᱪᱮᱫ ᱞᱮᱠᱟ ᱦᱩᱭ ᱫᱟᱲᱮᱭᱟᱜᱼᱟ? ᱟᱵᱚ ᱵᱚᱱ ᱠᱚᱭ ᱡᱚᱝᱟ, "ᱮ ᱤᱥᱚᱨ, ᱵᱚᱫᱚᱞ ᱠᱟᱹᱧ ᱢᱮ, ᱵᱷᱟᱜᱮ ᱦᱚᱲ ᱵᱮᱱᱟᱣᱤᱧ ᱢᱮ", ᱢᱮᱱᱠᱷᱟᱱ ᱟᱹᱰᱤ ᱠᱚᱢ ᱵᱚᱫᱚᱞ ᱧᱮᱞᱚᱜ ᱠᱟᱱᱟ᱾ ᱛᱚᱵᱮ ᱪᱮᱫ ᱠᱚᱭ ᱨᱮᱭᱟᱜ ᱡᱟᱦᱟᱱ ᱯᱚᱨᱦᱚ ᱢᱮᱱᱟᱜᱼᱟ? ᱟᱨ ᱟᱵᱚᱣᱟᱜ ᱡᱤᱭᱚᱱ ᱫᱚ ᱧᱮᱞᱚᱜ ᱠᱟᱱᱟ ᱤᱱᱠᱟ ᱫᱷᱟᱨᱟ ᱜᱮ, ᱚᱱᱮ ᱛᱟᱦᱮᱸ ᱠᱟᱱ ᱤᱱᱟᱹ ᱫᱷᱟᱨᱟ ᱜᱮ, ᱡᱟᱦᱟᱱ ᱵᱚᱫᱚᱞ ᱫᱚ ᱵᱟᱝ ᱧᱮᱞᱚᱜ ᱠᱟᱱᱟ᱾ ᱵᱚᱫᱚᱞ ᱢᱮᱱᱟᱜ ᱠᱷᱟᱱ ᱟᱹᱰᱤ ᱛᱷᱚᱲᱟ ᱵᱚᱫᱚᱞ᱾ ᱛᱚᱵᱮ ᱪᱮᱫ ᱠᱚᱭ ᱨᱮᱭᱟᱜ ᱡᱟᱦᱟᱱ ᱯᱨᱚᱵᱷᱟᱵᱽ ᱢᱮᱱᱟᱜᱼᱟ ᱱᱚᱰᱮ? ᱢᱮᱱᱮᱫ ᱠᱟᱱᱟᱭ, ᱟᱵᱚᱱ ᱵᱟᱰᱟᱭ ᱜᱮᱭᱟ, ᱤᱥᱥᱚᱨ ᱴᱷᱮᱱ ᱫᱚ ᱟᱹᱰᱤ ᱦᱟᱦᱟᱲᱟ ᱫᱟᱲᱮ ᱢᱮᱱᱟᱜᱼᱟ᱾ ᱟᱨ ᱚᱱᱟ ᱫᱟᱲᱮ ᱫᱚ ᱟᱵᱚᱭ ᱮᱢᱟᱵᱚᱱ ᱞᱟᱹᱜᱤᱫ, ᱢᱚᱡᱽ ᱛᱮ ᱮᱢᱟᱵᱚᱱᱟ᱾ ᱮᱠᱮᱱ ᱟᱵᱚ ᱫᱚ ᱱᱤᱭᱟᱹ ᱜᱮ ᱠᱷᱟᱹᱴᱤ ᱟᱠᱟᱱ ᱡᱟᱹᱨᱩᱲ ᱠᱟᱱᱟ ᱡᱮ ᱤᱥᱥᱚᱨᱟᱜ ᱫᱟᱲᱮ ᱦᱚᱛᱮ ᱛᱮ ᱟᱵᱚ ᱫᱚᱵᱚᱱ ᱠᱟᱹᱢᱤ ᱡᱚᱝ ᱢᱟ᱾ ᱟᱵᱚᱣᱟᱜ ᱡᱤᱭᱚᱱ ᱫᱚ ᱟᱵᱚᱣᱟᱜ ᱫᱟᱲᱮ ᱛᱮᱫᱚ ᱵᱚᱫᱚᱞ ᱫᱚ ᱵᱟᱝ ᱦᱩᱭ ᱫᱟᱲᱮᱭᱟᱜᱼᱟ᱾ ᱵᱤᱪᱠᱚᱢ ᱤᱥᱥᱚᱨᱟᱜ ᱫᱟᱲᱮ ᱦᱚᱛᱮ ᱛᱮᱜᱮ ᱵᱚᱫᱚᱞ ᱫᱚ ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮ᱾ ᱟᱵᱚ ᱵᱚᱱ ᱠᱷᱚᱡᱚᱜ ᱠᱷᱟᱡ ᱵᱚᱫᱚᱞᱚᱜ, ᱟᱨ ᱤᱥᱥᱚᱨ ᱫᱟᱲᱮ, ᱛᱚᱵᱮ ᱜᱮ ᱵᱚᱫᱚᱞᱚᱜᱼᱟ᱾ ᱟᱭᱢᱟ ᱡᱚᱠᱷᱮᱡ ᱵᱚᱱ ᱠᱚᱭᱟ ᱵᱚᱫᱚᱞᱚᱜ ᱨᱮᱭᱟᱜ, ᱢᱮᱱᱠᱷᱟᱱ ᱟᱵᱚᱣᱟᱜ ᱢᱚᱱᱮ ᱫᱚ ᱵᱟᱹᱱᱩᱜᱼᱟ ᱵᱚᱫᱚᱞ ᱨᱮᱭᱟᱜ ᱫᱚ, ᱛᱚᱵᱮ ᱫᱚ ᱵᱚᱫᱚᱞ ᱫᱚ ᱵᱟᱝ ᱦᱩᱭ ᱫᱟᱲᱮᱭᱟᱜᱼᱟ᱾ ᱯᱩᱨᱟᱹ ᱢᱚᱱᱮ ᱦᱩᱭᱩᱜ ᱠᱟᱱᱟ ᱵᱚᱫᱚᱞ ᱨᱮᱭᱟᱜ, ᱟᱨ ᱤᱥᱥᱚᱨ ᱫᱟᱲᱮ ᱚᱱᱟᱨᱮ ᱛᱟᱦᱮᱱᱟ, ᱛᱚᱵᱮ ᱵᱚᱫᱚᱞ ᱦᱩᱭᱩᱜᱼᱟ᱾ ᱱᱚᱰᱮ ᱢᱮᱱᱮᱫ ᱠᱟᱱᱟ, ᱥᱚᱱᱚᱛ ᱡᱤᱣ ᱥᱮ ᱵᱚᱱ ᱢᱮᱱ ᱠᱮ ᱥᱟᱹᱨᱤᱭᱟᱜ ᱡᱤᱣ ᱫᱚ ᱵᱚᱫᱚᱞ ᱥᱮ ᱚᱱᱟ ᱥᱟᱹᱨᱤᱭᱟᱜ ᱛᱮ ᱟᱹᱜᱩᱭᱮᱫ ᱠᱟᱱᱟ ᱟᱵᱚᱣᱟᱜ ᱡᱤᱭᱚᱱ ᱨᱮ, ᱥᱮ ᱠᱟᱹᱭ ᱠᱚ ᱩᱨᱩᱢ ᱦᱚᱪᱚᱭᱮᱫ ᱵᱚᱱ ᱠᱟᱱᱟ᱾ ᱢᱮᱱᱠᱷᱟᱱ ᱠᱟᱹᱭ ᱠᱷᱚᱱ ᱡᱮᱢ ᱥᱟᱦᱟᱲᱚᱜ, ᱚᱱᱟ ᱫᱚ ᱵᱟᱝ᱾ ᱟᱢ ᱫᱚ ᱩᱨᱩᱢ ᱦᱚᱪᱚᱭᱮᱫ ᱢᱮᱭᱟᱭ, ᱱᱚᱣᱟ ᱫᱚ ᱵᱟᱹᱲᱤᱡᱟᱜ ᱠᱟᱱᱟ ᱥᱮ ᱠᱟᱹᱭ ᱠᱟᱱᱟ, ᱵᱟᱰᱟᱭ ᱦᱚᱪᱚᱭᱮᱫ ᱢᱮᱭᱟᱭ᱾ ᱢᱮᱱᱠᱷᱟᱱ ᱚᱱᱟ ᱠᱷᱚᱱ ᱥᱟᱺᱜᱤᱧ ᱧᱚᱜ ᱫᱚ ᱟᱢᱟᱜ ᱯᱷᱟᱭᱥᱞᱟ ᱠᱟᱱᱟ᱾ ᱟᱢ ᱫᱚ ᱧᱮᱞ ᱩᱨᱩᱢ ᱦᱚᱪᱚᱭᱮᱫ ᱢᱮᱭᱟᱭ, ᱱᱚᱣᱟ ᱫᱚ ᱵᱟᱹᱲᱤᱡᱟᱜ ᱠᱟᱱᱟ, ᱱᱚᱣᱟ ᱫᱚ ᱠᱟᱹᱭ ᱠᱟᱱᱟ᱾ ᱢᱮᱱᱠᱷᱟᱱ ᱟᱢᱟᱜ ᱯᱷᱟᱭᱥᱞᱟ ᱠᱟᱱᱟ ᱚᱱᱟ ᱠᱟᱹᱭ ᱨᱮ ᱚᱸᱰᱮ ᱪᱟᱞᱟᱜ, ᱧᱩᱨᱩᱜ ᱥᱮ ᱵᱟᱝ ᱧᱩᱨᱩᱜ ᱥᱮ ᱥᱟᱦᱟᱲᱚᱜ, ᱚᱱᱟ ᱫᱚ ᱟᱢ ᱨᱮ ᱠᱟᱱᱟ᱾ ᱚᱱᱟ ᱡᱤᱣ ᱥᱮ ᱥᱟᱹᱨᱤᱭᱟᱜ ᱡᱤᱣ, ᱩᱱᱤ ᱫᱚ ᱟᱢ ᱫᱚ ᱤᱠᱟᱹ ᱚᱪᱚ ᱢᱮ ᱫᱚ ᱵᱟᱝ, ᱵᱤᱥᱠᱚᱢ ᱩᱱᱤ ᱫᱚᱭ ᱵᱟᱰᱟᱭ ᱚᱪᱚ ᱢᱮᱭᱟ ᱡᱮ ᱦᱮᱸ, ᱟᱢ ᱫᱚ ᱤᱠᱟᱹ ᱞᱮᱠ ᱠᱟᱱᱟ ᱢᱮᱱᱛᱮ᱾ ᱧᱮᱞ ᱫᱟᱵᱚᱱ, ᱱᱚᱰᱮ ᱯᱩᱥᱴᱟᱹ ᱡᱟᱹᱨᱩᱲ ᱠᱟᱱ ᱛᱟᱵᱚᱱᱟ ᱥᱟᱹᱨᱤᱭᱟᱜ ᱡᱤᱣ ᱪᱚ ᱪᱮᱫ ᱠᱟᱱᱟ᱾ ᱥᱟᱹᱨᱤᱭᱟᱜ ᱡᱤᱣ ᱫᱚ ᱛᱤᱥ ᱦᱚᱸ ᱵᱟᱭ ᱡᱚᱵᱚᱨ ᱡᱚᱥᱛᱤ ᱵᱚᱱᱟ᱾ ᱩᱱᱤᱭᱟᱜ ᱠᱟᱹᱢᱤ ᱫᱚ ᱠᱟᱱᱟ ᱵᱚᱞᱮ ᱵᱟᱰᱟᱭ ᱩᱨᱩᱢ ᱚᱪᱚ ᱵᱚᱱ ᱪᱮᱫ ᱠᱟᱱᱟ ᱵᱩᱜᱤ ᱟᱨ ᱵᱟᱹᱲᱤᱡ, ᱪᱮᱫ ᱪᱮᱠᱟ ᱡᱟᱹᱨᱩᱲ ᱠᱟᱱᱟ, ᱪᱮᱫ ᱠᱩᱢᱵᱽᱲᱩᱭ ᱫᱚ ᱴᱷᱤᱠ ᱠᱟᱱᱟ ᱥᱮ ᱵᱟᱝ ᱠᱟᱱᱟ᱾ ᱵᱟᱝ ᱴᱷᱤᱠ ᱠᱟᱱᱟ, ᱠᱩᱢᱵᱽᱲᱩ ᱫᱚ ᱵᱟᱝ ᱴᱷᱤᱠ ᱠᱟᱱᱟ, ᱢᱮᱱᱠᱷᱟᱱ ᱮᱱᱦᱚᱸᱧ ᱠᱩᱢᱵᱽᱲᱩᱭ ᱠᱷᱟᱡ ᱛᱚ ᱚᱠᱟ ᱞᱮᱠᱟ? ᱢᱮᱱᱠᱷᱟᱱ ᱥᱟᱹᱨᱤᱭᱟᱜ ᱡᱤᱣ ᱫᱚ ᱵᱟᱰᱟᱭ ᱦᱚᱪᱚᱭᱮᱫ ᱵᱚᱱᱟᱭ, ᱯᱩᱥᱴᱟᱹᱣ ᱵᱚᱱ ᱠᱟᱱᱟᱭ ᱚᱠᱟᱴᱟᱜ ᱫᱚ ᱴᱷᱤᱠ ᱠᱟᱱᱟ, ᱚᱠᱟᱴᱟᱜ ᱫᱚ ᱵᱟᱝ ᱴᱷᱤᱠ ᱠᱟᱱᱟ᱾ ᱢᱮᱱᱫᱟ ᱱᱚᱰᱮ, ᱥᱟᱹᱨᱤᱭᱟᱜ ᱡᱤᱣ ᱫᱚ ᱡᱚᱛᱚ ᱢᱟᱨᱟᱝ ᱥᱟᱹᱨᱤᱭᱟᱜ ᱤᱥᱥᱚᱨ ᱵᱟᱵᱚᱛᱮ ᱥᱚᱫᱚᱨ ᱵᱚᱱ ᱠᱟᱱᱟ᱾ ᱢᱮᱱᱠᱷᱟᱱ ᱱᱚᱣᱟ ᱦᱚᱸᱵᱚᱱ ᱵᱟᱲᱟᱭ ᱠᱟᱜ ᱢᱟ, ᱛᱤᱥ ᱦᱚᱸ ᱵᱟᱭ ᱡᱚᱵᱚᱨ ᱡᱚᱥᱛᱤ ᱵᱚᱱᱟ ᱱᱚᱣᱟ ᱥᱟᱹᱨᱤᱭᱟᱜ ᱨᱮᱭᱟᱜ ᱡᱤᱣᱤ ᱫᱚ ᱤᱥᱥᱚᱨ ᱨᱮ ᱯᱟᱹᱛᱭᱟᱹᱣ ᱥᱮ ᱩᱱᱤᱭᱟᱜ ᱦᱩᱠᱩᱢ ᱵᱟᱛᱟᱣ᱾ ᱛᱤᱥ ᱦᱚᱸ ᱵᱟᱭ ᱡᱚᱵᱚᱨ ᱡᱚᱥᱛᱤ ᱵᱚᱱᱟ᱾ ᱤᱥᱥᱚᱨ ᱫᱚ ᱮᱛᱚᱦᱚᱵ ᱠᱷᱚᱱ ᱜᱮ ᱢᱟᱱᱣᱟ ᱵᱮᱱᱟᱣ ᱠᱟᱛᱮ ᱦᱩᱫᱤᱥ ᱵᱤᱪᱟᱹᱨ ᱨᱮᱭᱟᱜ ᱥᱟᱹᱫᱷᱤᱱ ᱛᱮᱫ ᱫᱚᱭ ᱮᱢ ᱟᱠᱟᱫ ᱠᱟᱱᱟ᱾ ᱟᱨ ᱱᱤᱛ ᱦᱚᱸ ᱚᱱᱟ ᱥᱟᱹᱫᱷᱤᱱ ᱛᱮᱫ ᱫᱚ ᱟᱵᱚ ᱨᱮᱦᱚᱸ ᱢᱮᱱᱟᱜᱼᱟ᱾ ᱛᱤᱥ ᱦᱚᱸ ᱵᱟᱭ ᱡᱚᱵᱚᱨ ᱡᱚᱥᱛᱤᱭᱮᱫ ᱠᱚᱣᱟ ᱢᱟᱱᱣᱟ᱾ ᱵᱮᱪᱠᱚᱢ ᱩᱱᱤ ᱫᱚ ᱟᱭᱟᱜ ᱚᱱᱟ ᱥᱟᱹᱨᱤᱭᱟᱜ ᱡᱤᱣᱤ ᱛᱮ ᱩᱫᱩᱜ ᱠᱚ ᱠᱟᱱᱟ, ᱚᱠᱟᱴᱟᱜ ᱫᱚ ᱥᱟᱹᱨᱤᱭᱟᱜ ᱠᱟᱱᱟ, ᱚᱠᱟᱴᱟᱜ ᱫᱚ ᱴᱷᱤᱠᱟᱜ ᱵᱟᱝ ᱠᱟᱱᱟ ᱢᱮᱱᱛᱮ᱾ ᱢᱮᱱᱠᱷᱟᱱ ᱛᱤᱥ ᱦᱚᱸ ᱵᱟᱭ ᱡᱚᱵᱚᱨ ᱡᱚᱥᱛᱤᱭᱮᱫ ᱠᱚ ᱠᱟᱱᱟ᱾ ᱱᱚᱰᱮ ᱢᱮᱱᱫᱟ, ᱟᱭᱢᱟ ᱡᱚᱠᱷᱮᱡ ᱟᱵᱚ ᱫᱚ ᱚᱱᱟ ᱥᱟᱹᱫᱷᱤᱱ ᱛᱮᱫ ᱨᱮᱭᱟᱜ ᱥᱟᱹᱦᱤ ᱵᱮᱣᱦᱟᱨ ᱵᱟᱵᱚᱱ ᱵᱮᱣᱦᱟᱨ ᱫᱟᱲᱮᱭᱟᱜ ᱠᱟᱱᱟ᱾ ᱡᱮᱞᱮᱠᱟ ᱮᱫᱮᱱ ᱵᱟᱜᱽᱣᱟᱱ ᱨᱮ ᱟᱫᱟᱢ ᱟᱨ ᱦᱟᱣᱟ ᱫᱚᱦᱚ ᱠᱮᱫ ᱠᱤᱱ, ᱤᱥᱥᱚᱨ ᱫᱚ ᱟᱨᱮ ᱢᱟᱱᱟ ᱠᱮᱫ ᱠᱤᱱᱟᱹ, ᱚᱱᱟ ᱛᱟᱞᱟ ᱵᱟᱜᱽᱣᱟᱱ ᱨᱮ ᱫᱟᱨᱮ ᱢᱮᱱᱟᱜ, ᱚᱱᱟ ᱨᱮᱭᱟᱜ ᱡᱚ ᱫᱚ ᱟᱞᱚᱵᱮᱱ ᱡᱚᱢᱟ᱾ ᱞᱟᱹᱭ ᱞᱟᱦᱟᱣᱟᱜ ᱠᱤᱱ ᱛᱟᱦᱮᱱᱟᱭ᱾ ᱵᱟᱭ ᱩᱱᱠᱤᱱ ᱫᱚᱭ ᱡᱚᱵᱚᱨ ᱡᱚᱥᱛᱤ ᱞᱮᱫ ᱠᱤᱱᱟ ᱡᱮ ᱟᱞᱚᱵᱮᱱ ᱡᱚᱢᱟ ᱫᱚ᱾ ᱢᱮᱱᱠᱷᱟᱱ ᱞᱟᱹᱭᱟᱜ ᱠᱤᱱᱟᱭ, ᱡᱚᱢ ᱦᱤᱞᱳᱜ ᱵᱮᱱ ᱪᱤᱠᱟᱹᱜ ᱵᱮᱱ ᱜᱩᱡᱩᱜᱼᱟ᱾ ᱱᱚᱰᱮ ᱤᱥᱥᱚᱨ ᱫᱚ ᱢᱤᱫᱴᱮᱱ ᱨᱤᱢᱳᱴ ᱠᱚᱱᱴᱨᱳᱞ ᱞᱮᱠᱟ ᱫᱚ ᱢᱟᱱᱣᱟ ᱫᱚ ᱵᱟᱭ ᱵᱮᱣᱦᱟᱨᱮᱫ ᱠᱚᱣᱟ᱾ ᱟᱨ ᱵᱟᱠᱷᱟᱡ ᱥᱚᱭᱛᱟᱱ ᱫᱚ ᱟᱹᱰᱤ ᱢᱟᱨᱟᱝ ᱫᱳᱥᱤ ᱞᱟᱫᱮ ᱠᱮᱭᱟ ᱤᱥᱥᱚᱨ ᱵᱟᱵᱟ ᱨᱮ᱾ ᱢᱮᱱ ᱠᱮᱭᱟᱭ ᱵᱚᱞᱮ, ᱟᱢ ᱫᱚ ᱟᱢᱨᱮᱱ ᱦᱚᱲ ᱠᱚ ᱟᱢᱟᱜ ᱛᱤ ᱨᱮᱭᱟᱜ ᱟᱹᱫᱷᱤᱱᱮᱢ ᱫᱚᱦᱚ ᱟᱠᱟᱫ ᱠᱚᱣᱟ᱾ ᱚᱱᱟ ᱤᱭᱟᱹᱛᱮ ᱩᱱᱠᱩ ᱫᱚ ᱵᱟᱠᱚ ᱥᱟᱹᱫᱷᱤᱱᱟ ᱟᱠᱚᱣᱟᱜ ᱯᱷᱟᱭᱥᱞᱟ ᱦᱟᱛᱟᱣ ᱞᱟᱹᱜᱤᱫ ᱫᱚ᱾ ᱱᱚᱣᱟ ᱫᱳᱥᱤ ᱤᱥᱥᱚᱨ ᱨᱮ ᱦᱮᱡ ᱠᱚᱜᱼᱟ᱾ ᱚᱱᱟ ᱤᱭᱟᱹᱛᱮ ᱱᱚᱣᱟ ᱢᱟᱨᱟᱝ ᱞᱟᱹᱲᱦᱟᱹᱭ ᱚᱠᱟᱴᱟᱜ ᱫᱚ ᱪᱟᱞᱟᱜ ᱠᱟᱱ, ᱥᱮ ᱚᱠᱟ ᱮᱦᱚᱵ ᱮᱱ ᱥᱮᱨᱢᱟ ᱨᱮ ᱟᱨ ᱱᱤᱛ ᱦᱚᱸ ᱪᱟᱞᱟᱜ ᱠᱟᱱ, ᱱᱚᱣᱟ ᱨᱮ ᱥᱚᱭᱛᱟᱱ ᱫᱚ ᱟᱹᱰᱤ ᱢᱟᱨᱟᱝ ᱫᱳᱥᱤ ᱤᱥᱥᱚᱨᱮ ᱞᱟᱫᱮ ᱠᱮᱭᱟ᱾ ᱟᱨ ᱚᱱᱟᱛᱮ ᱤᱥᱥᱚᱨ ᱫᱚ ᱵᱷᱟᱹᱜᱤᱭᱟᱜ ᱜᱮ ᱠᱟᱹᱢᱤ ᱟᱠᱟᱫ, ᱡᱮ ᱢᱟᱱᱣᱟ ᱠᱚᱫᱚ ᱵᱟᱰᱟᱭ ᱦᱚᱪᱚ ᱟᱠᱟᱫ ᱠᱚᱣᱟᱭ ᱥᱟᱹᱨᱤ ᱨᱮᱭᱟᱜ ᱡᱤᱣᱤ ᱦᱚᱛᱮᱛᱮ ᱚᱠᱟ ᱞᱮᱠ ᱠᱟᱱᱟ, ᱚᱠᱟ ᱵᱟᱝ ᱞᱮᱠ ᱠᱟᱱᱟ ᱢᱮᱱᱛᱮ, ᱚᱠᱟ ᱡᱟᱹᱨᱩᱲ ᱠᱟᱱᱟ, ᱚᱠᱟ ᱵᱟᱝ ᱡᱟᱹᱨᱩᱲ ᱠᱟᱱᱟ, ᱤᱥᱥᱚᱨ ᱵᱟᱛᱟᱣ ᱡᱟᱹᱨᱩᱲ ᱠᱟᱱ ᱛᱟᱭᱟ ᱥᱮ ᱵᱟᱝ, ᱥᱟᱱᱟᱢᱟᱜ ᱫᱚ ᱵᱟᱰᱟᱭ ᱦᱚᱪᱚ ᱟᱠᱟᱫ ᱠᱚᱣᱟ ᱢᱟᱱᱣᱟ ᱫᱚ ᱟᱭᱟᱜ ᱥᱟᱹᱨᱤᱭᱟᱜ ᱡᱤᱣᱤ ᱦᱚᱛᱮᱛᱮ᱾ ᱟᱨ ᱛᱮᱦᱮᱧ ᱦᱚᱸ ᱚᱱᱟ ᱠᱟᱱ ᱜᱮᱭᱟ᱾ ᱟᱢ ᱟᱨ ᱤᱧ ᱛᱮᱦᱮᱧ ᱡᱟᱦᱟᱱ ᱚᱱᱠᱟᱱᱟᱜ ᱫᱟᱵᱟᱣ ᱫᱚ ᱵᱟᱹᱱᱩᱜᱼᱟ ᱡᱮ ᱦᱮᱸ, ᱚᱱᱟ ᱪᱮᱠᱟ ᱦᱩᱭᱩᱜᱼᱟ, ᱵᱟᱝ᱾ ᱟᱢ ᱟᱨ ᱤᱧ ᱟᱡᱟᱫ ᱜᱮᱭᱟᱵᱚᱱ᱾ ᱡᱮᱞᱮᱠᱟ ᱩᱫᱟᱦᱚᱨᱚᱱ ᱵᱚᱱ ᱢᱮᱱ ᱠᱮᱭᱟ, ᱡᱤᱨᱟᱹᱜ ᱢᱟᱦᱟ ᱢᱟᱱᱟᱣ ᱟᱡᱟᱫ ᱜᱮᱭᱟᱵᱚᱱ, ᱢᱮᱱᱠᱷᱟᱱ ᱥᱚᱥᱛᱨᱚ ᱫᱚ ᱢᱮᱱᱟᱜᱼᱟ ᱡᱮ ᱱᱚᱣᱟ ᱫᱚ ᱢᱟᱱᱟᱣ ᱞᱮᱠ ᱠᱟᱱ ᱛᱟᱵᱚᱱᱟ᱾ ᱢᱮᱱᱠᱷᱟᱱ ᱟᱡᱟᱫ ᱜᱮᱭᱟᱵᱚᱱ, ᱟᱢ ᱢᱟᱱᱟᱣ ᱠᱷᱟᱡ ᱢᱟᱱᱟᱣ ᱠᱮᱫᱟ, ᱵᱟᱝ ᱠᱷᱟᱡ ᱵᱟᱝ᱾ ᱤᱥᱥᱚᱨ ᱫᱚ ᱚᱱᱟᱛᱮ ᱵᱟᱭ ᱡᱚᱵᱚᱨᱡᱚᱥᱛᱤᱭᱮᱫ ᱵᱚᱱᱟ, ᱢᱮᱱᱠᱷᱟᱱ ᱵᱩᱫ ᱟᱨ ᱟᱹᱠᱤᱞᱮ ᱮᱢ ᱠᱟᱜ ᱵᱚᱱᱟ᱾ ᱧᱮᱞ ᱩᱨᱩᱢ ᱨᱮᱭᱟᱜ ᱫᱟᱲᱮ, ᱵᱩᱜᱤ ᱵᱟᱹᱲᱤᱡ ᱵᱤᱪᱷᱱᱟᱹᱣ ᱨᱮᱭᱟᱜ ᱫᱟᱲᱮ, ᱱᱚᱣᱟ ᱫᱚ ᱚᱠᱚᱭ ᱦᱚᱛᱮᱛᱮ? ᱥᱟᱹᱨᱤᱭᱟᱜ ᱨᱮᱭᱟᱜ ᱡᱤᱣᱤ ᱦᱚᱛᱮᱛᱮ᱾ ᱟᱫᱚ ᱚᱱᱟᱛᱮ ᱢᱟᱱᱚᱛᱟᱱ ᱠᱚ, ᱛᱮᱦᱮᱧ ᱟᱵᱚᱨᱮ ᱚᱱᱟ ᱫᱟᱲᱮ ᱢᱮᱱᱟᱜᱼᱟ᱾ ᱧᱮᱞ ᱩᱨᱩᱢ ᱫᱟᱲᱮᱭᱟᱜ ᱠᱟᱱᱟ ᱵᱚᱱ, ᱥᱟᱹᱨᱤᱭᱟᱜ ᱠᱟᱱᱟ ᱥᱮ ᱵᱟᱝ ᱠᱟᱱᱟ᱾ ᱩᱨᱩᱢᱮᱫ ᱠᱟᱱ ᱠᱷᱟᱡ ᱥᱟᱹᱨᱤᱭᱟᱜ ᱴᱷᱤᱠᱟᱜ, ᱚᱱᱟ ᱞᱮᱠᱟ ᱟᱵᱚ ᱵᱚᱱ ᱪᱟᱞᱟᱜ ᱢᱟ᱾ ᱟᱭᱢᱟ ᱡᱚᱠᱷᱮᱡ ᱱᱚᱝᱠᱟ ᱦᱩᱭᱩᱜᱼᱟ, ᱟᱵᱚᱣᱟᱜ ᱡᱤᱭᱚᱱ ᱨᱮᱫᱚ ᱚᱱᱟ ᱫᱩᱠ ᱟᱨ ᱢᱩᱥᱠᱤᱞᱟᱜ ᱫᱚ ᱦᱤᱡᱩᱜᱼᱟ, ᱚᱱᱮ ᱛᱤᱱ ᱨᱮ ᱵᱚᱱ ᱧᱮᱞ ᱩᱨᱩᱢᱮᱫ ᱠᱟᱱ, ᱚᱱᱟ ᱫᱚ ᱵᱟᱝ ᱴᱷᱤᱠ ᱠᱟᱜ ᱠᱟᱱᱟ ᱟᱨ ᱵᱚᱱ ᱚᱱᱠᱟᱭᱮᱫ ᱠᱟᱱ ᱠᱷᱟᱡ, ᱛᱚᱵᱮ ᱫᱩᱠ ᱟᱯᱱᱟ ᱛᱮᱵᱚᱱ ᱟᱹᱜᱩ ᱡᱚᱝ ᱠᱟᱱᱟ ᱟᱭᱢᱟ ᱡᱚᱠᱷᱮᱡ᱾ ᱟᱨ ᱚᱱᱟ ᱨᱮᱭᱟᱜ ᱫᱳᱥᱤ ᱫᱚ ᱚᱠᱚᱭ ᱠᱟᱱᱟᱭ? ᱟᱵᱚ ᱠᱟᱱ ᱜᱮᱭᱟᱵᱚᱱ᱾ ᱥᱟᱹᱨᱤᱭᱟᱜ ᱨᱮᱭᱟᱜ ᱡᱤᱣᱤ ᱫᱚ ᱡᱟᱣᱜᱮ ᱟᱵᱚᱭ ᱩᱫᱩᱜ ᱟᱵᱚᱱ ᱠᱟᱱᱟ ᱟᱨ ᱵᱩᱡᱷᱟᱹᱣ ᱟᱵᱚᱱ ᱠᱟᱱᱟ ᱡᱮ ᱱᱚᱣᱟ ᱫᱚ ᱵᱟᱝ ᱴᱷᱤᱠ ᱠᱟᱱᱟ᱾ ᱚᱱᱟᱛᱮ ᱤᱥᱥᱚᱨ ᱵᱟᱵᱟ ᱫᱚ ᱡᱟᱣᱜᱮ ᱟᱵᱚ ᱟᱭᱟᱜ ᱡᱤᱣᱤ ᱦᱚᱛᱮᱛᱮ ᱟᱹᱭᱩᱨ ᱠᱟᱜ ᱵᱚᱱᱟᱭ, ᱵᱷᱟᱜᱮᱭᱟᱜ ᱨᱮ ᱛᱟᱲᱟᱢ ᱞᱟᱹᱜᱤᱫ ᱥᱮ ᱵᱚᱫᱚᱞ ᱟᱵᱚᱣᱟᱜ ᱡᱤᱭᱚᱱ ᱟᱹᱜᱩᱭ ᱞᱟᱹᱜᱤᱫ᱾ ᱚᱱᱟᱛᱮ ᱫᱮ ᱵᱚᱱ ᱠᱩᱨᱩᱢᱩᱴᱩᱭ ᱢᱟ, ᱡᱟᱦᱟᱸ ᱛᱤᱱ ᱨᱮᱜᱮ ᱵᱚᱱ ᱵᱟᱰᱟᱭ ᱩᱨᱩᱢ ᱫᱟᱲᱮᱭᱟᱜ ᱠᱟᱱ ᱠᱷᱟᱡ, ᱚᱱᱟ ᱫᱚ ᱤᱥᱥᱚᱨ ᱟᱜ ᱥᱟᱹᱨᱤᱭᱟᱜ ᱡᱤᱣᱤ ᱛᱮᱵᱚᱱ ᱟᱹᱭᱩᱨ ᱦᱚᱪᱚᱜ ᱠᱟᱱ ᱠᱷᱟᱡ, ᱮᱸᱰᱮᱠᱷᱟᱱ ᱟᱵᱚ ᱫᱚ ᱚᱱᱟ ᱞᱮᱠᱟ ᱜᱮᱵᱚᱱ ᱛᱟᱲᱟᱢ ᱢᱟ, ᱡᱮᱢᱚᱱ ᱟᱵᱚ ᱫᱚ ᱤᱥᱥᱚᱨᱟᱜ ᱦᱚᱨ ᱨᱮᱵᱚᱱ ᱛᱟᱦᱮᱸ ᱫᱟᱲᱮᱭᱟᱜ᱾ ᱚᱱᱟ ᱛᱮᱜᱮ ᱚᱱᱮ ᱡᱚᱦᱚᱱ ᱵᱷᱟᱜᱮ ᱥᱚᱢᱵᱟᱫ 16 ᱨᱮᱭᱟᱜ 5 ᱠᱷᱚᱱ 15 ᱫᱷᱟᱹᱵᱤᱡ ᱵᱚᱱ ᱯᱟᱲᱦᱟᱣ ᱠᱷᱟᱡ ᱟᱹᱰᱤ ᱯᱩᱥᱴᱟᱹ ᱛᱮᱵᱚᱱ ᱧᱟᱢ ᱫᱟᱲᱮᱭᱟᱜᱼᱟ᱾ ᱟᱫᱚ ᱵᱟᱹᱧ ᱯᱟᱲᱦᱟᱜ ᱠᱟᱱ, ᱢᱮᱱᱠᱷᱟᱱ ᱱᱚᱜᱼᱚᱭ ᱤᱧ ᱨᱚᱲ ᱠᱮᱫ, ᱚᱱᱟ ᱥᱟᱹᱨᱤᱭᱟᱜ ᱡᱤᱣᱤ ᱵᱟᱵᱚᱫ ᱨᱮ, ᱚᱱᱟ ᱡᱤᱣᱤ ᱫᱚ ᱛᱤᱥ ᱦᱚᱸ ᱵᱟᱭ ᱡᱚᱵᱚᱨᱡᱚᱥᱛᱤ ᱵᱚᱱᱟ᱾ ᱵᱤᱪᱠᱚᱢᱮ ᱩᱨᱩᱢ ᱵᱟᱰᱟᱭ ᱨᱮᱭᱟᱜ ᱫᱟᱲᱮ ᱠᱚᱭ ᱮᱢᱟ ᱵᱚᱱ ᱠᱟᱱᱟ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱯᱟᱴ ᱨᱮ᱾ ᱱᱤᱛᱚᱜ ᱥᱚᱢ ᱦᱤᱞᱳᱜ ᱟᱜ ᱯᱟᱴ ᱨᱮᱵᱚᱱ ᱪᱟᱞᱟᱜᱼᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱤᱥᱥᱚᱨ ᱟᱨ ᱢᱟᱱᱣᱟᱣᱟᱜ ᱡᱚᱲᱟᱣ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱵᱚᱱᱟ᱾ ᱫᱮᱞᱟ ᱵᱚᱱ ᱧᱮᱞᱟ ᱥᱚᱢ ᱦᱤᱞᱳᱜ ᱨᱮᱭᱟᱜ ᱯᱟᱴ, ᱤᱥᱥᱚᱨ ᱟᱨ ᱢᱟᱱᱣᱟ ᱠᱚᱣᱟᱜ ᱡᱚᱲᱟᱣ᱾ ᱱᱚᱣᱟ ᱯᱟᱴ ᱨᱮᱵᱚᱱ ᱪᱮᱫ ᱪᱮᱫ ᱞᱮᱠᱟ ᱤᱥᱥᱚᱨᱟᱜ ᱫᱟᱲᱮ ᱥᱟᱶᱛᱮ ᱢᱟᱱᱣᱟ ᱠᱚᱣᱟᱜ ᱚᱠᱟᱴᱟᱜ ᱤᱪᱪᱷᱟ, ᱚᱠᱟᱴᱟᱜ ᱠᱟᱹᱢᱤ ᱨᱮᱱᱟᱜ ᱚᱠᱟᱴᱟᱜ ᱢᱚᱱᱮ ᱛᱟᱠᱚ, ᱚᱱᱟ ᱤᱥᱥᱚᱨ ᱨᱮ ᱪᱮᱫ ᱞᱮᱠᱟ ᱡᱚᱲᱟᱣ᱾ ᱱᱚᱣᱟ ᱵᱚᱱ ᱧᱮᱞ ᱧᱟᱢ ᱟᱹᱰᱤ ᱢᱚᱡᱽ, ᱠᱩᱞᱩᱥᱤ ᱨᱮᱭᱟᱜ 1 ᱨᱮᱱᱟᱜ 28-29 ᱨᱮᱦᱚᱸᱭ ᱢᱮᱱᱚᱜ ᱠᱟᱱ ᱜᱮᱭᱟ᱾ ᱢᱮᱦᱱᱚᱛ ᱨᱮᱭᱟᱜ ᱵᱟᱵᱚᱫ ᱛᱮᱦᱚᱸ, ᱢᱮᱦᱱᱚᱛ ᱢᱟ ᱢᱮᱦᱱᱚᱛᱮᱫ ᱠᱟᱱ ᱜᱮᱭᱟ, ᱟᱨ ᱚᱱᱟᱨᱮ ᱤᱥᱥᱚᱨ ᱵᱟᱵᱟ ᱦᱚᱸ ᱜᱚᱲᱚ ᱢᱮᱱᱟᱜᱼᱟ ᱢᱮᱱᱛᱮ᱾ ᱡᱮᱢᱚᱱ ᱯᱟᱣᱞᱩᱥᱮ ᱢᱮᱱᱮᱫ ᱠᱟᱱᱟ ᱱᱚᱰᱮ, ᱤᱧᱤᱧ ᱠᱟᱹᱢᱤᱭᱮᱫ ᱠᱟᱱ ᱜᱮᱭᱟ ᱚᱠᱟᱴᱟᱜ ᱠᱟᱹᱢᱤ, ᱚᱱᱟ ᱠᱟᱹᱢᱤ ᱨᱮᱜᱮ ᱤᱧᱟᱹᱜ ᱫᱚ ᱥᱚᱢᱵᱚᱱᱫᱷ ᱤᱥᱥᱚᱨ ᱥᱟᱶᱛᱮ ᱡᱩᱲᱟᱜ ᱠᱟᱱ ᱛᱤᱧᱟᱹ, ᱟᱨ ᱚᱱᱟᱨᱮ ᱤᱥᱥᱚᱨ ᱵᱟᱵᱟᱣᱟᱜ ᱜᱚᱲᱚ ᱚᱠᱟᱴᱟᱜ ᱫᱟᱲᱮ ᱧᱟᱢᱮᱫ ᱠᱟᱱᱟ ᱢᱮᱱᱛᱮ᱾ ᱚᱱᱟᱛᱮ ᱧᱮᱞᱟᱵᱚᱱ, ᱩᱱᱤᱭᱟᱜ ᱡᱤᱭᱚᱱ ᱦᱚᱸ ᱟᱭᱢᱟ ᱵᱤᱸᱰᱟᱹᱣ, ᱟᱭᱢᱟ ᱞᱮᱠᱟᱱ ᱫᱩᱠ ᱛᱟᱠᱞᱤᱯ ᱠᱚᱦᱚᱸ ᱦᱮᱡ ᱮᱱᱟ᱾ ᱮᱱᱛᱮ ᱩᱱᱤ ᱫᱚ ᱵᱟᱭ ᱛᱷᱤᱨ ᱮᱱᱟᱭ ᱩᱱ ᱴᱷᱮᱡ ᱜᱮ, ᱢᱮᱱᱠᱷᱟᱱ ᱩᱱᱤ ᱞᱟᱦᱟ ᱥᱮᱫ ᱪᱟᱞᱟᱣ ᱤᱫᱤᱭᱮᱱᱟᱭ᱾ ᱟᱨ ᱱᱚᱝᱠᱟ ᱜᱮ ᱟᱵᱚᱣᱟᱜ ᱢᱟᱱᱣᱟ ᱠᱚᱣᱟᱜ ᱡᱤᱭᱚᱱ ᱨᱮᱦᱚᱸ ᱢᱮᱱᱟᱜᱼᱟ᱾ ᱟᱵᱚ ᱞᱮᱠᱟᱱ ᱢᱟᱱᱣᱟ ᱜᱮ ᱛᱟᱦᱮᱸ ᱠᱟᱱᱟᱭ ᱯᱟᱣᱞᱩᱥ ᱦᱚᱸ᱾ ᱩᱱᱤᱭᱟᱜ ᱡᱤᱭᱚᱱ ᱨᱮᱦᱚᱸ ᱟᱭᱢᱟ ᱞᱮᱠᱟᱱ ᱫᱩᱠ ᱛᱟᱠᱞᱤᱯ ᱠᱚ ᱦᱮᱡ ᱮᱱᱟ, ᱟᱨ ᱩᱱᱤ ᱟᱭᱟᱜ ᱫᱟᱲᱮ, ᱟᱭᱟᱜ ᱚᱠᱟᱴᱟᱜ ᱪᱮᱥᱴᱟ ᱛᱟᱦᱮᱸ ᱞᱮᱱ ᱛᱟᱭᱟ, ᱩᱱᱤᱭᱟᱜ ᱚᱱᱟᱛᱮ ᱞᱟᱦᱟ ᱤᱫᱤᱜ ᱠᱟᱱ ᱛᱟᱦᱮᱱᱟᱭ, ᱢᱮᱱᱫᱚ ᱤᱥᱥᱚᱨᱟᱜ ᱢᱟᱨᱟᱝ ᱫᱟᱲᱮ ᱩᱱᱤ ᱧᱟᱢᱮᱫ ᱛᱟᱦᱮᱱᱟᱭ᱾ ᱟᱨ ᱚᱱᱠᱟᱛᱮ ᱟᱭᱢᱟ ᱞᱮᱠᱟᱱ ᱠᱟᱹᱢᱤ ᱠᱚᱭ ᱠᱟᱹᱢᱤ ᱯᱟᱨᱚᱢ ᱠᱮᱫ᱾ ᱚᱠᱟ ᱡᱟᱭᱜᱟ ᱨᱮ ᱵᱟᱝ ᱪᱟᱞᱟᱜ, ᱚᱱᱠᱟᱱ ᱡᱟᱭᱜᱟ ᱨᱮᱦᱚᱸ ᱪᱟᱞᱟᱣ ᱠᱟᱛᱮ ᱤᱥᱥᱚᱨᱟᱜ ᱠᱟᱹᱢᱤ ᱜᱮᱭ ᱠᱟᱹᱢᱤ ᱠᱮᱫᱟᱭ᱾ ᱟᱨ ᱤᱥᱥᱚᱨᱟᱜ ᱠᱟᱹᱢᱤ ᱨᱮᱜᱮ ᱚᱠᱟᱴᱟᱜ ᱨᱟᱹᱥᱠᱟᱹᱭ ᱧᱟᱢ ᱠᱮᱫ, ᱚᱱᱟᱜᱮ ᱩᱱᱤ ᱢᱮᱱᱮᱫ ᱠᱟᱱᱟᱭ᱾ ᱱᱚᱰᱮ ᱞᱟᱦᱟ ᱥᱮᱫ ᱵᱚᱱ ᱧᱮᱞ ᱤᱫᱤ ᱠᱷᱟᱡ, ᱚᱠᱟᱴᱟᱜ ᱢᱮᱦᱱᱚᱛ ᱠᱟᱱᱟ, ᱚᱱᱟ ᱫᱚ ᱢᱮᱦᱱᱚᱛ ᱨᱮ ᱤᱥᱥᱚᱨ ᱵᱟᱵᱟ ᱡᱟᱹᱨᱩᱲ ᱜᱚᱲᱚ ᱟᱵᱚᱱ ᱜᱮᱭᱟᱭ᱾ ᱟᱨ ᱱᱚᱰᱮ ᱟᱵᱚ ᱵᱚᱱ ᱧᱮᱞ ᱟᱠᱟᱫ ᱠᱚᱣᱟ, ᱱᱚᱣᱟ ᱫᱷᱟᱹᱨᱛᱤ ᱴᱚᱰᱟᱝ ᱨᱮ ᱧᱮᱞ ᱠᱚᱣᱟ ᱵᱚᱱ ᱦᱚᱲ ᱢᱮᱦᱱᱚᱛ, ᱚᱠᱟᱴᱟᱜ ᱠᱚ ᱢᱮᱦᱱᱚᱛᱚᱜ ᱠᱟᱱᱟ, ᱚᱠᱟᱴᱟᱜ ᱢᱚᱡᱽ, ᱠᱩᱥᱛᱤ ᱠᱚ ᱞᱟᱲᱟᱜ ᱠᱟᱱ, ᱡᱟᱦᱟᱸᱴᱟᱜ ᱜᱮ ᱩᱱᱠᱩ ᱯᱟᱞᱣᱟᱱ ᱠᱚ ᱢᱮᱛᱟ ᱠᱚ ᱠᱟᱱ, ᱩᱱᱠᱩ ᱟᱭᱢᱟ ᱠᱚ ᱢᱮᱦᱱᱚᱛ ᱠᱟᱛᱮᱫ ᱠᱚ, ᱩᱱᱠᱩ ᱚᱠᱟᱴᱟᱜ ᱧᱟᱢᱚᱜ, ᱚᱠᱟᱴᱟᱜ ᱤᱱᱟᱢ, ᱚᱱᱟ ᱤᱱᱟᱢ ᱫᱚ ᱵᱟᱨ ᱫᱤᱱ ᱞᱟᱜᱟᱜ ᱜᱮᱭᱟ᱾ ᱢᱮᱱᱫᱚ ᱯᱟᱣᱞᱩᱥᱮ ᱢᱮᱱᱮᱫ ᱠᱟᱱ, ᱚᱠᱟᱴᱟᱜ ᱟᱵᱚᱱ ᱵᱚᱱ ᱢᱮᱦᱱᱚᱛᱚᱜ ᱠᱟᱱᱟ, ᱚᱠᱟᱴᱟᱜ ᱧᱟᱢᱚᱜ, ᱚᱱᱟ ᱢᱩᱠᱩᱴ, ᱚᱠᱟᱴᱟᱜ ᱫᱚ ᱡᱟᱭᱡᱩᱜᱽ, ᱡᱟᱭᱡᱩᱜᱽ ᱞᱟᱹᱜᱤᱫ᱾ ᱟᱨ ᱚᱱᱠᱟᱱ ᱢᱮᱦᱱᱚᱛ, ᱢᱮᱦᱱᱚᱛᱚᱜ ᱡᱟᱹᱨᱩᱲ ᱠᱟᱱ ᱜᱮᱭᱟ, ᱟᱨ ᱤᱥᱥᱚᱨ ᱵᱟᱵᱟ ᱚᱱᱟᱨᱮ ᱜᱚᱲᱚ ᱵᱷᱚᱨ ᱟᱵᱚᱱᱟᱭ ᱢᱮᱱᱛᱮ ᱢᱮᱱᱮᱫ ᱠᱟᱱᱟᱭ᱾ ᱟᱨ ᱱᱚᱰᱮ ᱵᱚᱱ ᱧᱮᱞ ᱧᱟᱢᱟ ᱟᱭᱢᱟ ᱞᱮᱠᱟᱱ ᱢᱟᱹᱥᱤᱦ ᱠᱚᱣᱟᱜ ᱦᱩᱫᱤᱥ ᱦᱚᱸ ᱢᱮᱱᱟᱜᱼᱟ ᱡᱮ ᱵᱤᱥᱣᱟᱥ ᱜᱮ ᱡᱚᱛᱚ ᱠᱷᱚᱡ ᱢᱚᱡᱟ, ᱟᱨ ᱵᱤᱥᱣᱟᱥ ᱛᱮᱜᱮ ᱵᱚᱱ ᱩᱫᱷᱟᱨ ᱵᱚᱱ ᱧᱟᱢ ᱠᱟᱜ ᱜᱮ ᱢᱮᱱᱛᱮ ᱠᱚ ᱢᱮᱱᱚᱜ ᱠᱟᱱ᱾ ᱟᱨ ᱚᱱᱟ ᱵᱤᱥᱣᱟᱥ ᱨᱮᱜᱮ ᱛᱟᱦᱮᱸ ᱠᱟᱛᱮ ᱵᱚᱞᱮ ᱚᱠᱟᱴᱟᱜ ᱞᱟᱹᱴᱩ ᱞᱟᱹᱴᱩ ᱠᱟᱹᱢᱤ ᱠᱚ, ᱚᱠᱟᱴᱟᱜ ᱤᱥᱚᱨᱟᱜ ᱟᱛᱢᱟ ᱦᱚᱛᱮ ᱛᱮ ᱦᱩᱭᱩᱜᱼᱟ, ᱚᱱᱟ ᱫᱚ ᱮᱭᱥᱮ ᱛᱮᱜᱮ, ᱟᱨᱟᱢ ᱛᱮᱜᱮ ᱧᱟᱢᱚᱜᱼᱟ ᱢᱮᱱᱛᱮ ᱠᱚ ᱦᱩᱫᱤᱥ ᱡᱚᱝᱚᱜᱼᱟ᱾ ᱢᱮᱱᱫᱚ ᱱᱚᱣᱟ ᱯᱟᱴ ᱢᱮᱛᱟ ᱵᱚᱱ ᱠᱟᱱᱟᱭ ᱛᱮᱦᱮᱧ, ᱟᱵᱚ ᱦᱚᱸᱵᱚᱱ ᱚᱱᱠᱟ ᱜᱮ ᱦᱩᱫᱤᱥᱚᱜ ᱜᱮᱭᱟ, ᱢᱮᱦᱱᱚᱛ ᱫᱚᱵᱚᱱ ᱠᱚᱢ ᱢᱮᱦᱱᱚᱛᱟ ᱟᱨ ᱟᱭᱢᱟ ᱵᱚᱱ ᱠᱷᱚᱡᱚᱜᱼᱟ᱾ ᱚᱱᱟ ᱫᱚ ᱟᱵᱚᱣᱟᱜ ᱯᱚᱨᱦᱚ ᱵᱟᱝ ᱠᱟᱱᱟ᱾ ᱢᱮᱱᱠᱷᱟᱱ ᱚᱱᱟ ᱯᱟᱹᱛᱭᱟᱹᱣ ᱨᱮᱦᱚᱸ ᱚᱱᱟ ᱵᱚᱛᱚᱨᱟᱱ ᱯᱟᱹᱛᱭᱟᱹᱣ ᱠᱟᱱᱟ, ᱟᱫᱷᱟ ᱯᱟᱹᱛᱭᱟᱹᱣ ᱠᱟᱱᱟ ᱢᱮᱱᱮᱫ ᱠᱟᱱᱟ᱾ ᱚᱠᱟᱴᱟᱜ ᱯᱟᱹᱛᱭᱟᱹᱣ ᱨᱮᱜᱮ ᱵᱟ ᱵᱤᱥᱣᱟᱥ ᱨᱮᱜᱮ ᱵᱚᱱ ᱡᱚᱛᱚᱣᱟᱜ ᱧᱟᱢᱚᱜ, ᱚᱠᱟᱴᱟᱜ ᱥᱚᱱᱚᱛ ᱡᱤᱣᱤ ᱨᱮᱭᱟᱜ ᱠᱟᱹᱢᱤ ᱠᱟᱱᱟ, ᱚᱱᱟ ᱠᱟᱹᱢᱤ ᱫᱚ ᱥᱚᱢᱚᱭ ᱞᱟᱜᱟᱜᱼᱟ, ᱚᱱᱟ ᱞᱟᱜᱟᱜᱼᱟ ᱛᱤᱸᱜᱩ ᱴᱷᱟᱨᱟᱣ ᱟᱨ ᱤᱥᱚᱨ ᱥᱟᱶᱛᱮ ᱚᱠᱟᱴᱟᱜ ᱢᱚᱡᱽ ᱥᱚᱢᱵᱚᱱᱫᱷ ᱵᱮᱱᱟᱣ ᱛᱟᱭᱱᱚᱢ ᱛᱮᱜᱮ ᱚᱱᱟ ᱠᱚ ᱧᱟᱢ ᱡᱚᱝᱚᱜᱼᱟ᱾ ᱞᱟᱦᱟ ᱥᱮᱫ ᱵᱚᱱ ᱟᱵᱚ ᱧᱮᱞ ᱤᱫᱤ, ᱚᱱᱟ ᱯᱟᱴ ᱢᱮᱛᱟ ᱵᱚᱱ ᱠᱟᱱᱟᱭ ᱤᱥᱚᱨ ᱥᱟᱶᱛᱮ ᱡᱚᱱᱚᱲᱟᱣ ᱟᱨ ᱩᱱᱤ ᱥᱟᱶᱛᱮ ᱛᱟᱦᱮᱱ ᱫᱚ ᱥᱟᱹᱨᱤᱜᱮ ᱚᱠᱟᱴᱟᱜ ᱥᱩᱠ ᱧᱟᱢᱚᱜ, ᱚᱱᱟ ᱫᱚ ᱚᱦᱚᱭ ᱱᱚᱣᱟ ᱫᱷᱟᱹᱨᱛᱤ ᱨᱮ ᱧᱟᱢᱚᱜᱼᱟ᱾ ᱟᱨ ᱤᱥᱚᱨᱟᱜ ᱠᱟᱹᱢᱤ ᱨᱮ ᱚᱠᱟᱴᱟᱜ ᱨᱟᱹᱥᱠᱟᱹ ᱢᱮᱱᱟᱜᱼᱟ, ᱚᱱᱟ ᱯᱚᱞᱩᱥ ᱮ ᱵᱩᱡᱷᱟᱹᱣ ᱟᱠᱟᱫ ᱛᱟᱦᱮᱱᱟᱭ᱾ ᱟᱨ ᱤᱥᱚᱨ ᱥᱟᱶᱛᱮ ᱚᱠᱟᱴᱟᱜ ᱩᱱᱤᱭᱟᱜ ᱥᱚᱢᱵᱚᱱᱫᱷ ᱛᱟᱦᱮᱸ ᱞᱮᱱ ᱛᱟᱭᱟ, ᱚᱱᱟᱜᱮ ᱩᱱᱤᱭᱟᱜ ᱠᱟᱹᱢᱤ ᱨᱮ ᱩᱱᱤ ᱩᱫᱩᱜ ᱠᱮᱫ᱾ ᱚᱱᱟᱜᱮ ᱟᱵᱚᱣᱟᱜ ᱛᱮᱦᱮᱧ ᱱᱚᱣᱟ ᱢᱟᱹᱥᱤ ᱡᱤᱵᱚᱱ ᱨᱮᱦᱚᱸ ᱚᱱᱟᱜᱮ ᱡᱟᱹᱨᱩᱲ ᱠᱟᱱᱟ᱾ ᱤᱥᱚᱨ ᱥᱟᱶᱛᱮ ᱥᱚᱢᱵᱚᱱᱫᱷ ᱵᱚᱱ ᱫᱚᱦᱚᱭ ᱠᱷᱟᱡ, ᱩᱱᱤᱭᱟᱜ ᱤᱪᱪᱷᱟ ᱪᱮᱫ ᱠᱟᱱᱟ, ᱚᱱᱟ ᱵᱚᱱ ᱵᱟᱰᱟᱭ ᱫᱟᱲᱮᱭᱟᱜᱼᱟ, ᱡᱚᱠᱷᱚᱱ ᱩᱱᱤ ᱥᱟᱶᱛᱮ ᱥᱚᱢᱵᱚᱱᱫᱷ ᱵᱚᱱ ᱫᱚᱦᱚᱭ ᱟᱨ ᱵᱤᱥᱮᱥ ᱠᱟᱛᱮ ᱩᱱᱤᱭᱟᱜ ᱠᱟᱹᱢᱤ ᱨᱮᱵᱚᱱ ᱞᱟᱜᱟᱣ ᱠᱚᱜ ᱨᱮ᱾ ᱛᱚ ᱱᱚᱣᱟ ᱯᱟᱴ ᱢᱮᱛᱟ ᱵᱚᱱ ᱠᱟᱱᱟ ᱛᱮᱦᱮᱧ ᱚᱱᱟᱜᱮ᱾ ᱟᱭᱢᱟ ᱞᱮᱠᱟᱱ ᱩᱫᱟᱦᱚᱨᱚᱱ ᱠᱚ ᱢᱮᱱᱟᱜ ᱜᱮᱭᱟ, ᱮᱱ ᱨᱮᱦᱚᱸ ᱱᱚᱣᱟ ᱯᱟᱴ ᱨᱮ ᱯᱟᱣᱞᱩᱥ ᱯᱨᱮᱨᱤᱛ ᱢᱮᱱᱚᱜ ᱠᱟᱱ ᱜᱮᱭᱟ, ᱚᱱᱟ ᱞᱟᱦᱟ ᱥᱮᱫ ᱢᱮᱛᱟ ᱵᱚᱱ ᱠᱟᱱᱟ ᱵᱚᱞᱮ, ᱵᱤᱥᱮᱥ ᱠᱟᱛᱮ ᱫᱚ ᱚᱠᱟᱴᱟᱜ ᱠᱟᱹᱢᱤ ᱟᱵᱚ ᱵᱚᱱ ᱜᱚᱜ ᱠᱟᱣᱱᱟ, ᱚᱱᱟ ᱠᱟᱹᱢᱤ ᱫᱚ ᱟᱵᱚᱣᱟᱜ ᱵᱟᱝ ᱠᱟᱱᱟ᱾ ᱟᱵᱚᱣᱟᱜ ᱤᱪᱪᱷᱟ ᱛᱮᱦᱚᱸ ᱡᱟᱦᱟᱸ ᱛᱤᱱᱟᱹᱜ ᱜᱮᱵᱚᱱ ᱠᱩᱨᱩᱢᱩᱴᱩᱭ ᱨᱮᱦᱚᱸ, ᱚᱱᱟ ᱫᱚ ᱵᱟᱝ ᱦᱩᱭ ᱫᱟᱲᱮᱭᱟᱜᱼᱟ ᱡᱚᱠᱷᱚᱱ ᱤᱥᱥᱚᱨ ᱵᱟᱭ ᱜᱚᱲᱚ ᱟᱵᱚᱱᱟ᱾ ᱛᱚ ᱚᱱᱟ ᱯᱟᱴ ᱨᱮ ᱱᱚᱣᱟ ᱜᱮ ᱢᱮᱛᱟ ᱵᱚᱱ ᱠᱟᱱᱟ ᱛᱮᱦᱮᱧ, ᱡᱮᱢᱚᱱ ᱯᱟᱣᱞᱩᱥ ᱯᱨᱮᱨᱤᱛ ᱞᱮᱠᱟ ᱢᱮᱦᱱᱚᱛᱤ ᱦᱩᱭᱩᱜ ᱡᱟᱹᱨᱩᱲ ᱠᱟᱱᱟ᱾ ᱚᱠᱚᱭ ᱩᱱᱤ ᱤᱥᱥᱚᱨ ᱥᱟᱶᱛᱮ ᱠᱟᱡᱟᱠ ᱮ ᱛᱟᱦᱮᱸ ᱠᱟᱱ ᱛᱟᱦᱮᱱᱟ᱾ ᱟᱵᱚ ᱦᱚᱸ ᱛᱮᱦᱮᱧ ᱩᱱᱤ ᱞᱮᱠᱟ ᱢᱮᱦᱱᱚᱛᱤ ᱞᱮᱱᱠᱷᱟᱡ ᱡᱟᱹᱨᱩᱲ ᱜᱮ ᱤᱥᱥᱚᱨᱟᱜ ᱚᱠᱟᱴᱟᱜ ᱫᱟᱲᱮ ᱢᱮᱱᱟᱜᱼᱟ, ᱚᱱᱟ ᱫᱚ ᱡᱟᱹᱨᱩᱲ ᱜᱮ ᱮᱢᱟ ᱵᱚᱱᱟᱭ᱾ ᱛᱟᱵᱚ ᱟᱵᱚ ᱦᱚᱸᱵᱚᱱ ᱢᱮᱱ ᱫᱟᱲᱮᱭᱟᱜᱼᱟ ᱩᱱᱨᱮ, ᱤᱥᱥᱚᱨᱟᱜ ᱫᱟᱲᱮ ᱛᱮᱜᱮᱧ ᱡᱚᱛᱚᱣᱟᱜ ᱠᱟᱹᱢᱤ ᱫᱟᱲᱮᱭᱟᱜᱼᱟ ᱢᱮᱱᱛᱮ᱾ ᱟᱹᱰᱤ ᱢᱚᱡᱽ ᱵᱚᱱ ᱟᱸᱡᱚᱢ ᱠᱮᱫᱟ ᱢᱟᱦᱟᱥᱚᱭ ᱥᱚᱧᱡᱤᱵ ᱴᱷᱮᱱ ᱠᱷᱚᱱ᱾ ᱱᱤᱛᱚᱜ ᱢᱚᱝᱜᱚᱞ ᱵᱟᱨ ᱦᱤᱞᱳᱜ ᱟᱜ ᱯᱟᱴ ᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱢᱤᱫᱴᱮᱱ ᱵᱩᱡᱷᱟᱹᱱᱛᱟᱨ ᱥᱟᱱᱟ᱾ ᱟᱫᱚ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱣᱟᱭ ᱠᱟᱱᱟ, ᱩᱱᱤ ᱱᱚᱰᱮᱭ ᱟᱹᱭᱩᱨ ᱤᱫᱤ ᱵᱚᱱᱟ᱾ ᱢᱚᱝᱜᱚᱞ ᱵᱟᱨ ᱨᱮᱭᱟᱜ ᱯᱟᱴ ᱨᱮᱭᱟᱜ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟ ᱜᱮ, ᱢᱤᱫᱴᱮᱱ ᱵᱩᱡᱷᱟᱹᱱᱛᱟᱨ ᱥᱟᱱᱟ᱾ ᱟᱨ ᱱᱚᱣᱟ ᱫᱷᱟᱹᱨᱛᱤ ᱰᱩᱞᱟᱹᱝ ᱨᱮ ᱢᱮᱱᱟᱜ ᱵᱚᱱ ᱛᱤᱱᱟᱹᱜ ᱦᱚᱸ ᱢᱟᱱᱣᱟ ᱠᱚ, ᱟᱵᱚᱣᱟᱜ ᱥᱟᱱᱟ ᱨᱮᱱ ᱢᱟᱨᱟᱝ ᱢᱮᱱ ᱞᱮᱠᱷᱟᱡ ᱫᱚ ᱚᱠᱚᱭᱴᱟᱜ ᱵᱟᱹᱭᱨᱤ ᱠᱟᱱᱟᱭ, ᱩᱱᱤ ᱫᱚ ᱠᱟᱱᱟᱭ ᱟᱵᱚᱣᱟᱜ ᱢᱮᱱ ᱵᱚᱱ ᱦᱩᱫᱤᱥ᱾ ᱪᱮᱫ ᱞᱮᱠᱟ ᱵᱚᱱ ᱦᱩᱫᱤᱥ ᱠᱟᱱᱟ᱾ ᱟᱨ ᱱᱚᱣᱟ ᱫᱷᱟᱹᱨᱛᱤ ᱴᱩᱰᱟᱹᱝ ᱨᱮ ᱢᱮᱱᱟᱜ ᱵᱚᱱᱟ, ᱱᱤᱛᱚᱜ ᱵᱚᱱ ᱧᱮᱞ ᱫᱟᱲᱮᱭᱟᱜ ᱠᱟᱱᱟ ᱟᱭᱢᱟ ᱞᱮᱠᱟᱱᱟᱜ ᱪᱚᱞᱚᱛ ᱪᱤᱛᱟᱹᱨ ᱠᱚ ᱢᱮᱱᱟᱜᱼᱟ, ᱥᱮᱨᱮᱧ ᱢᱮᱱᱟᱜᱼᱟ, ᱟᱨ ᱟᱭᱢᱟ ᱞᱮᱠᱟᱱᱟᱜ ᱟᱹᱨᱤᱪᱟᱹᱞᱤ ᱠᱚ ᱛᱟᱞᱟᱨᱮ ᱛᱟᱦᱮᱸ ᱠᱟᱛᱮ ᱟᱵᱚᱣᱟᱜ ᱢᱚᱱᱮ ᱨᱮᱫᱚ ᱪᱤᱠᱟᱹᱜ ᱠᱟᱱᱟ, ᱚᱱᱟ ᱫᱚ ᱟᱹᱰᱤ ᱥᱚᱡᱷᱮ ᱞᱮᱠᱟᱛᱮ ᱩᱱᱤ ᱫᱚᱭ ᱪᱤᱠᱟᱹᱭᱮᱫ ᱠᱟᱱᱟᱭ᱾ ᱚᱱᱟ ᱟᱹᱰᱤ ᱢᱟᱨᱟᱝ ᱢᱤᱫᱴᱮᱡ ᱪᱮᱫ ᱟᱵᱚᱣᱟᱜ ᱢᱚᱱ ᱚᱱᱛᱚᱨ ᱨᱮ ᱪᱤᱠᱟᱹᱭᱮᱫ ᱛᱟᱵᱚᱱᱟ, ᱟᱵᱚᱱᱟᱜ ᱠᱟᱹᱦᱤᱞᱮᱫ ᱛᱟᱵᱚᱱᱟᱭ᱾ ᱟᱨ ᱱᱚᱸᱰᱮ ᱵᱚᱱ ᱧᱮᱞ ᱞᱮᱠᱷᱟᱱ, ᱟᱨ ᱱᱚᱣᱟ ᱫᱚ ᱪᱤᱠᱟᱹᱜ ᱠᱟᱱᱟ, ᱟᱵᱚᱣᱟᱜ ᱠᱚᱭᱚᱜ ᱡᱚᱝ ᱥᱟᱱᱟ ᱠᱚᱭ ᱪᱤᱠᱟᱹᱭᱮᱫ ᱛᱟᱵᱚᱱᱟ, ᱚᱱᱟ ᱠᱚ ᱟᱹᱰᱤ ᱠᱟᱡᱟᱠ ᱮ ᱩᱱᱤ ᱫᱚᱭ ᱪᱤᱠᱟᱹᱭᱮᱫ ᱠᱟᱱᱟ, ᱚᱱᱟ ᱱᱚᱝᱠᱟᱭ ᱚᱪᱚᱭᱮᱫ ᱵᱚᱱᱟ, ᱡᱮᱢᱚᱱ ᱚᱱᱟ ᱥᱮᱫ ᱜᱮᱵᱚᱱ ᱞᱟᱹᱣᱤᱨᱚᱜ, ᱚᱱᱛᱮ ᱜᱮᱵᱚᱱ ᱪᱤᱠᱟᱹᱜ, ᱟᱨᱦᱚᱸ ᱵᱚᱱ ᱞᱟᱦᱟ, ᱚᱱᱟ ᱜᱮᱵᱚᱱ ᱪᱤᱠᱟᱹ, ᱚᱱᱟ ᱥᱟᱱᱟ ᱨᱮᱭᱟᱜ ᱜᱮ ᱛᱟᱦᱮᱱ ᱛᱟᱵᱚᱱ ᱜᱮᱭᱟ᱾ ᱟᱨ ᱵᱚᱱ ᱧᱮᱞ ᱫᱟᱲᱮᱭᱟᱜ ᱠᱟᱱᱟ, ᱚᱱᱠᱟᱛᱮ ᱪᱮᱫ ᱦᱤᱡᱩᱜ ᱠᱟᱱᱟ ᱟᱵᱚᱣᱟᱜ ᱛᱟᱞᱟᱨᱮ, ᱵᱚᱱ ᱧᱮᱞ ᱞᱮᱠᱷᱟᱡ ᱮᱫᱽᱨᱮ ᱦᱤᱡᱩᱜ ᱠᱟᱱᱟ, ᱵᱚᱛᱚᱨ ᱦᱤᱡᱩᱜ ᱠᱟᱱᱟ, ᱟᱨ ᱵᱟᱹᱲᱤᱡ ᱥᱟᱱᱟ ᱠᱚ ᱢᱚᱱᱮ ᱨᱮ ᱦᱤᱡᱩᱜ ᱠᱟᱱᱟ᱾ ᱟᱨ ᱚᱱᱠᱟ ᱦᱚᱛᱮ ᱛᱮ ᱟᱵᱚᱣᱟᱜ ᱛᱤᱱᱟᱹᱜ ᱦᱚᱸ ᱦᱩᱫᱤᱥ ᱠᱟᱱᱟ, ᱚᱱᱟ ᱫᱚ ᱪᱤᱠᱟᱹᱜ ᱠᱟᱱᱟ, ᱟᱭᱢᱟ ᱨᱚᱠᱚᱢ ᱵᱚᱞᱮ ᱱᱚᱝᱠᱟ ᱵᱚᱱ ᱪᱷᱟᱴᱯᱟᱴᱟᱣ ᱞᱮᱠᱟ ᱵᱚᱱ ᱪᱤᱠᱟᱹᱜ ᱠᱟᱱᱟ, ᱟᱴᱠᱟᱨ ᱵᱚᱱ ᱵᱩᱡᱷᱟᱹᱣᱮᱫ ᱠᱟᱱᱟ᱾ ᱟᱵᱚ ᱛᱤᱱᱟᱹᱜ ᱫᱚᱢ ᱱᱚᱣᱟ ᱵᱚᱱ ᱦᱩᱫᱤᱥ ᱠᱟᱱᱟ ᱥᱮ ᱱᱚᱣᱟ ᱠᱟᱛᱷᱟ ᱠᱚᱵᱚᱱ ᱦᱩᱫᱤᱥ ᱠᱟᱱᱟ ᱠᱤ ᱟᱹᱭᱩᱵ ᱥᱮᱫ ᱪᱮᱫ ᱤᱧ ᱠᱩᱥᱤᱭᱟᱜ ᱜᱮᱭᱟ, ᱚᱱᱟ ᱜᱮ ᱵᱚᱨᱪᱚᱝ ᱤᱧ ᱡᱚᱢᱟᱜ ᱤᱧ ᱧᱟᱢ ᱞᱮᱠᱷᱟᱡ ᱛᱤᱱᱟᱹᱜ ᱢᱚᱡᱽ ᱦᱩᱭ ᱠᱚᱜᱼᱟ᱾ ᱧᱮᱞ ᱢᱮ ᱪᱮᱫ ᱞᱮᱠᱟᱱᱟᱜ ᱦᱩᱫᱤᱥ, ᱱᱚᱣᱟ ᱥᱟᱱᱟᱭᱮᱫᱤᱧ ᱠᱟᱱᱟ ᱥᱮ ᱦᱟᱱᱟ ᱦᱩᱫᱤᱥ ᱦᱮᱡ ᱟᱹᱧ ᱠᱟᱱᱟ ᱠᱤ ᱱᱚᱣᱟᱧ ᱪᱤᱠᱟ ᱞᱮᱠᱷᱟᱡ ᱢᱚᱡᱽ ᱠᱚᱜᱼᱟ ᱥᱮ ᱱᱚᱣᱟᱧ ᱠᱤᱨᱤᱧ ᱞᱮᱠᱷᱟᱡ᱾ ᱛᱚ ᱟᱵᱚᱣᱟᱜ ᱦᱩᱫᱤᱥ ᱚᱠᱟᱴᱟᱜ ᱵᱚᱱ ᱦᱩᱫᱤᱥ ᱠᱟᱱ, ᱚᱱᱟ ᱟᱵᱚᱣᱟᱜ ᱟᱹᱨᱤᱪᱟᱹᱞᱤ ᱠᱚ ᱞᱮᱠᱟᱛᱮ ᱪᱤᱠᱟᱹᱭᱮᱫ ᱠᱟᱱᱟ, ᱚᱱᱟ ᱟᱵᱚᱣᱟᱜ ᱥᱟᱱᱟᱭ ᱪᱤᱠᱟᱹᱭᱮᱫ ᱠᱟᱱᱟᱭ, ᱟᱹᱰᱤ ᱠᱟᱡᱟᱠ ᱮ ᱪᱤᱠᱟᱹᱭᱮᱫ ᱛᱟᱵᱚᱱᱟ᱾ ᱚᱱᱟ ᱢᱮᱱ ᱞᱮᱠᱷᱟᱡ ᱫᱚ ᱱᱚᱝᱠᱟᱭ ᱤᱭᱟᱹᱭ ᱛᱟᱵᱚᱱ, ᱵᱚᱞᱮ ᱩᱞᱟᱹᱴ ᱯᱟᱞᱟᱴᱮᱫ ᱛᱟᱵᱚᱱᱟᱭ᱾ ᱢᱩᱥᱠᱤᱞ ᱨᱮᱵᱚᱱ ᱯᱟᱲᱟᱣᱚᱜ ᱠᱟᱱᱟ, ᱪᱮᱫ ᱵᱚᱱ ᱪᱤᱠᱟᱹᱭᱟ ᱢᱮᱱ ᱞᱮᱠᱟᱛᱮ᱾ ᱟᱨ ᱚᱱᱟ ᱞᱟᱹᱜᱤᱫ ᱢᱮᱱᱫᱟᱭ, ᱢᱩᱪᱟᱹᱫ ᱨᱮᱵᱚᱱ ᱵᱩᱡᱷᱟᱹᱣ ᱧᱟᱢᱟ ᱠᱤ ᱚᱠᱟᱴᱟᱜ ᱤᱧ ᱦᱩᱫᱤᱥ ᱞᱮᱱᱟ, ᱚᱱᱟ ᱫᱚ ᱪᱤᱠᱟ ᱜᱮᱭᱟ, ᱥᱟᱱᱟᱢ ᱮᱲᱮ ᱜᱮᱭᱟ ᱢᱮᱱᱛᱮ᱾ ᱟᱨ ᱥᱟᱱᱟᱢ ᱠᱟᱛᱷᱟ ᱡᱮ ᱚᱱᱮ ᱡᱤᱨᱢᱟᱭᱟᱨ 17 ᱨᱮᱭᱟᱜ 9 ᱨᱮᱵᱚᱱ ᱯᱟᱲᱦᱟᱣ ᱞᱮᱱᱠᱷᱟᱱ, ᱥᱟᱱᱟᱢ ᱡᱤᱱᱤᱥ ᱫᱚ ᱪᱤᱠᱟ ᱜᱮᱭᱟ ᱢᱮᱱᱫᱟᱭ, ᱮᱲᱮᱭᱟᱜ ᱠᱟᱱᱟ᱾ ᱟᱨ ᱚᱱᱟ ᱨᱮᱫᱚ ᱪᱮᱫ ᱢᱮᱱᱟᱜᱼᱟ ᱢᱮᱱᱫᱟᱭ, ᱚᱱᱟ ᱫᱚ ᱮᱲᱮᱭᱟᱜ ᱠᱟᱱᱟ ᱟᱨ ᱟᱵᱚᱣᱟᱜ ᱢᱚᱱ ᱵᱩᱞᱟᱹᱣ ᱨᱮᱭᱟᱜ ᱠᱟᱱᱟ᱾ ᱥᱟᱹᱨᱤᱜᱮ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱱ ᱟᱹᱰᱤ ᱵᱚᱞᱮ ᱮᱲᱮ ᱞᱮᱠᱟᱛᱮ ᱢᱤᱫᱴᱮᱱ ᱱᱚᱝᱠᱟᱱ ᱪᱤᱛᱨᱚ ᱠᱚ ᱵᱮᱱᱟᱣ ᱠᱟᱱᱟ ᱥᱮ ᱱᱚᱝᱠᱟ ᱦᱩᱭ ᱠᱟᱱᱟ᱾ ᱟᱨ ᱚᱱᱠᱟ ᱦᱚᱛᱮ ᱛᱮ ᱟᱵᱚ ᱥᱚᱢᱚᱭ ᱨᱮ ᱟᱹᱰᱤ ᱵᱮᱵᱩᱡᱷᱚᱱᱛᱟᱨ ᱦᱚᱲ ᱞᱮᱠᱟ ᱥᱚᱢᱚᱭ ᱨᱮᱵᱚᱱ ᱪᱤᱠᱟᱹᱭ ᱜᱮᱭᱟ, ᱚᱱᱟ ᱵᱚᱱ ᱵᱟᱪᱷᱟᱣ ᱡᱚᱝ ᱜᱮᱭᱟ᱾ ᱟᱨ ᱚᱱᱠᱟ ᱦᱚᱛᱮ ᱛᱮ ᱚᱱᱟ ᱚᱠᱟᱴᱟᱜ ᱠᱨᱩᱥ ᱨᱮ ᱚᱠᱟᱴᱟᱜ ᱡᱤᱥᱩ ᱢᱟᱹᱥᱤ ᱫᱟᱲᱮ ᱞᱮᱱ, ᱚᱱᱟ ᱥᱚᱢᱚᱭ ᱠᱚᱦᱚᱸ ᱟᱹᱰᱤ ᱵᱷᱮᱜᱟᱨ ᱞᱮᱠᱟ ᱛᱮᱵᱚᱱ ᱪᱤᱠᱟᱹᱭ ᱜᱮᱭᱟ᱾ ᱚᱱᱟ ᱵᱚᱱ ᱟᱵᱚ ᱢᱚᱱ ᱚᱱᱛᱚᱨ ᱨᱮᱵᱚᱱ ᱦᱩᱫᱤᱥ ᱠᱟᱛᱮ ᱵᱚᱱ ᱠᱟᱸᱰᱚᱱ ᱜᱮᱭᱟ ᱵᱚᱱ᱾ ᱡᱩᱫᱤ ᱵᱚᱱ ᱧᱮᱞ ᱞᱮᱠᱷᱟᱱ ᱱᱚᱰᱮ ᱟᱭᱢᱟ ᱞᱮᱠᱟᱱᱟᱜ ᱩᱫᱟᱦᱚᱨᱚᱱ ᱵᱚᱱ ᱧᱮᱞ ᱠᱟᱱᱟ᱾ ᱡᱮᱱᱮᱥᱤᱥ ᱨᱮᱭᱟᱜ 3 ᱨᱮᱭᱟᱜ 6 ᱨᱮᱵᱚᱱ ᱧᱮᱞ ᱞᱮᱠᱷᱟᱱ ᱚᱸᱰᱮ ᱪᱮᱫ ᱞᱮᱠᱟ ᱦᱟᱣᱟᱭ ᱪᱤᱠᱟ ᱦᱚᱪᱚᱜ ᱠᱟᱱᱟ, ᱩᱱᱤᱭᱟᱜ ᱵᱮᱵᱩᱡᱷᱚᱱᱛᱚᱨ ᱠᱟᱨᱚᱱ ᱛᱮ ᱥᱮ ᱟᱭᱟᱜ ᱥᱟᱱᱟ ᱠᱟᱨᱚᱱ ᱛᱮ ᱪᱮᱫ ᱞᱮᱠᱟ ᱠᱟᱹᱭ ᱨᱮ ᱧᱩᱨᱩᱜ ᱠᱟᱱᱟ᱾ ᱫᱚᱥᱟᱨ ᱥᱟᱢᱩᱭᱮᱞ 11 ᱨᱮᱭᱟᱜ 2 ᱠᱷᱚᱱ 4 ᱵᱚᱱ ᱯᱟᱲᱦᱟᱣ ᱞᱮᱱᱠᱷᱟᱱ ᱪᱮᱫ ᱞᱮᱠᱟ ᱨᱟᱡᱟ ᱪᱤᱠᱟᱹᱜ ᱠᱟᱱᱟ, ᱩᱱᱤ ᱫᱚ ᱪᱷᱟᱫᱽ ᱛᱮ ᱨᱟᱠᱟᱵᱚᱜ ᱠᱟᱱᱟ᱾ ᱟᱨ ᱚᱸᱰᱮ ᱠᱷᱚᱡ ᱧᱮᱞᱮ ᱠᱟᱱᱟ ᱵᱚᱱ ᱵᱮᱛᱥᱟᱵᱟᱭ ᱧᱮᱞᱮ ᱠᱟᱱᱟ᱾ ᱟᱨ ᱩᱱᱤ ᱵᱟᱹᱲᱤᱡ ᱥᱟᱱᱟ ᱢᱚᱱ ᱨᱮ ᱦᱮᱡ ᱟᱭ ᱠᱟᱱᱛᱮ ᱵᱟᱹᱲᱤᱡ ᱠᱟᱹᱢᱤ ᱥᱮᱫ ᱪᱤᱠᱟᱹᱜ ᱠᱟᱱᱟ, ᱩᱱᱤ ᱞᱟᱣᱮᱨᱚᱜ ᱠᱟᱱᱟ᱾ ᱛᱚ ᱱᱚᱝᱠᱟᱱᱟᱜ ᱢᱤᱫ ᱱᱚᱝᱠᱟᱱ ᱵᱩᱡᱷᱟᱹᱱᱛᱟᱨ ᱟᱵᱚ ᱠᱚ ᱛᱟᱞᱟᱨᱮ ᱢᱮᱱᱟᱜ ᱜᱮᱭᱟ᱾ ᱵᱤᱪᱠᱚᱢ ᱚᱠᱟᱴᱟᱜ ᱥᱟᱱᱟ ᱠᱟᱱᱟ, ᱚᱱᱟ ᱨᱮᱵᱚᱱ ᱪᱤᱠᱟᱹᱜ ᱠᱟᱱᱟ, ᱟᱵᱚ ᱵᱚᱱ ᱧᱩᱨᱦᱟᱹᱜ ᱠᱟᱱᱟ ᱵᱚᱱ᱾ ᱵᱤᱪᱠᱚᱢ ᱟᱨ ᱱᱚᱰᱮ ᱵᱚᱱ ᱯᱟᱲᱦᱟᱣ ᱞᱮᱱᱠᱷᱟᱱ ᱯᱟᱹᱦᱤᱞ ᱯᱟᱛᱨᱟᱥ 1 ᱨᱮᱭᱟᱜ 13 ᱱᱚᱰᱮ ᱢᱮᱱᱮᱫ ᱠᱟᱱᱟ, ᱚᱱᱟ ᱤᱭᱟᱹᱛᱮ ᱟᱯᱮᱭᱟᱜ ᱢᱚᱱ ᱨᱮ ᱯᱟᱴᱷᱮ ᱠᱮᱴᱮᱡᱚᱜ ᱛᱮ ᱥᱚᱛᱮ ᱛᱟᱦᱮᱱ ᱯᱮ ᱟᱨ ᱡᱤᱥᱩ ᱢᱟᱹᱥᱤ ᱨᱮᱭᱟᱜ ᱥᱚᱫᱚᱨᱚᱜ ᱨᱮ ᱟᱹᱜᱩᱣᱟᱹ ᱯᱮ ᱫᱟᱭᱟ ᱨᱮ ᱯᱩᱨᱟᱹᱯᱩᱨᱤ ᱟᱸᱥ ᱫᱚᱦᱚᱭ ᱯᱮ᱾ ᱟᱹᱰᱤ ᱢᱚᱡᱽ ᱥᱚᱥᱛᱚᱨ ᱨᱮᱭᱟᱜ ᱠᱟᱛᱷᱟ ᱢᱮᱛᱟ ᱵᱚᱱᱟ ᱠᱤ ᱯᱟᱴᱷᱮ ᱢᱮᱱᱫᱟᱭ ᱠᱮᱴᱮᱡᱚᱜ ᱯᱮ᱾ ᱵᱟᱲᱟᱭ ᱜᱮᱭᱟᱵᱚᱱ ᱱᱚᱣᱟ ᱫᱷᱟᱹᱨᱛᱤ ᱨᱮᱫᱚ ᱥᱚᱭᱛᱟᱱ ᱦᱚᱸ ᱢᱮᱱᱟᱭᱟ᱾ ᱟᱨ ᱵᱚᱱ ᱵᱟᱲᱟᱭᱟ ᱩᱱᱤ ᱫᱚ ᱟᱭᱢᱟ ᱞᱮᱠᱟᱱᱟᱜ ᱦᱩᱫᱤᱥ ᱠᱚ ᱢᱚᱱ ᱚᱱᱛᱚᱨ ᱨᱮ ᱩᱱᱤ ᱫᱚᱭ ᱮᱢ ᱫᱟᱲᱮᱭᱟᱵᱚᱱᱟ᱾ ᱟᱨ ᱚᱱᱟ ᱦᱩᱫᱤᱥ ᱟᱵᱚᱣᱟᱜ ᱪᱤᱠᱟ ᱫᱟᱲᱮᱭᱟᱜᱼᱟ, ᱩᱱᱤ ᱩᱱᱤ ᱢᱮᱱ ᱞᱮᱠᱷᱟᱡ ᱟᱭᱟᱜ ᱛᱤ ᱨᱮ ᱩᱱᱤ ᱫᱚᱦᱚ ᱫᱟᱲᱮᱭᱟᱜᱼᱟ᱾ ᱟᱨ ᱚᱸᱰᱮ ᱵᱚᱱ ᱦᱩᱫᱤᱥ ᱞᱮᱱᱠᱷᱟᱱ ᱢᱤᱫᱴᱮᱱ ᱰᱟᱦᱟᱨ ᱢᱮᱱᱟᱜᱼᱟ, ᱟᱨ ᱚᱱᱟ ᱫᱚ ᱟᱹᱰᱤ ᱥᱟᱠᱲᱟ ᱜᱮᱭᱟ᱾ ᱟᱨ ᱥᱟᱢᱟᱝ ᱥᱮᱫ ᱪᱟᱞᱟᱣ ᱪᱟᱞᱟᱣ ᱠᱟᱛᱮ ᱵᱚᱱ ᱧᱮᱞ ᱠᱷᱟᱡ ᱫᱚ ᱚᱱᱟ ᱦᱟᱱᱛᱮ ᱱᱟᱛᱮ ᱪᱤᱠᱟᱹᱣ ᱠᱟᱱᱟ, ᱚᱱᱟ ᱫᱚ ᱜᱟᱸᱡᱮᱲ ᱪᱟᱞᱟᱣ ᱠᱟᱱᱟ, ᱚᱠᱟᱴᱟᱜ ᱵᱟᱝ ᱚᱠᱟᱴᱟᱜ᱾ ᱟᱫᱚ ᱚᱠᱟ ᱨᱮᱫᱚ ᱵᱚᱱ ᱦᱩᱫᱤᱥᱟ ᱚᱠᱟᱴᱟᱜ ᱢᱚᱡᱽ ᱜᱮᱭᱟ, ᱚᱱᱟ ᱨᱮᱜᱮ ᱵᱚᱱ ᱪᱟᱞᱟᱣ ᱠᱷᱚᱡᱟᱵᱚᱱ, ᱚᱱᱟ ᱨᱮᱜᱮ ᱵᱚᱱ ᱪᱟᱞᱟᱣ ᱠᱷᱚᱡᱟᱵᱚᱱ᱾ ᱪᱮᱫᱟᱜ ᱠᱤ ᱟᱵᱚᱣᱟᱜ ᱡᱮ ᱦᱩᱫᱤᱥ ᱠᱟᱱᱟ, ᱚᱱᱟ ᱫᱚ ᱚᱱᱟ ᱢᱚᱡᱽ ᱰᱟᱦᱟᱨ ᱧᱮᱞ ᱠᱟᱛᱮ ᱜᱮ ᱟᱵᱚ ᱪᱤᱠᱟᱹᱭᱮᱫ ᱵᱚᱱᱟ, ᱚᱱᱟ ᱵᱩᱡᱷᱟᱹᱱᱛᱟ ᱨᱮ ᱵᱩᱡᱷᱟᱹᱣ ᱦᱚᱪᱚᱭᱮᱫ ᱵᱚᱱᱟ ᱵᱚᱱ, ᱱᱚᱣᱟ ᱰᱟᱦᱟᱨ ᱜᱮ ᱢᱚᱡᱽ ᱦᱩᱭᱩᱜᱼᱟ ᱢᱮᱱᱛᱮ᱾ ᱵᱤᱪᱠᱚᱢ ᱱᱚᱰᱮ ᱢᱮᱱᱫᱟ, ᱚᱠᱟᱴᱟᱜ ᱰᱟᱦᱟᱨ ᱨᱮ ᱢᱮᱱᱟᱢ, ᱚᱱᱟ ᱰᱟᱦᱟᱨ ᱨᱮᱜᱮ ᱡᱩᱫᱤ ᱵᱟᱢ ᱛᱟᱦᱮᱸ ᱞᱮᱱ ᱠᱷᱟᱡ, ᱛᱟᱭᱚᱢ ᱛᱮᱫᱚ ᱟᱹᱰᱤ ᱢᱩᱥᱠᱤᱞ ᱨᱮᱜᱮᱢ ᱯᱟᱲᱟᱣᱚᱜᱼᱟ᱾ ᱟᱨ ᱚᱱᱟ ᱠᱟᱱ ᱜᱮᱭᱟ᱾ ᱚᱱᱟ ᱞᱟᱹᱜᱤᱫ ᱤᱥᱥᱚᱨ ᱵᱟᱵᱟ ᱫᱚ ᱟᱵᱚ ᱵᱩᱡᱷᱟᱹᱱᱛᱟᱨ ᱞᱟᱹᱜᱤᱫ ᱟᱹᱰᱤ ᱢᱚᱡᱽ ᱥᱤᱠᱷᱟᱹᱣᱱᱟ ᱠᱚᱭ ᱪᱮᱫ ᱟᱠᱟᱫ ᱵᱚᱱᱟ᱾ ᱫᱮᱞᱟ ᱵᱚᱱ ᱪᱤᱠᱟᱹᱭ, ᱤᱥᱥᱚᱨ ᱵᱟᱵᱟ ᱴᱷᱮᱱ ᱵᱚᱱ ᱡᱤᱢᱟᱹᱜ᱾ ᱟᱨ ᱟᱵᱚᱣᱟᱜ ᱥᱟᱱᱟ, ᱚᱠᱟᱴᱟᱜ ᱫᱤᱱᱟᱹᱢ ᱫᱤᱱ ᱨᱮᱭᱟᱜ ᱥᱟᱱᱟ ᱠᱟᱱ, ᱚᱱᱟ ᱫᱚᱵᱚᱱ ᱪᱤᱠᱟᱹᱭ, ᱚᱱᱟ ᱤᱥᱥᱚᱨ ᱴᱷᱮᱱ ᱵᱚᱱ ᱟᱹᱜᱩᱭᱟ ᱟᱨ ᱩᱱᱤ ᱴᱷᱮᱱ ᱵᱚᱱ ᱠᱩᱞᱤ ᱡᱚᱝ, ᱟᱨ ᱡᱮᱥᱮ ᱢᱮᱱᱮᱫ ᱠᱟᱱ, ᱟᱵᱚᱣᱟᱜ ᱢᱚᱱ ᱨᱮᱵᱚᱱ ᱪᱤᱠᱟᱹᱭᱟ, ᱤᱥᱥᱚᱨᱟᱜ ᱠᱟᱛᱷᱟ ᱠᱚᱵᱚᱱ ᱯᱟᱴᱷᱮ ᱠᱮᱴᱮᱡ ᱛᱟᱵᱚᱱ᱾ ᱟᱨ ᱡᱮᱢᱚᱱ ᱚᱱᱟ ᱠᱟᱹᱭ ᱠᱚᱨᱮ ᱟᱨ ᱚᱠᱟ ᱥᱚᱢᱚᱭ, ᱩᱱ ᱥᱚᱢᱚᱭ ᱨᱮ, ᱚᱠᱟᱴᱟᱜ ᱥᱚᱢᱚᱭ ᱨᱮ ᱟᱹᱰᱤ ᱢᱟᱨᱟᱝ ᱢᱟᱨᱟᱝ ᱪᱮᱫ ᱦᱩᱭᱩᱜᱼᱟ, ᱦᱩᱫᱤᱥ ᱠᱟᱛᱮ ᱚᱱᱟ ᱨᱮᱭᱟᱜ ᱵᱤᱪᱟᱹᱨ ᱦᱩᱭᱩᱜᱼᱟ, ᱩᱱ ᱥᱚᱢᱚᱭ ᱵᱟᱵᱚᱱ ᱪᱤᱠᱟ ᱫᱟᱲᱮᱭᱟᱜ, ᱧᱩᱨᱩᱜ ᱵᱤᱪ ᱠᱚ ᱢᱚᱡᱽ ᱞᱮᱠᱟᱛᱮ ᱵᱚᱱ ᱚᱱᱟ ᱵᱚᱱ ᱵᱤᱪᱟᱹᱨ ᱫᱟᱲᱮᱭᱟᱜ ᱟᱨ ᱤᱥᱥᱚᱨᱟᱜ ᱠᱟᱛᱷᱟ ᱨᱮᱵᱚᱱ ᱴᱮᱦᱟᱲ ᱠᱟᱛᱮ ᱵᱚᱱ ᱛᱟᱦᱮᱱᱟ᱾ ᱟᱨ ᱱᱚᱰᱮ ᱵᱚᱱ ᱢᱤᱫᱴᱮᱱ ᱱᱚᱰᱮ ᱠᱩᱠᱞᱤ ᱢᱮᱱᱟᱜᱼᱟ, ᱡᱩᱫᱤ ᱟᱵᱚ ᱱᱤᱡᱮᱨ ᱛᱮᱵᱚᱱ ᱢᱮᱱᱠᱷᱟᱡ, ᱵᱚᱞᱮ ᱠᱷᱟᱹᱴᱤ ᱛᱮᱵᱚᱱ ᱠᱩᱞᱤ ᱡᱚᱝ ᱞᱮᱱᱠᱷᱟᱡ, ᱤᱧ ᱪᱮᱫ ᱞᱮᱠᱟᱧ ᱵᱩᱡᱷᱟᱹᱣ ᱫᱟᱲᱮᱭᱟᱜᱼᱟ ᱠᱤ ᱤᱧ ᱱᱚᱣᱟ ᱤᱥᱥᱚᱨᱟᱜ ᱠᱟᱛᱷᱟ ᱦᱚᱸ ᱥᱚᱢᱚᱭ ᱨᱮ ᱤᱧᱟᱹᱜ ᱥᱟᱱᱟ ᱠᱟᱨᱚᱱ ᱛᱮ ᱮᱴᱟᱜ ᱞᱮᱠᱟᱛᱤᱧ ᱦᱟᱛᱟᱣ ᱡᱚᱝ ᱠᱟᱱᱟ? ᱪᱮᱫ ᱟᱵᱚ ᱵᱚᱱ ᱱᱚᱝᱠᱟᱭᱮᱫ ᱠᱟᱱᱟ? ᱤᱥᱥᱚᱨᱟᱜ ᱠᱟᱛᱷᱟ ᱚᱠᱚᱭ ᱪᱮᱫ ᱠᱟᱜ ᱵᱚᱱ, ᱚᱱᱟ ᱮᱴᱟᱜ ᱞᱮᱠᱟᱛᱮ ᱟᱵᱚ ᱵᱚᱱ ᱦᱟᱛᱟᱣ ᱡᱚᱝ ᱠᱟᱱᱟ? ᱟᱹᱰᱤ ᱢᱟᱨᱟᱝ ᱱᱚᱣᱟ ᱠᱩᱠᱞᱤ ᱠᱟᱱᱟ᱾ ᱫᱮᱞᱟ ᱵᱚᱱ ᱦᱩᱫᱤᱥᱟ᱾ ᱤᱥᱥᱚᱨᱮ ᱪᱤᱠᱟᱹᱣ ᱠᱟᱜ ᱵᱚᱱᱟ? ᱢᱚᱡᱽ ᱵᱩᱡᱷᱟᱹᱱᱛᱟᱨ ᱥᱟᱱᱟᱭ ᱮᱢ ᱟᱠᱟᱫ ᱵᱚᱱᱟ᱾ ᱵᱤᱪᱠᱚᱢ ᱟᱵᱚ ᱥᱟᱱᱟ ᱫᱚ ᱟᱵᱚ ᱵᱟᱵᱚᱱ ᱢᱟᱨᱟᱝ ᱢᱟ᱾ ᱵᱤᱪᱠᱚᱢ ᱚᱠᱟᱴᱟᱜ ᱵᱩᱡᱷᱟᱹᱱᱛᱟᱨ ᱞᱟᱹᱜᱤᱫ ᱫᱟᱲᱮ ᱮᱢ ᱟᱠᱟᱫ ᱵᱚᱱ, ᱚᱱᱟ ᱤᱥᱥᱚᱨ ᱥᱮᱞᱮᱫ ᱢᱚᱡᱽ ᱞᱮᱠᱟᱛᱮ ᱛᱟᱦᱮᱱ ᱠᱟᱛᱮ ᱩᱱᱤ ᱠᱟᱛᱷᱟ ᱵᱟᱛᱟᱣ ᱠᱟᱛᱮ ᱵᱚᱱ ᱪᱤᱠᱟᱹ ᱫᱟᱲᱮᱭᱟᱜ, ᱥᱟᱢᱟᱝ ᱥᱮᱫ ᱵᱚᱱ ᱞᱟᱦᱟ ᱤᱫᱤ ᱫᱟᱲᱮᱭᱟᱜ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱱᱤᱛᱚᱜ ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ ᱟᱨ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱯᱩᱨᱟᱹ ᱯᱩᱨᱤ ᱡᱤᱢᱟᱹᱜ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱸᱰᱮᱭ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ᱾ ᱪᱮᱫ ᱟᱹᱜᱩᱭᱮᱫ ᱠᱟᱱᱟ ᱵᱚᱱ, ᱵᱩᱫᱷ ᱦᱤᱞᱳᱜ ᱨᱮᱱᱟᱜ ᱯᱟᱴ ᱵᱚᱱ ᱧᱮᱞᱟ, ᱯᱩᱨᱟᱹᱯᱩᱨᱤ ᱡᱤᱢᱟᱹᱜ᱾ ᱱᱚᱣᱟ ᱯᱩᱨᱟᱹᱯᱩᱨᱤ ᱡᱤᱢᱟᱹᱜ ᱨᱮᱵᱚᱱ ᱧᱮᱞᱟ, ᱟᱹᱰᱤ ᱢᱚᱡᱽ ᱱᱚᱰᱮ ᱯᱟᱴ ᱠᱚ ᱮᱢ ᱠᱟᱱᱟ᱾ ᱢᱟᱹᱛᱷᱤ ᱚᱞᱟᱜ ᱯᱩᱛᱷᱤ ᱨᱮᱵᱚᱱ ᱧᱮᱞᱟ, ᱱᱚᱰᱮ 5 ᱨᱮᱱᱟᱜ ᱢᱮᱱᱮᱫ ᱠᱟᱱᱟᱭ 29 ᱟᱨ 30 ᱨᱮ᱾ ᱱᱚᱣᱟ ᱯᱟᱴ ᱨᱮᱵᱚᱱ ᱟᱸᱡᱚᱢ ᱠᱮᱫ ᱥᱟᱹᱨᱤᱜᱮ ᱱᱚᱣᱟ ᱟᱹᱰᱤ ᱪᱮᱦᱟᱣᱱᱟ ᱞᱮᱠᱟᱱ ᱢᱤᱫᱴᱟᱝ ᱵᱚᱪᱚᱱ ᱠᱟᱱᱟ᱾ ᱟᱨ ᱱᱚᱣᱟ ᱱᱚᱝᱠᱟᱱ ᱪᱮᱦᱟᱣᱱᱟ ᱵᱚᱪᱚᱱ ᱯᱟᱲᱦᱟᱣ ᱠᱟᱛᱮ ᱦᱚᱲ ᱟᱵᱚᱱ ᱪᱮᱫ ᱞᱮᱠᱟ ᱵᱚᱱ ᱦᱟᱛᱟᱣᱟ, ᱪᱮᱫ ᱞᱮᱠᱟ ᱵᱚᱱ ᱦᱩᱫᱤᱥ, ᱥᱮ ᱥᱟᱹᱨᱤᱜᱮ ᱤᱥᱚᱨ ᱢᱮᱛᱟ ᱵᱚᱱ ᱠᱟᱱᱟ, ᱚᱱᱠᱟ ᱜᱮ ᱦᱩᱭᱩᱜ᱾ ᱡᱮ ᱟᱵᱚ ᱦᱚᱲᱢᱚ ᱨᱮᱱᱟᱜ ᱠᱟᱛᱷᱟ ᱚᱠᱟᱴᱟᱜ ᱵᱚᱱ ᱦᱩᱫᱤᱥᱚᱜ ᱠᱟᱱᱟ ᱡᱮ ᱥᱟᱹᱨᱤᱜᱮ ᱵᱟᱹᱲᱤᱡ ᱤᱧ ᱧᱮᱞ ᱠᱮᱫ ᱠᱷᱟᱡ, ᱵᱟᱹᱲᱤᱡ ᱤᱧ ᱧᱮᱞ ᱧᱟᱢ ᱠᱟᱫᱟ ᱠᱷᱟᱡ, ᱟᱨ ᱵᱟᱹᱲᱤᱡ ᱧᱮᱞ ᱨᱮᱜᱮ ᱤᱧᱟᱹᱜ ᱢᱮᱫ ᱪᱟᱞᱟᱜ ᱠᱟᱱ ᱛᱤᱧ ᱠᱷᱟᱡ, ᱚᱱᱟ ᱢᱮᱫ ᱤᱧ ᱦᱚᱴᱚᱨ ᱜᱤᱰᱤ, ᱩᱰᱩᱠ ᱠᱟᱛᱮ ᱤᱧ ᱜᱤᱰᱤ, ᱟᱨ ᱚᱠᱟᱴᱟᱜ ᱵᱟᱹᱲᱤᱡ ᱠᱟᱹᱢᱤ ᱨᱮ ᱛᱤ ᱜᱮ ᱞᱟᱦᱟᱜ ᱠᱟᱱ ᱛᱤᱧ ᱠᱷᱟᱡ, ᱚᱱᱟ ᱛᱤ ᱥᱟᱢᱟᱜ ᱜᱤᱰᱤᱭᱟ᱾ ᱫᱚ ᱪᱮᱫ ᱵᱚᱱ ᱦᱩᱫᱤᱥ? ᱱᱚᱣᱟ ᱯᱟᱴ ᱨᱮ ᱥᱟᱹᱨᱤ ᱜᱮ ᱢᱮᱛᱟ ᱵᱚᱱ ᱠᱟᱱᱟᱭ, ᱛᱮᱦᱮᱧ ᱚᱠᱟᱴᱟᱜ ᱵᱟᱹᱲᱤᱡ ᱟᱱᱟᱜ, ᱚᱠᱟᱴᱟᱜ ᱥᱟᱱᱟ, ᱚᱠᱟᱴᱟᱜ ᱧᱮᱞ, ᱚᱠᱟᱴᱟᱜ ᱛᱤ ᱛᱩᱞᱩᱡ ᱟᱵᱚᱣᱟᱜ ᱢᱚᱱ ᱛᱮ ᱪᱟᱞᱟᱜ ᱠᱟᱱᱟ, ᱚᱱᱟ ᱡᱚᱛᱚ ᱠᱚ ᱢᱤᱫ ᱟᱲᱮ, ᱚᱱᱟ ᱵᱟᱹᱲᱤᱡ ᱠᱟᱹᱢᱤ ᱠᱷᱚᱱ ᱫᱚ ᱥᱟᱦᱟᱲ ᱠᱟᱛᱮ ᱛᱟᱦᱮᱱ ᱡᱟᱹᱨᱩᱲ ᱠᱟᱱᱟ ᱢᱮᱱᱮ ᱢᱮᱛᱟ ᱵᱚᱱ ᱠᱟᱱᱟᱭ᱾ ᱟᱨ ᱚᱱᱠᱟ ᱛᱮᱵᱚᱱ ᱧᱮᱞ ᱧᱟᱢᱟ, ᱱᱚᱣᱟ ᱯᱟᱴ ᱥᱟᱹᱨᱤ ᱜᱮ ᱢᱮᱛᱟ ᱵᱚᱱ ᱠᱟᱱᱟᱭ, ᱛᱮᱦᱮᱧ ᱯᱩᱨᱟᱹᱯᱩᱨᱤ ᱡᱤᱢᱟᱜ, ᱯᱩᱨᱟᱹᱯᱩᱨᱤ ᱡᱤᱢᱟᱜ ᱨᱮᱫᱚ ᱛᱷᱚᱲᱟ ᱜᱟᱱ ᱱᱟᱛᱮ, ᱛᱷᱚᱲᱟ ᱜᱟᱱ ᱦᱟᱱᱛᱮ, ᱚᱱᱠᱟ ᱫᱚ ᱵᱟᱝ, ᱢᱮᱱᱫᱚ ᱯᱩᱨᱟᱹᱯᱩᱨᱤ ᱤᱥᱚᱨ ᱴᱷᱮᱱ ᱡᱤᱢᱟᱜ ᱨᱮᱜᱮ ᱟᱵᱚᱣᱟᱜ ᱵᱷᱟᱹᱞᱟᱹᱭ ᱠᱟᱱ ᱛᱟᱵᱚᱱᱟ, ᱵᱩᱜᱤᱭᱟᱜ ᱠᱟᱱ ᱛᱟᱵᱚᱱᱟ᱾ ᱛᱚᱵᱮ ᱵᱚᱱ ᱚᱠᱟᱴᱟᱜ ᱵᱚᱱ ᱟᱥᱚᱜ ᱠᱟᱱᱟ ᱡᱟᱭᱡᱩᱜᱽ ᱡᱤᱵᱚᱱ, ᱚᱠᱟᱴᱟᱜ ᱟᱥᱚᱜ ᱠᱟᱱᱟ ᱵᱚᱱ ᱢᱚᱡᱟᱜ ᱡᱤᱵᱚᱱ, ᱚᱱᱟ ᱠᱚᱵᱚᱱ ᱧᱟᱢ ᱡᱟᱹᱨᱩᱲ᱾ ᱛᱮᱦᱮᱧ ᱚᱱᱟᱛᱮ ᱱᱚᱣᱟ ᱵᱚᱪᱚᱱ ᱱᱚᱝᱠᱟᱭ ᱞᱟᱹᱭ ᱟᱵᱚᱱ ᱠᱟᱱ ᱠᱷᱟᱡ, ᱱᱚᱣᱟ ᱠᱟᱛᱷᱟ ᱨᱮ ᱟᱭᱢᱟ ᱦᱚᱲᱟᱜ ᱦᱩᱫᱤᱥ ᱵᱤᱞᱚᱠ ᱦᱩᱭ ᱫᱟᱲᱮᱭᱟᱜᱼᱟ, ᱟᱭᱢᱟ ᱦᱚᱲᱟᱜ ᱥᱤᱫᱷᱟ ᱥᱤᱫᱷᱤ ᱵᱚᱱ ᱵᱩᱡᱷᱟᱹᱣ ᱟᱵᱚ᱾ ᱢᱮᱱᱠᱷᱟᱱ ᱱᱚᱣᱟ ᱢᱮᱛᱟ ᱵᱚᱱ ᱠᱟᱱᱟᱭ ᱛᱮᱦᱮᱧ ᱟᱵᱚᱣᱟᱜ ᱪᱮᱦᱟᱣᱱᱟ ᱞᱟᱹᱜᱤᱫ ᱠᱟᱱᱟ, ᱡᱮᱢᱚᱱ ᱵᱟᱹᱲᱤᱡ ᱠᱟᱹᱢᱤ ᱠᱚᱨᱮ, ᱵᱟᱹᱲᱤᱡ ᱪᱟᱞ ᱪᱚᱞᱚᱱ ᱠᱚᱨᱮ ᱟᱞᱚᱵᱚᱱ ᱛᱟᱦᱮᱱᱚᱜ, ᱟᱨ ᱚᱱᱠᱟᱛᱮ ᱛᱤᱥ ᱦᱤᱞᱳᱜ ᱤᱥᱚᱨ ᱵᱟᱵᱟ ᱦᱤᱡᱩᱜ, ᱩᱱ ᱦᱤᱞᱳᱜ ᱚᱱᱠᱟ ᱵᱟᱭ ᱧᱟᱢ ᱵᱚᱱᱟ ᱡᱮᱢᱚᱱ᱾ ᱟᱨ ᱱᱚᱣᱟ ᱠᱚ ᱵᱟᱵᱚᱛ ᱨᱮ ᱵᱤᱥᱮᱥ ᱠᱟᱛᱮ ᱩᱱ ᱡᱚᱠᱷᱚᱡ ᱚᱠᱟᱴᱟᱜ ᱵᱟᱹᱲᱤᱡ ᱠᱟᱹᱢᱤ ᱦᱩᱭᱩᱜ ᱠᱟᱱ ᱛᱟᱦᱮᱱᱟ, ᱯᱟᱹᱣᱞᱩᱥᱟᱜ ᱚᱱᱟ ᱥᱚᱢᱚᱭ ᱨᱮ ᱟᱨ ᱚᱱᱟ ᱪᱟᱨᱪ ᱠᱚᱨᱮ ᱦᱚᱸ, ᱢᱟᱹᱱᱰᱞᱤ ᱠᱚᱨᱮ ᱦᱚᱸ ᱧᱮᱞᱚᱜ ᱠᱟᱱ ᱛᱟᱦᱮᱱ ᱚᱱᱟ ᱵᱟᱹᱲᱤᱡ ᱠᱟᱹᱢᱤ ᱠᱚ᱾ ᱚᱱᱟ ᱠᱟᱨᱚᱱ ᱛᱮᱜᱮ ᱚᱱᱟ ᱠᱟᱛᱷᱟ ᱟᱨ ᱩᱱ ᱡᱚᱠᱷᱚᱡ ᱚᱱᱠᱟ ᱚᱞ ᱠᱚᱨᱟᱣ ᱦᱩᱭ ᱠᱟᱱᱟ᱾ ᱛᱮᱦᱮᱧ ᱦᱚᱸ ᱚᱱᱟ ᱠᱷᱚᱡ ᱵᱟᱹᱲᱤᱡ ᱟᱨ ᱵᱟᱹᱲᱤᱡ ᱠᱷᱚᱡ ᱵᱟᱹᱲᱤᱡ ᱧᱮᱞ ᱧᱟᱢᱚᱜ ᱜᱮᱭᱟᱵᱚᱱ᱾ ᱮᱱᱛᱮ ᱦᱚᱸ ᱟᱵᱚ ᱞᱟᱜᱟᱫ ᱱᱚᱣᱟ ᱯᱟᱴ ᱫᱚ ᱪᱮᱦᱟᱣᱱᱟ ᱞᱟᱜᱟᱜ ᱠᱟᱱᱟ, ᱡᱮᱢᱚᱱ ᱟᱵᱚ ᱵᱚᱱ ᱥᱟᱹᱨᱤᱭᱟᱜ ᱟᱨ ᱤᱥᱚᱨ ᱥᱮᱫ ᱜᱮᱵᱚᱱ ᱥᱩᱨᱩᱜ ᱟᱨ ᱚᱠᱟᱴᱟᱜ ᱤᱥᱚᱨᱮ ᱢᱮᱛᱟᱵᱚᱱ ᱠᱟᱱᱟᱭ ᱯᱩᱨᱟᱹᱯᱩᱨᱤ ᱡᱤᱢᱟ, ᱢᱮᱱᱫᱚ ᱟᱵᱚᱱ ᱯᱩᱨᱟᱹᱯᱩᱨᱤ ᱡᱤᱢᱟ ᱠᱟᱛᱮ ᱤᱥᱚᱨᱟᱜ ᱵᱚᱱ ᱠᱟᱹᱢᱤ ᱟᱨ ᱤᱥᱚᱨᱟᱜ ᱚᱠᱟᱴᱟᱜ ᱥᱟᱱᱟ ᱠᱟᱱᱟ, ᱚᱠᱟᱴᱟᱜ ᱠᱷᱩᱥᱤ, ᱚᱱᱟ ᱛᱮᱵᱚᱱ ᱪᱟᱞᱟᱜ ᱠᱷᱟᱱ ᱥᱟᱹᱨᱤᱜᱮ ᱟᱵᱚᱱ ᱤᱥᱚᱨᱟᱜ ᱵᱚᱱ ᱯᱩᱨᱟᱹᱯᱩᱨᱤ ᱡᱤᱢᱟᱜ ᱫᱟᱲᱮᱭᱟᱜᱼᱟ᱾ ᱢᱮᱱᱫᱚ ᱫᱷᱟᱹᱨᱛᱤ ᱴᱩᱰᱟᱹᱝ ᱨᱮ ᱟᱭᱢᱟ ᱱᱚᱝᱠᱟᱱ ᱞᱳᱵᱷ, ᱟᱭᱢᱟ ᱞᱮᱠᱟᱱ ᱱᱚᱝᱠᱟᱱ ᱢᱮᱱᱟᱜᱼᱟ, ᱡᱮᱢᱚᱱ ᱟᱵᱚ ᱧᱮᱞ ᱠᱟᱛᱮ ᱵᱚᱱ ᱚᱱᱟ ᱥᱮᱫ ᱜᱮᱵᱚᱱ ᱜᱷᱟᱸᱡᱮᱲᱚᱜ ᱠᱟᱱᱟ ᱟᱨ ᱚᱱᱠᱟᱛᱮ ᱤᱥᱚᱨ ᱵᱟᱵᱚᱱ ᱠᱷᱩᱥᱤ ᱠᱟᱱᱟ ᱟᱨ ᱚᱱᱠᱟᱛᱮ ᱥᱚᱭᱛᱟᱱ ᱚᱸᱰᱮ ᱥᱮ ᱨᱟᱹᱥᱠᱟᱹᱭ ᱠᱟᱱᱟ ᱟᱨ ᱩᱱᱤ ᱚᱱᱠᱟᱜᱮ ᱩᱫᱩᱜ ᱟᱵᱚᱱ ᱠᱟᱱᱟᱭ ᱟᱨ ᱚᱱᱠᱟ ᱜᱮᱵᱚᱱ ᱟᱵᱚ ᱧᱮᱧᱮᱞ ᱠᱷᱚᱡᱚᱜ ᱠᱟᱱᱟ᱾ ᱞᱟᱦᱟ ᱛᱮᱱᱟᱜ ᱯᱟᱴ ᱠᱚᱨᱮ ᱵᱚᱱ ᱡᱮᱞᱮᱠᱟ ᱧᱮᱞ ᱠᱮᱫ ᱜᱮᱭᱟ ᱤᱪᱪᱷᱟ, ᱚᱱᱠᱟᱜᱮ ᱤᱪᱪᱷᱟ ᱚᱠᱟᱴᱟᱜ ᱟᱵᱚᱣᱟᱜ ᱦᱚᱲᱢᱚ ᱨᱮᱱᱟᱜ ᱥᱟᱱᱟ ᱟᱨ ᱢᱚᱱᱮ ᱠᱚ ᱠᱟᱱᱟ, ᱚᱱᱟ ᱫᱚ ᱡᱚᱛᱚ ᱵᱟᱹᱲᱤᱡ ᱟᱨ ᱵᱟᱹᱲᱤᱡ ᱜᱮ ᱠᱟᱱᱟ᱾ ᱢᱮᱱᱠᱷᱟᱱ ᱤᱥᱚᱨᱟᱜ ᱚᱠᱟᱴᱟᱜ ᱤᱪᱪᱷᱟ ᱟᱨ ᱥᱟᱱᱟ ᱠᱟᱱᱟ, ᱚᱱᱟ ᱫᱚ ᱵᱩᱜᱤᱭᱟᱜ ᱜᱮ ᱠᱟᱱᱟ ᱟᱵᱚᱣᱟᱜ᱾ ᱚᱱᱟᱛᱮ ᱱᱚᱝᱠᱟᱱ ᱪᱮᱦᱟᱣᱱᱟ ᱱᱚᱣᱟ ᱯᱟᱴ ᱨᱮ ᱮᱢᱟᱵᱚᱱ ᱠᱟᱱᱟᱭ᱾ ᱫᱚ ᱤᱥᱚᱨ ᱴᱷᱮᱱ ᱡᱤᱢᱟᱜ ᱫᱚ ᱟᱫᱷᱟ ᱡᱤᱢᱟ ᱫᱚ ᱟᱵᱚᱣᱟᱜ ᱪᱮᱫ ᱦᱚᱸ ᱯᱚᱨᱚ ᱵᱟᱝ ᱦᱩᱭᱩᱜᱼᱟ, ᱢᱮᱱᱠᱷᱟᱱ ᱯᱩᱨᱟᱹᱯᱩᱨᱤ ᱡᱤᱢᱟᱜ ᱜᱮ ᱟᱵᱚᱣᱟᱜ ᱵᱩᱜᱤ ᱟᱨ ᱡᱟᱭᱡᱩᱜᱽ ᱡᱤᱵᱚᱱ ᱞᱟᱹᱜᱤᱫ ᱵᱚᱱ ᱥᱟᱯᱲᱟᱣ᱾ ᱟᱨ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟ ᱛᱮᱦᱮᱧ ᱱᱚᱣᱟ ᱯᱟᱴ ᱦᱚᱛᱮ ᱛᱮᱵᱚᱱ ᱵᱩᱡᱷᱟᱹᱣ ᱫᱟᱲᱮᱭᱟᱜ ᱠᱟᱱᱟ ᱥᱟᱹᱨᱤᱜᱮ ᱦᱚᱲᱢᱚ ᱨᱮᱱᱟᱜ ᱚᱠᱟᱴᱟᱜ ᱢᱮᱱᱮᱫ ᱠᱟᱱᱟᱭ ᱢᱮᱫ ᱟᱨ ᱚᱱᱟ ᱛᱤ ᱠᱚᱫᱚ, ᱚᱱᱟ ᱫᱚ ᱟᱵᱚᱣᱟᱜ ᱢᱚᱱᱮ ᱨᱮᱱᱟᱜ ᱚᱠᱟᱴᱟᱜ ᱚᱱᱛᱚᱨ ᱨᱮᱱᱟᱜ ᱚᱠᱟᱴᱟᱜ ᱞᱟᱹᱲᱦᱟᱹᱭ ᱠᱟᱱ ᱛᱟᱵᱚᱱᱟ, ᱚᱠᱟᱴᱟᱜ ᱚᱱᱟ ᱛᱮᱵᱚᱱ ᱡᱤᱛᱟᱹᱜᱼᱟ᱾ ᱟᱨ ᱚᱱᱟ ᱠᱚ ᱟᱵᱚᱣᱟᱜ ᱢᱚᱱ ᱠᱷᱚᱱ ᱚᱱᱟ ᱢᱤᱫ ᱟᱲᱮ ᱚᱪᱚᱜ ᱜᱤᱰᱤ ᱟᱨ ᱚᱱᱟ ᱟᱵᱚᱣᱟᱜ ᱫᱟᱲᱮ ᱛᱮᱦᱚᱸ ᱵᱟᱝ ᱦᱩᱭ ᱫᱟᱲᱮᱭᱟᱜᱼᱟ, ᱢᱮᱱᱠᱷᱟᱱ ᱟᱵᱚ ᱫᱚ ᱤᱥᱚᱨ ᱴᱷᱮᱱ ᱡᱤᱢᱟᱜ ᱜᱮ ᱵᱩᱜᱤᱭᱟᱜ ᱠᱟᱱᱟ᱾ ᱢᱮᱱᱫᱚ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟᱭ, ᱛᱮᱦᱮᱧ ᱯᱩᱨᱟᱹᱯᱩᱨᱤ ᱡᱤᱢᱟᱜ ᱫᱚ ᱟᱵᱚᱣᱟᱜ ᱵᱩᱜᱤᱭᱟᱜ ᱜᱮ ᱦᱩᱭᱩᱜᱼᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱨ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ ᱞᱚᱠᱠᱷᱤ ᱵᱟᱨ ᱦᱤᱞᱳᱜ ᱟᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱫᱤᱲᱦᱚ ᱟᱠᱟᱱ ᱛᱟᱦᱮᱱ ᱡᱟᱹᱨᱩᱲ᱾ ᱟᱫᱚ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱣᱟᱭ ᱠᱟᱱᱟ, ᱩᱱᱤ ᱱᱚᱰᱮ ᱟᱹᱭᱩᱨ ᱵᱚᱱᱟ᱾ ᱱᱚᱰᱮ ᱞᱚᱠᱠᱷᱤᱵᱟᱨ ᱨᱮᱭᱟᱜ ᱯᱟᱴ ᱨᱮᱵᱚᱱ ᱟᱸᱡᱚᱢ ᱠᱮᱫᱟ, ᱫᱟᱹᱲᱦᱚᱜ ᱠᱟᱱ ᱛᱟᱦᱮᱱ ᱨᱮᱭᱟᱜ ᱡᱟᱹᱨᱩᱲ ᱠᱟᱱ ᱛᱟᱵᱚᱱᱟ᱾ ᱥᱟᱹᱨᱤᱜᱮ ᱱᱚᱣᱟ ᱠᱚ ᱥᱚᱢᱚᱭ ᱨᱮ ᱥᱟᱱᱟᱢ ᱢᱟᱱᱣᱟ ᱠᱚᱜᱮ, ᱟᱨ ᱱᱚᱰᱮ ᱟᱹᱰᱤ ᱢᱚᱡᱽ ᱛᱤᱱᱟᱹᱜ ᱯᱟᱴ ᱦᱚᱛᱮ ᱛᱮ ᱱᱚᱰᱮ ᱵᱚᱱ ᱪᱮᱫ ᱫᱟᱲᱮᱭᱟᱜ ᱠᱟᱱᱟ, ᱡᱮᱠᱚᱵ ᱪᱮᱫ ᱞᱮᱠᱟ ᱩᱱᱤ ᱪᱤᱠᱟᱹᱜ ᱠᱟᱱᱟ, ᱞᱟᱹᱲᱦᱟᱹᱭ ᱠᱟᱱᱟ᱾ ᱱᱚᱰᱮ ᱵᱚᱱ ᱧᱮᱞ ᱞᱮᱠᱷᱟᱱ ᱡᱮᱱᱮᱥᱤᱥ ᱯᱩᱛᱷᱤ ᱨᱮᱭᱟᱜ 27 ᱠᱷᱚᱱ ᱵᱚᱱ ᱯᱟᱲᱦᱟᱣ ᱤᱫᱤ ᱞᱮᱱᱠᱷᱟᱱ ᱟᱹᱰᱤ ᱢᱚᱡᱽ ᱚᱱᱟ ᱠᱟᱹᱦᱱᱤ ᱠᱚᱵᱚᱱ, 27, 28, 29 ᱠᱷᱚᱱ ᱵᱚᱱ ᱯᱟᱲᱦᱟᱣ ᱤᱫᱤ ᱞᱮᱱᱠᱷᱟᱱ ᱟᱹᱰᱤ ᱢᱚᱡᱽ ᱩᱱᱤᱭᱟᱜ ᱠᱟᱹᱦᱱᱤ ᱱᱚᱰᱮ ᱵᱚᱱ ᱧᱟᱢᱮᱫ ᱠᱟᱱᱟ᱾ ᱟᱫᱚ ᱱᱚᱰᱮ ᱵᱚᱱ ᱧᱮᱞ ᱠᱮᱜᱼᱟ ᱪᱮᱫ ᱞᱮᱠᱟ ᱡᱮᱠᱚᱵ ᱫᱚᱭ ᱪᱤᱠᱟᱹᱭᱮᱫ ᱠᱟᱱᱟ᱾ ᱵᱚᱱ ᱧᱮᱞ ᱠᱮᱭᱟ ᱵᱚᱞᱮ ᱟᱹᱰᱤ ᱦᱟᱦᱟᱲᱟ ᱞᱮᱠᱟᱛᱮ ᱵᱚᱱ ᱢᱮᱱ ᱠᱮᱭᱟ, ᱥᱮ ᱚᱠᱟ ᱞᱮᱠᱟᱱᱟᱜ ᱢᱚᱡᱟᱜ ᱠᱟᱹᱢᱤ ᱠᱟᱱᱟ ᱥᱮ ᱵᱟᱹᱲᱤᱡᱟᱜ ᱠᱟᱹᱢᱤ ᱠᱟᱱᱟ, ᱟᱨ ᱥᱟᱱᱟᱢ ᱨᱮᱜᱮ ᱢᱤᱫᱴᱮᱡ ᱡᱮ ᱦᱩᱭᱩᱜ ᱠᱟᱱᱟ ᱟᱵᱚᱣᱟᱜ ᱥᱟᱱᱟ ᱦᱤᱡᱩᱜ ᱠᱟᱱᱟ᱾ ᱱᱚᱰᱮ ᱡᱮᱠᱚᱵ ᱦᱚᱸᱵᱚᱱ ᱧᱮᱞᱮᱭᱟ ᱪᱮᱫ ᱞᱮᱠᱟ ᱩᱱᱤ ᱪᱤᱠᱟᱹᱭᱮᱫ ᱠᱟᱱᱟ᱾ ᱢᱤᱫᱴᱮᱱ ᱢᱮᱱᱠᱷᱟᱱ ᱟᱡ ᱜᱚᱜᱚᱣᱟᱜ ᱠᱟᱛᱷᱟ ᱞᱮᱠᱟᱛᱮ ᱩᱱᱤ ᱫᱚᱭ ᱪᱤᱠᱟᱹᱭᱮᱫ ᱠᱟᱱᱟ, ᱱᱚᱰᱮ ᱩᱱᱤ ᱠᱟᱹᱢᱤᱭᱮᱫ ᱠᱟᱱᱟ᱾ ᱛᱚ ᱥᱚᱢᱚᱭ ᱨᱮ ᱱᱚᱝᱠᱟ ᱦᱩᱭᱩᱜᱼᱟ ᱠᱤ ᱟᱵᱚ ᱦᱚᱸ ᱟᱹᱰᱤ ᱞᱮᱠᱟᱱ ᱱᱚᱝᱠᱟᱱ ᱠᱟᱹᱢᱤ ᱥᱚᱢᱚᱭ ᱨᱮᱵᱚᱱ ᱯᱟᱲᱟᱣᱚᱜᱼᱟ, ᱚᱠᱟ ᱥᱚᱢᱚᱭ ᱫᱚ ᱟᱹᱰᱤ ᱢᱩᱥᱠᱤᱞ ᱦᱩᱭᱩᱜ ᱜᱮᱭᱟ ᱠᱤ ᱪᱮᱫ ᱵᱚᱱ ᱪᱤᱠᱟᱹᱭᱟ, ᱵᱤᱪᱟᱹᱨ ᱵᱚᱱ ᱪᱮᱫ ᱞᱮᱠᱟ ᱵᱚᱱ ᱵᱤᱪᱟᱹᱨ ᱞᱮᱠᱷᱟᱡ ᱵᱚᱞᱮ ᱴᱷᱤᱠ ᱦᱩᱭ ᱠᱚᱜᱼᱟ᱾ ᱚᱱᱟ ᱞᱟᱹᱜᱤᱫ ᱢᱮᱱᱮᱫ ᱠᱟᱱᱟ, ᱛᱤᱱᱟᱹᱜ ᱦᱚᱸ ᱢᱟᱹᱥᱤ ᱵᱚᱭᱦᱟ ᱢᱤᱥᱨᱟ ᱠᱚ ᱢᱮᱱᱟᱜ ᱵᱚᱱ, ᱢᱮᱱᱫᱟᱭ ᱩᱱᱤᱭᱟᱜ ᱫᱟᱲᱮ ᱛᱮ ᱟᱵᱚ ᱪᱤᱠᱟ ᱦᱩᱭᱩᱜ ᱛᱟᱵᱚᱱᱟ, ᱢᱮᱱᱫᱟᱭ ᱫᱟᱹᱲᱦᱚ ᱠᱟᱱ ᱛᱟᱦᱮᱱ ᱡᱟᱹᱨᱩᱲ ᱠᱟᱱ ᱛᱟᱵᱚᱱᱟ᱾ ᱟᱨ ᱢᱮᱱ ᱞᱮᱠᱷᱟᱡ ᱫᱚ ᱠᱤ ᱪᱤᱠᱟᱹᱭᱮᱱᱟ, ᱱᱤᱛᱚᱜ ᱫᱚᱧ ᱦᱟᱨᱟᱣᱱᱟ ᱢᱮᱱᱛᱮ ᱮᱴᱟᱜ ᱰᱟᱦᱟᱨ ᱠᱚ ᱵᱟᱪᱷᱟᱣ ᱡᱚᱝ ᱫᱚ ᱵᱟᱝ ᱡᱟᱹᱨᱩᱲᱟ᱾ ᱡᱮᱠᱚᱵ ᱵᱚᱱ ᱧᱮᱞᱮᱭᱟ, ᱥᱟᱹᱨᱤᱜᱮ ᱩᱱᱤ ᱵᱷᱩᱞᱮ ᱠᱟᱹᱢᱤ ᱠᱮᱫᱟ, ᱞᱮᱠᱤᱱ ᱟᱡ ᱫᱟᱫᱟ ᱵᱚᱱ ᱧᱮᱞᱮ ᱠᱟᱱᱟ ᱪᱮᱫ ᱞᱮᱠᱟ ᱩᱱᱤ ᱪᱤᱠᱟᱹᱭᱮᱫᱮ ᱠᱟᱱᱟ, ᱩᱱᱤ ᱜᱚᱡᱮ ᱞᱟᱹᱜᱤᱫ ᱞᱟᱜᱟᱭᱮᱫᱮ ᱠᱟᱱᱛᱮ ᱩᱱᱤ ᱫᱚ ᱟᱡ ᱢᱟᱢᱟ ᱴᱷᱮᱱᱮ ᱫᱟᱹᱫᱟᱹᱲ ᱠᱟᱱᱟ᱾ ᱟᱨ ᱰᱟᱦᱟᱨ ᱨᱮᱵᱚᱱ ᱧᱮᱞᱮᱭᱟ ᱪᱮᱫ ᱞᱮᱠᱟ ᱚᱸᱰᱮ ᱡᱤᱥᱩ ᱢᱟᱹᱥᱤ ᱥᱟᱶᱛᱮ ᱩᱱᱤ ᱪᱤᱠᱟ ᱦᱩᱭᱩᱜ ᱠᱟᱱ ᱛᱟᱭᱟ, ᱚᱸᱰᱮ ᱧᱟᱯᱟᱢ ᱦᱩᱭᱩᱜ ᱠᱟᱱ ᱛᱟᱭᱟ, ᱚᱱᱮ ᱵᱮᱛᱮᱞ ᱵᱚᱱ ᱧᱟᱢ ᱫᱟᱲᱮᱭᱟᱜ ᱠᱟᱱ᱾ ᱩᱱᱤ ᱫᱚᱭ ᱵᱚᱛᱚᱨ ᱠᱟᱱ ᱛᱟᱦᱮᱱᱟ, ᱮᱱᱛᱮ ᱩᱱᱤ ᱫᱚᱭ ᱪᱤᱠᱟᱹᱣ ᱠᱟᱱ ᱛᱟᱦᱮᱱᱟ, ᱟᱡ ᱫᱟᱫᱟᱣᱟᱜ ᱢᱮᱱ ᱞᱮᱠᱷᱟᱱ ᱚᱠᱟ ᱵᱷᱚᱨ ᱫᱟᱱ ᱛᱟᱦᱮᱸ ᱞᱮᱱ, ᱚᱱᱟ ᱫᱚᱭ ᱪᱤᱠᱟ ᱠᱮᱫᱟ, ᱚᱱᱟ ᱫᱚ ᱮᱲᱮ ᱛᱮ ᱩᱱᱤ ᱫᱚᱭ ᱪᱤᱠᱟ ᱠᱮᱫᱟ, ᱦᱟᱛᱟᱣ ᱠᱮᱫᱟ᱾ ᱵᱤᱪᱠᱚᱢ ᱱᱚᱰᱮ ᱵᱚᱱ ᱧᱮᱞ ᱠᱮᱭᱟ ᱠᱤ ᱩᱱᱤ ᱫᱚ ᱤᱥᱥᱚᱨ ᱵᱟᱭ ᱵᱟᱹᱜᱤᱭᱟᱭ ᱠᱟᱱᱟ᱾ ᱵᱷᱩᱞ ᱠᱮᱫᱟᱭ, ᱵᱤᱪᱠᱚᱢ ᱤᱥᱥᱚᱨ ᱥᱟᱶᱛᱮ ᱩᱱᱤ ᱫᱚᱭ ᱪᱤᱠᱟᱹᱭ ᱠᱟᱱᱟ? ᱡᱚᱲᱟᱣ ᱜᱮ ᱛᱟᱦᱮᱱᱟ᱾ ᱟᱨᱮ ᱢᱮᱱᱮᱫ ᱠᱟᱱᱟ, ᱪᱮᱫ ᱞᱮᱠᱟ ᱩᱱᱤ ᱫᱚᱭ ᱪᱤᱠᱟᱹᱭ ᱠᱟᱱᱟ? ᱟᱹᱣᱨᱤ ᱟᱥᱤᱨᱵᱟᱫᱽ ᱫᱟᱭ ᱫᱷᱟᱹᱵᱤᱡ ᱩᱱᱤ ᱫᱚᱭ ᱪᱤᱠᱟᱹᱭᱱᱟ? ᱥᱟᱵ ᱩᱨᱤᱡ ᱠᱟᱡᱟᱠ ᱠᱟᱭ ᱠᱟᱱᱟᱭ᱾ ᱚᱸᱰᱮ ᱡᱮᱱᱮᱥᱤᱥ ᱨᱮᱭᱟᱜ ᱵᱚᱱ ᱯᱟᱲᱦᱟᱣ ᱞᱮᱱᱠᱷᱟᱱ 32 ᱨᱮ ᱚᱸᱰᱮ ᱚᱱᱟ ᱵᱚᱱ ᱧᱟᱢᱮᱫ ᱠᱟᱱᱟ᱾ ᱟᱨ ᱩᱱᱤ ᱫᱚ ᱢᱮᱱᱫᱟ, ᱪᱮᱫ ᱞᱮᱠᱟ ᱟᱸᱜᱟᱜ ᱫᱷᱟᱹᱵᱤᱡ ᱨᱮᱦᱚᱸ ᱩᱱᱤ ᱫᱚ ᱵᱟᱭ ᱟᱲᱟᱜ ᱤᱫᱤ ᱠᱟᱱᱟ᱾ ᱚᱸᱰᱮ ᱢᱮᱱ ᱠᱟᱱᱟᱭ, ᱥᱮ ᱭᱤᱥᱩ ᱢᱟᱹᱥᱤ ᱢᱮᱱᱮᱫ ᱠᱟᱱᱟ ᱚᱸᱰᱮ ᱫᱚ, "ᱤᱧ ᱫᱚ ᱟᱲᱟᱜ ᱠᱟᱹᱧ ᱢᱮ", ᱮᱱᱛᱮᱫ ᱪᱤᱠᱟᱹᱜ ᱠᱟᱱᱟ, ᱱᱤᱛᱚᱜ ᱫᱚ ᱢᱟᱨᱥᱟᱞᱚᱜ ᱠᱟᱱᱟ᱾ ᱮᱱᱦᱚᱸ ᱩᱱᱤ ᱫᱚ ᱵᱟᱭ ᱟᱲᱟᱜ ᱮ ᱠᱟᱱᱛᱮ ᱵᱚᱱ ᱧᱮᱞᱮ ᱠᱟᱱᱟ, ᱪᱤᱠᱟᱹᱭᱮᱫᱟ, ᱩᱱᱤ ᱰᱩᱵᱤ ᱡᱟᱝ ᱮ ᱥᱟᱵ ᱮᱫ ᱛᱟᱭᱟ, ᱥᱮ ᱩᱱᱤ ᱥᱟᱞᱟᱜ ᱟᱹᱰᱤ ᱢᱟᱨᱟᱝ ᱛᱟᱯᱟᱢ ᱞᱮᱠᱟ ᱦᱩᱭᱩᱜ ᱠᱟᱱᱟ᱾ ᱟᱨ ᱮᱱᱦᱚᱸ ᱟᱹᱣᱨᱤ ᱟᱥᱤᱨᱵᱟᱫᱽ ᱧᱟᱢ ᱫᱷᱟᱹᱵᱤᱡ ᱩᱱᱤ ᱫᱚ ᱪᱤᱠᱟᱹᱭᱮᱫ ᱠᱟᱱᱟ, ᱩᱱᱤ ᱫᱚ ᱚᱸᱰᱮ ᱫᱟᱹᱲᱦᱟᱹᱣ ᱠᱟᱱ ᱛᱟᱦᱮᱸ ᱠᱟᱱᱟ᱾ ᱚᱱᱟ ᱞᱟᱹᱜᱤᱫ ᱱᱚᱰᱮ ᱵᱚᱱ ᱧᱮᱞ ᱠᱮᱫᱟ ᱡᱮᱠᱚᱵ ᱪᱮᱫᱟᱜ ᱟᱥᱤᱨᱵᱟᱫᱽ ᱮ ᱧᱟᱢᱮᱫ ᱠᱟᱱᱟ, ᱮᱱᱛᱮ ᱩᱱᱤ ᱫᱩᱠ ᱮ ᱥᱟᱦᱟᱣᱮᱫ ᱠᱟᱱᱟ᱾ ᱫᱩᱠ ᱧᱟᱢᱚᱜ ᱜᱮᱭᱟ ᱡᱤᱵᱚᱱ ᱨᱮ, ᱫᱩᱠ ᱦᱤᱡᱩᱜᱼᱟ᱾ ᱟᱨ ᱚᱱᱮ ᱚᱱᱠᱟ ᱢᱮᱱᱠᱷᱟᱡ ᱦᱟᱹᱥᱩ ᱠᱚ ᱟᱭᱢᱟ ᱞᱮᱠᱟᱱᱟᱜ ᱟᱵᱚᱣᱟᱜ ᱡᱤᱭᱚᱱ ᱨᱮ ᱦᱮᱡ ᱯᱟᱲᱟᱣᱚᱜᱼᱟ᱾ ᱡᱮᱠᱚᱵᱟᱜ ᱡᱤᱭᱚᱱ ᱨᱮᱵᱚᱱ ᱧᱮᱞ ᱫᱟᱲᱮᱭᱟᱜ ᱠᱟᱱᱟ, ᱩᱱᱤ 14 ᱵᱚᱪᱷᱚᱨ ᱢᱮᱱᱠᱷᱟᱡ ᱫᱚ ᱩᱱᱤ ᱜᱩᱞᱟᱹᱢ ᱞᱮᱠᱟᱭ ᱠᱷᱟᱴᱟᱣᱱᱟ᱾ ᱟᱹᱰᱤ ᱢᱟᱨᱟᱝ ᱩᱱᱤ ᱪᱤᱠᱟ ᱠᱮᱫᱟ, ᱚᱸᱰᱮ ᱟᱭᱟᱜ ᱡᱤᱵᱚᱱᱮ ᱮᱢ ᱠᱮᱫᱟ᱾ ᱟᱨ ᱩᱱᱤ ᱫᱩᱠᱮ ᱥᱟᱦᱟᱣ ᱠᱮᱫᱟ᱾ ᱟᱨ ᱮᱱ ᱨᱮᱦᱚᱸ ᱡᱚᱛᱚ ᱠᱷᱚᱱ ᱢᱟᱨᱟᱝ ᱠᱟᱛᱷᱟ ᱫᱚ ᱠᱟᱱᱟ, ᱩᱱᱤ ᱤᱥᱥᱚᱨ ᱵᱟᱭ ᱵᱟᱹᱜᱤᱭᱟᱫᱮᱭᱟ᱾ ᱟᱨ ᱩᱱᱤ ᱫᱨᱤᱲᱦᱚ ᱠᱟᱭ ᱛᱟᱦᱮᱸᱭᱮᱱᱟ, ᱟᱨ ᱚᱱᱟ ᱡᱟᱹᱨᱩᱲ ᱛᱟᱦᱮᱸ ᱞᱮᱱ ᱛᱟᱭ ᱛᱮᱜᱮ ᱩᱱᱤ ᱫᱚᱭ ᱪᱤᱠᱟᱹᱭᱮᱱᱟ, ᱛᱟᱭᱚᱢ ᱛᱮ ᱩᱱᱤ ᱨᱮᱱ ᱦᱚᱯᱚᱱ ᱦᱚᱛᱮ ᱛᱮᱜᱮ ᱪᱤᱠᱟᱹᱭᱮᱱᱟ, ᱵᱚᱱ ᱢᱮᱱ ᱫᱟᱲᱮᱭᱟᱜ ᱠᱟᱱᱟ ᱠᱤ ᱱᱤᱛᱚᱜ ᱟᱵᱚ ᱠᱚᱦᱚᱸ ᱢᱮᱱᱟᱜ ᱵᱚᱱᱟ ᱱᱚᱣᱟ ᱫᱷᱟᱹᱨᱛᱤ ᱨᱮ᱾ ᱟᱨ ᱩᱱᱤᱭᱟᱜ ᱟᱹᱰᱤ ᱢᱚᱡᱽ ᱩᱫᱟᱦᱚᱨᱚᱱ ᱦᱚᱛᱮ ᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱟᱨ ᱡᱮᱠᱚᱵ ᱩᱱᱤ ᱪᱤᱠᱟᱹᱜ ᱠᱟᱱ ᱛᱟᱦᱮᱱᱟᱭ, ᱢᱮᱱᱫᱟᱭ ᱥᱟᱵᱟᱫ ᱯᱟᱴ, ᱩᱱᱤ ᱚᱱᱮ ᱰᱩᱵᱤ ᱡᱟᱝ ᱮ ᱥᱟᱵ ᱠᱮᱫᱮ, ᱚᱱᱟ ᱛᱟᱭᱚᱢ ᱟᱥᱤᱨᱵᱟᱫᱽ ᱛᱟᱭᱚᱢ ᱞᱟᱝᱲᱟ ᱦᱚᱸᱭ ᱞᱟᱝᱲᱟᱜ ᱠᱟᱱ ᱛᱟᱦᱮᱱᱟ᱾ ᱵᱤᱪᱠᱚᱢ ᱢᱮᱱ ᱧᱮᱞ ᱢᱮ, ᱫᱩᱠ ᱟᱵᱚᱣᱟᱜ ᱡᱤᱭᱚᱱ ᱨᱮ ᱦᱤᱡᱩᱜ ᱜᱮᱭᱟ, ᱞᱮᱠᱤᱱ ᱛᱤᱱᱟᱹᱜ ᱡᱟᱹᱨᱩᱲ ᱠᱟᱱᱟ ᱟᱵᱚ ᱚᱱᱟ ᱨᱮ ᱠᱮᱴᱮᱡ ᱛᱟᱦᱮᱱ ᱥᱮ ᱫᱨᱤᱲᱦᱚ ᱠᱟᱭ ᱛᱟᱦᱮᱱ᱾ ᱟᱨ ᱱᱚᱣᱟ ᱫᱚ ᱢᱤᱫᱴᱮᱡ ᱪᱮᱫ ᱠᱟᱱᱟ, ᱟᱵᱚᱣᱟᱜ ᱢᱮᱱᱫᱟ ᱱᱤᱡᱚᱨ ᱱᱤᱡᱚᱨᱟᱜ ᱟᱵᱚ ᱠᱚᱣᱟᱜ ᱜᱮ ᱢᱮᱱᱟᱹᱧ ᱵᱟᱪᱷᱟᱣ ᱠᱟᱱᱟ᱾ ᱤᱥᱥᱚᱨ ᱫᱚ ᱟᱵᱚ ᱠᱚ ᱞᱟᱹᱜᱤᱫ ᱵᱟᱭ ᱵᱟᱪᱷᱟᱣ ᱡᱚᱝᱼᱟ ᱡᱟᱦᱟᱱᱟᱜ ᱜᱮ᱾ ᱟᱵᱚ ᱚᱱᱟ ᱫᱚ ᱵᱟᱪᱷᱟᱣ ᱦᱩᱭᱩᱜ ᱛᱟᱵᱚᱱᱟ᱾ ᱪᱮᱫ ᱵᱚᱱ ᱪᱤᱠᱟᱹᱭᱟ ᱟᱨ ᱪᱮᱫ ᱵᱟᱵᱚ ᱪᱤᱠᱟᱹᱭᱟ, ᱚᱠᱟᱴᱟᱜ ᱢᱚᱡᱟ, ᱚᱠᱟᱴᱟᱜ ᱥᱟᱱᱟᱢ ᱢᱚᱡᱟ ᱤᱥᱥᱚᱨ ᱥᱮᱫ ᱞᱟᱹᱜᱤᱫ ᱟᱨᱦᱚᱸ ᱢᱚᱡᱽ ᱵᱤᱥᱣᱟᱹᱥ ᱨᱮ ᱨᱟᱠᱟᱵᱚᱜ ᱞᱟᱹᱜᱤᱫ ᱛᱮ, ᱥᱮ ᱚᱠᱟᱴᱟᱜ ᱤᱧ ᱵᱟᱪᱷᱟᱣ ᱡᱚᱝᱟ ᱡᱮ ᱚᱱᱟ ᱫᱚ ᱪᱤᱠᱟᱹᱭᱟ, ᱤᱧᱟᱹᱜ ᱟᱨᱦᱚᱸ ᱤᱧᱟᱹᱜ ᱡᱤᱵᱚᱱ ᱫᱚᱭ ᱪᱤᱠᱟᱹᱭᱟ, ᱵᱟᱹᱲᱤᱡ ᱪᱟᱵᱟᱭᱟ᱾ ᱚᱱᱮ ᱵᱚᱱ ᱧᱮᱞ ᱠᱮᱫ, ᱫᱟᱫᱟ ᱦᱚᱸᱭ ᱪᱤᱠᱟᱹ ᱠᱮᱫᱟ, ᱵᱚᱱ ᱧᱮᱞᱮᱭᱟ ᱮᱴᱟᱜ ᱢᱮᱱ ᱠᱷᱟᱡ ᱫᱚ ᱚᱠᱟᱴᱟᱜ ᱤᱥᱥᱚᱨ ᱯᱟᱹᱛᱭᱟᱹᱣᱟᱱ ᱠᱷᱚᱡ ᱵᱮᱯᱟᱹᱛᱭᱟᱹᱣᱟᱱᱤᱡ ᱢᱮᱱ ᱞᱮᱠᱷᱟᱡ ᱫᱚ ᱪᱤᱠᱟᱹᱭᱮᱫ ᱠᱟᱱᱟᱭ, ᱠᱩ ᱥᱮᱞᱮᱫ ᱪᱤᱠᱟᱹᱜ ᱠᱟᱱᱟ, ᱵᱟᱯᱞᱟᱜ ᱠᱟᱱᱟᱭ᱾ ᱚᱠᱟᱴᱟᱜ ᱤᱥᱥᱚᱨ ᱫᱚ ᱵᱟᱭ ᱠᱩᱥᱤᱜ ᱜᱮᱭᱟ᱾ ᱢᱮᱱ ᱨᱮᱦᱚᱸ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱡᱮᱠᱚᱵ ᱵᱷᱩᱞ ᱠᱮᱫᱟᱭ, ᱵᱤᱪᱠᱚᱢ ᱤᱥᱥᱚᱨ ᱴᱷᱮᱱᱮ ᱪᱟᱢᱟᱲᱮ ᱛᱟᱦᱮᱸ ᱞᱮᱱᱟ᱾ ᱟᱨ ᱪᱤᱠᱟᱹᱭᱮᱱᱟ, ᱩᱱᱤ ᱫᱚ ᱦᱮᱸ ᱟᱭᱟᱜ ᱠᱟᱹᱭ ᱮ ᱪᱤᱠᱟᱹ ᱠᱮᱫ ᱛᱟᱭᱟ, ᱜᱚᱡ ᱠᱮᱫᱟᱭ, ᱤᱥᱥᱚᱨ ᱴᱷᱮᱱᱮ ᱤᱠᱟᱹᱭ ᱠᱷᱚᱡᱽ ᱮᱱᱟ ᱟᱨ ᱟᱥᱤᱨᱵᱟᱫᱽ ᱮ ᱧᱟᱢ ᱠᱮᱫ ᱛᱮ ᱩᱱᱤ ᱫᱚ ᱵᱚᱱ ᱧᱮᱞ ᱫᱟᱲᱮᱭᱟᱭ ᱠᱟᱱᱟ ᱪᱮᱫ ᱞᱮᱠᱟ ᱛᱟᱭᱚᱢ ᱫᱟᱨᱟᱢ ᱤᱥᱥᱚᱨ ᱩᱱᱤ ᱪᱤᱠᱟᱹᱭᱮ ᱠᱟᱱᱟ, ᱟᱥᱤᱨᱵᱟᱫᱽ ᱛᱮ ᱯᱮᱨᱮᱡ ᱯᱩᱨᱚᱱ ᱠᱟᱭ ᱠᱟᱱᱟ᱾ ᱯᱟᱥᱴᱚᱨ ᱱᱚᱰᱮ ᱢᱮᱱᱟᱭᱟ, ᱩᱱᱤ ᱱᱚᱣᱟ ᱯᱟᱴ ᱨᱮᱭᱟᱜ ᱢᱩᱪᱟᱹᱫ ᱥᱮᱫ ᱤᱫᱤ ᱵᱚᱱᱟ ᱟᱨ ᱱᱚᱣᱟ ᱠᱚ ᱯᱟᱴ ᱠᱚᱨᱮ ᱟᱨᱦᱚᱸ ᱢᱚᱡᱽ ᱞᱮᱠᱟᱛᱮ ᱢᱟᱨᱥᱟᱞᱮ ᱮᱢᱟ ᱛᱟᱵᱚᱱᱟ᱾ ᱧᱮᱞ ᱠᱮᱜᱼᱟ ᱵᱚᱱ, ᱫᱷᱟᱹᱨᱛᱤ ᱴᱩᱰᱟᱹᱝ ᱨᱮ ᱡᱟᱦᱟᱱᱟᱜ ᱜᱮ ᱡᱩᱫᱤ ᱪᱮᱠᱟᱭ ᱵᱚᱱ ᱢᱮᱱ ᱠᱷᱟᱱ, ᱟᱵᱚ ᱫᱚ ᱚᱱᱟ ᱞᱟᱹᱜᱤᱫ ᱯᱩᱨᱟᱹ ᱫᱟᱲᱮ ᱥᱮ ᱯᱩᱨᱟᱹ ᱞᱮᱠᱟᱛᱮ ᱡᱷᱩᱠᱟᱹᱜ ᱦᱩᱭᱩᱜ ᱛᱟᱵᱚᱱᱟ᱾ ᱪᱟᱦᱮ ᱫᱷᱟᱹᱨᱛᱤ ᱞᱮᱠᱟᱛᱮ ᱟᱵᱚᱣᱟᱜ ᱡᱤᱭᱚᱱ ᱨᱮ ᱠᱟᱹᱢᱤ ᱵᱚᱱ ᱢᱮᱱ ᱠᱮ ᱥᱮ ᱡᱟᱦᱟᱱᱟᱜ ᱜᱮᱵᱚᱱ ᱢᱮᱱ ᱠᱮ, ᱚᱱᱟ ᱞᱟᱹᱜᱤᱫ ᱦᱚᱸ ᱯᱩᱨᱟᱹ ᱢᱮᱦᱱᱚᱛ, ᱯᱩᱨᱟᱹ ᱡᱷᱩᱠᱟᱹᱜ ᱡᱟᱹᱨᱩᱲ ᱛᱟᱵᱚᱱᱟ᱾ ᱚᱱᱠᱟ ᱜᱮ ᱢᱟᱹᱥᱤᱦᱤ ᱡᱤᱭᱚᱱ ᱨᱮᱦᱚᱸ ᱛᱤᱱᱨᱮ ᱤᱥᱥᱚᱨᱟᱜ ᱛᱟᱲᱟᱢ ᱯᱟᱸᱡᱟ ᱨᱮ ᱛᱟᱲᱟᱢ ᱵᱚᱱ ᱢᱮᱱ ᱠᱷᱟᱱ, ᱛᱚᱵᱮ ᱯᱩᱨᱟᱹ ᱫᱟᱲᱮ ᱛᱮ ᱟᱵᱚ ᱫᱚ ᱪᱤᱠᱟᱹᱜ ᱦᱩᱭᱩᱜᱼᱟ? ᱡᱷᱩᱠ ᱠᱟᱛᱮ ᱛᱟᱲᱟᱢ ᱦᱩᱭᱩᱜ ᱛᱟᱵᱚᱱᱟ᱾ ᱥᱚᱥᱛᱨᱚ ᱨᱮ ᱢᱮᱱᱮᱫ ᱠᱟᱱ ᱞᱮᱠᱟᱜᱮ, ᱯᱩᱨᱟᱹ ᱫᱤᱞ ᱥᱮ ᱯᱩᱨᱟᱹ ᱢᱚᱱᱮ, ᱯᱩᱨᱟᱹ ᱫᱟᱲᱮ ᱛᱮ ᱟᱢ ᱫᱚ ᱤᱥᱥᱚᱨ ᱪᱤᱠᱟᱹᱭ ᱢᱮ, ᱵᱚᱛᱚᱨᱟᱭ ᱢᱮ ᱥᱮ ᱩᱱᱤᱭᱟᱜ ᱦᱩᱠᱩᱢ ᱠᱚ ᱫᱚᱦᱚᱭ ᱢᱮ ᱯᱩᱨᱟᱹᱯᱩᱨᱤ᱾ ᱱᱚᱰᱮ ᱫᱚ ᱵᱟᱭ ᱢᱮᱱᱫᱟ ᱵᱚᱞᱮ ᱛᱷᱚᱲᱟ ᱛᱷᱚᱲᱤ ᱥᱮ ᱛᱷᱚᱲᱟ ᱜᱟᱱ ᱦᱟᱹᱯᱟᱹᱭ ᱱᱟᱦᱟᱜ, ᱚᱱᱠᱟᱱᱟᱜ ᱫᱚ ᱵᱟᱝ ᱠᱟᱱᱟ᱾ ᱯᱩᱨᱟᱹ ᱞᱮᱠᱟᱛᱮ ᱤᱥᱥᱚᱨᱟᱜ ᱵᱚᱱ ᱜᱟᱞᱢᱟᱨᱟᱜ ᱠᱟᱱ ᱠᱷᱟᱡ ᱩᱱᱤᱭᱟᱜ ᱦᱩᱠᱩᱢ ᱵᱟᱛᱟᱣ ᱫᱚ ᱯᱩᱨᱟᱹ ᱞᱮᱠᱟᱛᱮ᱾ ᱛᱤᱥ ᱦᱚᱸ ᱵᱟᱝ ᱦᱩᱭᱩᱜᱼᱟ ᱦᱟᱹᱯᱟᱹᱭ ᱱᱟᱦᱟᱜ ᱛᱷᱚᱲᱟ ᱜᱟᱱ, ᱚᱱᱟ ᱫᱚ ᱵᱟᱝ ᱦᱩᱭᱩᱜᱼᱟ᱾ ᱪᱟᱦᱮ ᱱᱚᱣᱟ ᱥᱟ ᱪᱟᱦᱮ ᱦᱟᱱᱟ ᱥᱟ, ᱮᱛᱚᱢ ᱠᱚᱸᱭᱮ, ᱛᱟᱞᱟ ᱨᱮᱭᱟᱜ ᱦᱚᱨ ᱫᱚ ᱵᱟᱹᱱᱩᱜᱼᱟ᱾ ᱚᱱᱟᱛᱮ ᱵᱚᱦᱚᱜ ᱠᱟᱛᱷᱟᱭ ᱢᱮᱱᱮᱫ ᱠᱟᱱᱟ ᱯᱩᱨᱟᱹ ᱫᱟᱲᱮ ᱞᱮᱠᱟᱛᱮ, ᱥᱮ ᱯᱩᱨᱟᱹ ᱫᱟᱲᱮ ᱛᱮ ᱡᱷᱩᱠᱩᱜ ᱟᱨ ᱢᱮᱦᱱᱚᱛ᱾ ᱢᱚᱡᱽ ᱜᱮᱵᱚᱱ ᱪᱮᱫ ᱟᱹᱜᱩ ᱠᱟᱜᱼᱟ ᱟᱨ ᱱᱤᱛ ᱫᱷᱟᱹᱵᱤᱡ᱾ ᱟᱨ ᱱᱚᱜᱼᱚᱭ ᱱᱚᱣᱟ ᱦᱚᱸᱵᱚᱱ ᱪᱮᱫ ᱠᱮᱫ ᱡᱮ ᱥᱟᱹᱨᱤᱭᱟᱜ ᱨᱮᱭᱟᱜ ᱡᱤᱣᱤ ᱫᱚ ᱡᱟᱣᱜᱮ ᱟᱵᱚᱭ ᱪᱤᱠᱟ ᱵᱚᱱ ᱠᱟᱱᱟ, ᱥᱚᱫᱚᱨ ᱵᱚᱱ ᱠᱟᱱᱟᱭ᱾ ᱟᱨ ᱤᱥᱥᱚᱨ ᱦᱚᱸ ᱱᱚᱝᱠᱟᱭ ᱨᱚᱲ ᱠᱟᱫᱟ ᱥᱚᱥᱛᱚᱨ ᱨᱮ, ᱵᱟᱝᱢᱟ ᱥᱟᱱᱟᱢᱟᱜ ᱜᱮ ᱟᱵᱚ ᱥᱟᱢᱟᱝ ᱨᱮ ᱫᱚᱦᱚ ᱟᱠᱟᱫᱟ, ᱩᱱᱤ ᱫᱚ ᱥᱚᱫᱚᱨ ᱠᱟᱫᱟᱭ ᱚᱠᱟᱴᱟᱜ ᱵᱩᱜᱤ ᱟᱨ ᱚᱠᱟᱴᱟᱜ ᱵᱟᱹᱲᱤᱡ ᱠᱟᱱᱟ᱾ ᱚᱠᱟᱴᱟᱜ ᱟᱵᱚ ᱞᱟᱹᱜᱤᱫ ᱵᱷᱟᱹᱞᱟᱹᱭ ᱦᱩᱭᱩᱜᱼᱟ, ᱚᱱᱟ ᱦᱚᱸᱭ ᱫᱚᱦᱚ ᱠᱟᱫᱟ ᱤᱥᱥᱚᱨ᱾ ᱟᱨ ᱚᱠᱟᱴᱟᱜ ᱵᱟᱹᱲᱤᱡ, ᱚᱱᱟ ᱦᱚᱸᱭ ᱞᱟᱹᱭ ᱟᱠᱟᱫ ᱵᱚᱱᱟ᱾ ᱟᱢ ᱥᱮ ᱤᱧ ᱤᱥᱚᱨ ᱦᱩᱠᱩᱢ ᱵᱟᱵᱚᱱ ᱵᱟᱛᱟᱣ ᱠᱷᱟᱡ, ᱛᱚᱵᱮ ᱫᱚ ᱟᱵᱚᱣᱟᱜ ᱪᱮᱫ ᱦᱩᱭ ᱫᱟᱲᱮᱭᱟᱜᱼᱟ, ᱚᱱᱟ ᱦᱚᱸ ᱞᱟᱹᱭ ᱠᱟᱱᱟ᱾ ᱩᱱᱤᱭᱟᱜ ᱦᱩᱠᱩᱢ ᱵᱚᱱ ᱵᱟᱛᱟᱣ ᱠᱷᱟᱡ, ᱢᱮᱱᱮᱫ ᱠᱟᱱᱟ, ᱵᱷᱚᱨ ᱢᱮᱱᱟᱜᱼᱟ, ᱡᱤᱣᱮᱫ ᱵᱚᱱ ᱛᱟᱦᱮᱱᱟ᱾ ᱵᱟᱵᱚᱱ ᱵᱟᱛᱟᱣ ᱠᱷᱟᱡ, ᱜᱩᱡᱩᱜ ᱢᱮᱱᱟᱜᱼᱟ, ᱥᱟᱨᱟᱯ ᱢᱮᱱᱟᱜᱼᱟ᱾ ᱧᱮᱞ ᱫᱟᱵᱚᱱ, ᱮᱱ ᱨᱮᱦᱚᱸ ᱟᱵᱚ ᱢᱟᱱᱣᱟ ᱟᱵᱚᱣᱟᱜ ᱢᱚᱱᱮ ᱥᱟᱱᱟ ᱞᱮᱠᱟ ᱵᱚᱱ ᱪᱟᱞᱟᱜᱼᱟ᱾ ᱟᱨ ᱟᱭᱢᱟ ᱡᱚᱠᱷᱮᱡ ᱟᱵᱚᱣᱟᱜ ᱪᱮᱫ ᱵᱚᱱ ᱟᱹᱜᱩ ᱡᱚᱝᱟ, ᱢᱚᱱ ᱡᱤᱭᱚᱱ ᱨᱮ ᱫᱩᱠ ᱵᱚᱱ ᱟᱹᱜᱩ ᱡᱚᱝᱟ᱾ ᱚᱱᱮ ᱵᱚᱱ ᱪᱮᱫ ᱠᱮᱫ ᱱᱚᱰᱮ ᱵᱚᱭᱦᱟ ᱨᱚᱵᱤᱱ ᱦᱚᱛᱮᱛᱮ ᱵᱩᱡᱷᱟᱱᱛᱟᱨ ᱥᱟᱱᱟ᱾ ᱦᱚᱸᱜᱼᱚ ᱱᱟ ᱥᱟᱱᱟ ᱚᱠᱟᱴᱟᱜ ᱵᱚᱱ ᱪᱮᱫ ᱮᱫ ᱠᱟᱱ, ᱱᱚᱣᱟ ᱥᱟᱱᱟ ᱫᱚ ᱟᱹᱰᱤ ᱟᱹᱰᱤ ᱵᱟᱹᱲᱤᱡᱟᱜ ᱵᱚᱱ ᱢᱮᱱ ᱠᱮ ᱢᱤᱫ ᱞᱮᱠᱟᱛᱮ᱾ ᱱᱚᱜᱼᱚ ᱱᱚᱣᱟ ᱜᱮ ᱟᱵᱚ ᱫᱚ ᱟᱹᱭᱩᱨᱮᱫ ᱵᱚᱱ ᱥᱟᱭᱛᱟᱱᱟᱜ ᱰᱟᱦᱟᱨ ᱥᱮᱫ᱾ ᱥᱟᱭᱛᱟᱱ ᱫᱚ ᱱᱚᱝᱠᱟ ᱱᱚᱝᱠᱟᱱᱟᱜ ᱮ ᱟᱹᱜᱩᱭᱮᱫ ᱠᱟᱱᱟ, ᱟᱵᱚᱣᱟᱜ ᱡᱤᱭᱚᱱ ᱨᱮ ᱵᱤᱰᱟᱹᱣ ᱮ ᱟᱹᱜᱩᱭᱮᱫ ᱠᱟᱱᱟᱭ, ᱚᱱᱟ ᱟᱵᱚ ᱫᱚ ᱚᱱᱟ ᱨᱮᱵᱚᱱ ᱪᱮᱫ ᱡᱷᱟᱹᱞᱤᱜ ᱠᱟᱱ ᱵᱚᱱ᱾ ᱮᱦᱚᱵ ᱠᱷᱚᱡ ᱜᱮ, ᱮᱫᱮᱱ ᱵᱟᱜᱽᱣᱟᱱ ᱠᱷᱚᱡ ᱜᱮ, ᱚᱱᱮ ᱡᱚ ᱡᱚᱢᱟᱜ, ᱚᱱᱮ ᱡᱚᱭ ᱧᱮᱞ ᱠᱮᱫ ᱦᱟᱣᱟ, ᱧᱮᱞᱚᱜ ᱨᱮᱢᱟ ᱟᱹᱰᱤ ᱥᱟᱥᱱᱟᱣᱟᱜ ᱜᱮ, ᱦᱮᱸ ᱥᱮ ᱵᱟᱝ? ᱚᱱᱟ ᱡᱚᱢ ᱠᱮᱫᱟ, ᱟᱨ ᱪᱮᱫ ᱦᱩᱭᱱᱟ? ᱜᱩᱡᱩᱜ ᱵᱚᱞᱚᱭᱮᱱᱟ ᱢᱟᱱᱣᱟ ᱡᱤᱭᱚᱱ ᱨᱮ᱾ ᱧᱮᱞ ᱫᱟᱵᱚᱱ, ᱤᱱᱟᱹ ᱠᱟᱛᱮ ᱵᱚᱱ ᱟᱸᱡᱚᱢ ᱠᱮᱫᱟ 2 ᱥᱟᱢᱩᱭᱮᱞ 11 ᱨᱮᱭᱟᱜ 2 ᱠᱷᱚᱱ 4, ᱚᱸᱰᱮ ᱫᱟᱣᱩᱫ ᱨᱟᱡᱟ, ᱩᱱᱤ ᱦᱚᱸ ᱠᱟᱹᱭ ᱠᱮᱫᱟ, ᱚᱸᱰᱮ ᱞᱳᱴ ᱜᱷᱚᱴᱮ ᱠᱟᱹᱢᱤ ᱠᱮᱫᱟ, ᱩᱱᱤᱭᱟᱜ ᱚᱱᱟ ᱵᱟᱹᱲᱤᱡ ᱥᱟᱱᱟ ᱠᱟᱨᱚᱱ ᱛᱮ᱾ ᱩᱱᱤ ᱢᱟᱹᱭᱡᱤᱣᱮ ᱧᱮᱞ ᱠᱮᱫᱮᱭᱟ ᱥᱟᱺᱜᱤᱧ ᱨᱮ ᱩᱢᱩᱜ ᱠᱟᱱ, ᱯᱟᱴᱷᱟᱣᱱᱟ ᱠᱩᱞ ᱠᱟᱛᱮ ᱩᱱᱤ ᱫᱚ ᱟᱹᱜᱩ ᱦᱚᱪᱚ ᱠᱮᱫᱮᱭᱟ, ᱟᱹᱜᱩ ᱠᱮᱫᱮᱭᱟ, ᱟᱨ ᱩᱱᱤ ᱫᱚ ᱞᱟᱴ ᱜᱷᱟᱴᱮ ᱠᱟᱹᱢᱤ ᱠᱮᱫᱟ᱾ ᱚᱱᱟᱛᱮ ᱢᱚᱱᱮᱨᱮ ᱚᱱᱟ ᱥᱟᱱᱟ, ᱵᱟᱹᱲᱤᱡ ᱥᱟᱱᱟ, ᱚᱱᱟ ᱫᱚ ᱠᱟᱹᱭ ᱠᱟᱱᱟ᱾ ᱢᱟᱱᱮ ᱡᱟᱦᱟᱸᱴᱟᱜ ᱜᱮ ᱟᱵᱚᱣᱟᱜ ᱥᱟᱱᱟ ᱠᱟᱱ ᱠᱷᱟᱡ ᱫᱚ ᱧᱮᱞ ᱵᱚᱱ ᱪᱮᱫ ᱱᱚᱣᱟ ᱫᱚ ᱤᱥᱚᱨᱟᱜ ᱥᱟᱱᱟ ᱠᱟᱱᱟ᱾ ᱚᱱᱟᱛᱮ ᱵᱟᱭᱵᱮᱞ ᱫᱚ ᱢᱮᱱᱮᱫ ᱠᱟᱱ ᱜᱮᱭᱟ, ᱤᱥᱚᱨᱟᱜ ᱥᱟᱱᱟ ᱵᱟᱲᱮ ᱦᱩᱭᱩᱜ ᱢᱟ᱾ ᱡᱟᱦᱟᱱᱟᱜ ᱜᱮᱵᱚᱱ ᱯᱚᱱᱛᱷᱟᱭᱮᱫ ᱠᱟᱱ ᱠᱷᱟᱡ ᱟᱵᱚ ᱛᱮᱦᱮᱧ ᱚᱱᱟ ᱧᱮᱞ ᱟᱴᱠᱟᱨ ᱦᱩᱭᱩᱜ ᱛᱟᱵᱚᱱᱟ ᱡᱮ ᱪᱮᱫ ᱥᱟᱹᱨᱤᱜᱮ ᱱᱚᱣᱟ ᱫᱚ ᱤᱥᱚᱨᱟᱜ ᱥᱟᱱᱟ ᱠᱟᱱᱟ, ᱚᱱᱟ ᱵᱟᱰᱟᱭ ᱦᱩᱭᱩᱜ ᱛᱟᱵᱚᱱᱟ᱾ ᱛᱚᱵᱮ ᱜᱮ ᱟᱵᱚ ᱫᱚ ᱥᱟᱹᱨᱤ ᱞᱮᱠᱟᱛᱮ ᱠᱷᱨᱤᱥᱴᱟᱱ ᱡᱤᱭᱚᱱ ᱨᱮᱵᱚᱱ ᱞᱟᱦᱟ ᱫᱟᱲᱮᱭᱟᱜᱼᱟ᱾ ᱚᱱᱟᱛᱮ ᱢᱮᱱᱮᱫ ᱠᱟᱱ ᱥᱟᱹᱨᱤᱭᱟᱜ ᱨᱮᱭᱟᱜ ᱡᱤᱣ, ᱥᱟᱹᱨᱤᱭᱟᱜ ᱨᱮᱭᱟᱜ ᱡᱤᱣ ᱡᱩᱫᱤ ᱟᱹᱭᱩᱨᱮᱫ ᱵᱚᱱ ᱠᱷᱟᱡ, ᱛᱚ ᱤᱥᱚᱨᱟᱜ ᱥᱟᱱᱟ ᱜᱮ ᱯᱩᱨᱟᱹ ᱟᱵᱚᱣᱟᱜ ᱡᱤᱭᱚᱱ ᱨᱮ᱾ ᱟᱨ ᱵᱟᱝᱠᱷᱟᱱ ᱫᱚ ᱟᱵᱚᱣᱟᱜ ᱥᱟᱱᱟ ᱵᱟᱝ ᱠᱟᱱ ᱠᱷᱟᱡ, ᱟᱵᱚᱣᱟᱜ ᱥᱟᱱᱟ ᱠᱟᱱ ᱠᱷᱟᱱ ᱫᱚ ᱠᱟᱹᱭ ᱥᱮᱫ ᱵᱚᱱ ᱢᱚᱦᱰᱟᱜᱼᱟ᱾ ᱡᱮᱞᱮᱠᱟ ᱫᱟᱣᱩᱫ ᱨᱟᱡᱟᱭ ᱠᱟᱹᱭ ᱠᱮᱫᱟ, ᱦᱟᱣᱟ ᱦᱚᱸᱭ ᱠᱟᱹᱭ ᱠᱮᱫᱟ, ᱚᱱᱟ ᱫᱚ ᱟᱯᱱᱟᱨᱟᱜ ᱱᱤᱡᱮᱨ ᱥᱟᱱᱟᱛᱮ ᱦᱩᱭᱱᱟ ᱚᱱᱟ ᱫᱚ᱾ ᱢᱮᱱᱠᱷᱟᱱ ᱥᱟᱹᱨᱤᱭᱟᱜ ᱨᱮᱭᱟᱜ ᱡᱤᱣᱤ ᱟᱹᱭᱩᱨᱮᱫ ᱵᱚᱱ ᱠᱟᱱ ᱠᱷᱟᱱ, ᱛᱚ ᱟᱵᱚ ᱫᱚ ᱤᱥᱚᱨᱟᱜ ᱥᱟᱱᱟ ᱵᱚᱱ ᱯᱩᱨᱟᱹᱣᱟ᱾ ᱱᱚᱣᱟ ᱵᱚᱱ ᱵᱟᱰᱟᱭ ᱠᱟᱜ ᱢᱟ᱾ ᱚᱱᱟᱛᱮ ᱵᱩᱡᱟᱱᱛᱟᱨ ᱥᱟᱱᱟ ᱫᱚ ᱟᱹᱰᱤ ᱡᱟᱹᱨᱩᱲ ᱜᱮᱭᱟ᱾ ᱵᱤᱥᱮᱥ ᱠᱟᱛᱮ ᱱᱚᱜᱼᱚ ᱱᱚᱣᱟ ᱯᱤᱲᱦᱤ ᱨᱮ, ᱱᱚᱜᱼᱚ ᱱᱚᱣᱟ ᱚᱠᱛᱮ ᱨᱮ ᱟᱵᱚᱣᱟᱜ ᱮᱛᱚᱢ ᱠᱚᱭᱟ ᱵᱚᱱ ᱧᱮᱞ ᱞᱮᱠᱷᱟᱱ ᱥᱟᱱᱟᱢ ᱞᱮᱠᱟᱛᱮ ᱵᱟᱹᱲᱤᱡ ᱟᱨ ᱵᱟᱹᱲᱤᱡ ᱜᱮ ᱧᱮᱞᱚᱜᱼᱟ᱾ ᱟᱵᱚᱣᱟᱜ ᱢᱚᱱᱮ ᱫᱚ ᱚᱱᱛᱮ ᱜᱮ ᱞᱟᱣᱮᱨᱚᱜᱼᱟ᱾ ᱚᱱᱟᱛᱮ ᱚᱱᱟ ᱠᱷᱚᱡ ᱵᱚᱱ ᱥᱟᱢᱲᱟᱜ ᱢᱟ᱾ ᱤᱱᱟᱹ ᱠᱟᱛᱮ ᱵᱚᱱ ᱟᱸᱡᱚᱢ ᱠᱮᱫᱟ ᱯᱩᱨᱟᱹᱯᱩᱨᱤ ᱞᱮᱠᱟᱛᱮ ᱡᱤᱢᱟᱹᱜ᱾ ᱢᱟᱱᱮ ᱛᱤᱱ ᱨᱮᱵᱚᱱ ᱡᱤᱢᱟᱹᱜ ᱠᱟᱱᱟ ᱯᱩᱨᱟᱹᱯᱩᱨᱤ ᱞᱮᱠᱟᱛᱮ, ᱛᱚᱵᱮ ᱫᱚ ᱵᱟᱹᱲᱤᱡ ᱥᱮᱫ ᱞᱟᱣᱮᱨᱚᱜ ᱨᱮᱭᱟᱜ ᱫᱚ ᱵᱟᱹᱲᱛᱤ ᱥᱚᱢᱵᱷᱟᱵᱚᱱᱟ ᱫᱚ ᱵᱟᱝ ᱛᱟᱦᱮᱱᱟ᱾ ᱢᱤᱫᱴᱟᱝ ᱥᱚᱢᱵᱷᱟᱵᱚᱱᱟ ᱵᱟᱝ ᱛᱟᱦᱮᱱᱟ᱾ ᱯᱩᱨᱟᱹᱯᱩᱨᱤ ᱵᱚᱱ ᱡᱤᱢᱟᱹ ᱵᱚᱱ ᱛᱟᱦᱮᱱ ᱠᱟᱱ ᱠᱷᱟᱡ ᱤᱥᱚᱨ ᱨᱮ᱾ ᱱᱚᱰᱮ ᱱᱚᱣᱟ ᱵᱚᱱ ᱪᱮᱫ ᱠᱮᱫᱟ, ᱢᱟᱹᱛᱤ 5 ᱨᱮ 29-30 ᱨᱮ ᱟᱵᱚᱣᱟᱜ ᱦᱚᱲᱢᱚ ᱦᱟᱹᱴᱤᱧ ᱨᱮᱭᱟᱜ ᱚᱠᱟᱴᱟᱜ ᱦᱤᱸᱥ ᱡᱩᱫᱤ ᱠᱟᱹᱭᱮᱫ ᱠᱟᱱ ᱠᱷᱟᱡ, ᱚᱱᱟ ᱵᱚᱱ ᱜᱤᱰᱤ ᱠᱟᱜ ᱢᱟ᱾ ᱚᱱᱠᱟ ᱫᱚ ᱥᱚᱢᱵᱷᱚᱵ ᱫᱚ ᱵᱟᱝ ᱠᱟᱱᱟ᱾ ᱤᱧᱟᱹᱜ ᱢᱮᱫ ᱡᱩᱫᱤ ᱡᱟᱦᱟᱱᱟᱜ ᱵᱟᱹᱲᱤᱡ ᱮ ᱧᱮᱞᱮᱫ ᱠᱟᱱ ᱠᱷᱟᱡ, ᱢᱮᱫ ᱤᱧ ᱦᱚᱴᱚᱨ ᱩᱰᱩᱠ ᱠᱟᱜ᱾ ᱤᱧᱟᱹᱜ ᱛᱤ ᱡᱩᱫᱤ ᱵᱟᱹᱲᱤᱡ ᱮ ᱠᱟᱹᱢᱤ ᱠᱷᱟᱡ, ᱤᱧᱟᱹᱜ ᱛᱤᱧ ᱜᱮᱫ ᱜᱤᱰᱤ ᱠᱟᱜ᱾ ᱤᱧᱟᱹᱜ ᱡᱟᱸᱜᱟ ᱡᱩᱫᱤ ᱡᱟᱦᱟᱱᱟᱜ ᱵᱟᱹᱲᱤᱡ ᱮ ᱪᱤᱠᱟᱹᱭᱟ, ᱡᱟᱸᱜᱟᱧ ᱜᱮᱫ ᱜᱤᱰᱤ ᱠᱟᱜ, ᱛᱚᱵᱮ ᱫᱚ ᱥᱟᱨᱮᱡ ᱮᱱᱟ ᱪᱮᱫ? ᱯᱟᱹᱦᱤᱞ ᱠᱟᱛᱷᱟ ᱚᱸᱰᱮ ᱵᱚᱱ ᱪᱮᱫ ᱠᱮᱫ ᱵᱩᱡᱷᱟᱱᱛᱟᱨ ᱥᱟᱱᱟ, ᱢᱚᱱᱮ, ᱟᱵᱚ ᱦᱩᱫᱤᱥ ᱵᱤᱪᱟᱹᱨ, ᱚᱸᱰᱮ ᱚᱱᱟ ᱫᱚ ᱥᱟᱢᱵᱲᱟᱣ ᱦᱩᱭᱩᱜ ᱢᱟ᱾ ᱚᱸᱰᱮ ᱡᱩᱫᱤ ᱵᱚᱱ ᱥᱟᱢᱵᱲᱟᱣᱮᱫ ᱠᱟᱱ ᱠᱷᱟᱡ, ᱛᱚᱵᱮ ᱟᱢᱟᱜ ᱢᱮᱫ ᱦᱚᱸ ᱵᱟᱹᱲᱤᱡ ᱫᱚ ᱵᱟᱭ ᱪᱤᱠᱟ ᱫᱟᱲᱮᱭᱟᱜᱼᱟ, ᱟᱢᱟᱜ ᱛᱤ ᱦᱚᱸ ᱵᱟᱹᱲᱤᱡ ᱫᱚ ᱵᱟᱭ ᱠᱟᱹᱢᱤᱭᱟ᱾ ᱢᱚᱱᱮ ᱚᱱᱛᱚᱨ ᱚᱱᱟ ᱪᱤᱠᱟᱜ ᱢᱟ, ᱥᱟᱢᱵᱲᱟᱜ ᱢᱟ᱾ ᱦᱚᱸᱜᱼᱚ ᱱᱟ ᱛᱟᱦᱮᱱ ᱡᱟᱹᱨᱩᱲ ᱠᱟᱱᱟ᱾ ᱛᱚᱵᱮ ᱜᱮ ᱟᱵᱚ ᱫᱚ ᱚᱱᱟ ᱠᱟᱹᱭ ᱠᱷᱚᱡ ᱵᱚᱱ ᱪᱤᱠᱟᱹᱜᱼᱟ, ᱥᱟᱦᱟᱨᱚᱜᱼᱟ᱾ ᱤᱱᱟᱹ ᱠᱟᱛᱮ ᱟᱹᱰᱤ ᱢᱚᱡᱽ ᱠᱟᱛᱷᱟ ᱵᱚᱱ ᱪᱮᱫ ᱠᱮᱫᱟ, ᱫᱤᱲᱦᱚ ᱟᱠᱟᱭ ᱛᱟᱦᱮᱱ ᱨᱮᱭᱟᱜ ᱡᱟᱹᱨᱩᱲ᱾ ᱟᱨ ᱥᱟᱹᱨᱤ ᱫᱚ ᱥᱟᱹᱨᱤ ᱠᱟᱱ ᱜᱮᱭᱟ, ᱱᱚᱣᱟ ᱫᱚ ᱱᱚᱣᱟ ᱚᱠᱛᱮ ᱦᱚᱸ ᱟᱵᱚ ᱡᱟᱹᱨᱩᱲ ᱵᱚᱱᱟ᱾ ᱟᱭᱢᱟ ᱞᱮᱠᱟᱱᱟᱜ ᱵᱤᱰᱟᱹᱣ ᱦᱮᱡ ᱫᱟᱲᱮᱭᱟᱜᱼᱟ, ᱢᱮᱱᱠᱷᱟᱱ ᱟᱵᱚ ᱫᱚ ᱚᱱᱟᱨᱮ ᱠᱟᱡᱟᱠ ᱛᱟᱦᱮᱱ ᱡᱟᱹᱨᱩᱲ ᱠᱟᱱ ᱛᱟᱵᱚᱱᱟ᱾ ᱫᱤᱲᱦᱚ, ᱠᱮᱴᱮᱡ, ᱛᱤᱸᱜᱩ ᱴᱟᱠ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱡᱟᱠᱚᱵᱟᱜ ᱵᱚᱱ ᱧᱮᱞ ᱠᱮᱫ, ᱩᱱᱤ ᱫᱚ ᱞᱟᱹᱲᱦᱟᱹᱭᱱᱟᱭ, ᱦᱩᱭ ᱫᱟᱲᱮᱭᱟᱜᱼᱟ ᱩᱱᱤᱭᱟᱜ ᱰᱩᱵᱷᱤ ᱡᱟᱝ ᱞᱟᱲᱟᱣᱮᱱ ᱛᱟᱭᱟ, ᱢᱮᱱᱠᱷᱟᱱ ᱵᱷᱚᱨᱮ ᱧᱟᱢ ᱠᱮᱫᱟ᱾ ᱦᱩᱭ ᱫᱟᱲᱮᱭᱟᱜᱼᱟ ᱛᱮᱦᱮᱧ ᱟᱢ ᱟᱨ ᱤᱧ ᱵᱷᱚᱨ ᱧᱟᱢ ᱞᱟᱹᱜᱤᱫ ᱦᱩᱭ ᱫᱟᱲᱮᱭᱟᱜᱼᱟ ᱯᱟᱥᱮᱡ ᱦᱚᱲᱢᱚ ᱨᱮᱭᱟᱜ ᱚᱠᱟᱴᱟᱜ ᱦᱤᱸᱥ ᱪᱚᱝ ᱞᱟᱲᱟᱜ ᱡᱟᱹᱨᱩᱲ ᱠᱟᱱᱟ᱾ ᱵᱷᱚᱨ ᱡᱩᱫᱤ ᱵᱚᱱ ᱠᱷᱚᱡᱚᱜ ᱠᱟᱱ ᱠᱷᱟᱡ, ᱢᱚᱛᱞᱚᱵ ᱱᱚᱣᱟ ᱠᱟᱱᱟ, ᱦᱮᱸ, ᱵᱷᱚᱨ ᱧᱟᱢ ᱞᱟᱹᱜᱤᱫ ᱛᱷᱚᱲᱟ ᱵᱟᱝ ᱛᱷᱚᱲᱟ ᱦᱟᱹᱥᱩ ᱫᱚ ᱡᱟᱹᱨᱩᱲ ᱠᱟᱱ ᱜᱮᱭᱟ᱾ ᱫᱩᱠ ᱟᱨ ᱦᱟᱹᱥᱩ ᱫᱚ ᱥᱟᱦᱟᱣ ᱡᱟᱹᱨᱩᱲ ᱠᱟᱱ ᱛᱟᱵᱚᱱ ᱜᱮᱭᱟ᱾ ᱚᱱᱟᱛᱮ ᱢᱟᱱᱚᱛᱟᱱ ᱠᱚ, ᱟᱞᱚᱵᱚᱱ ᱟᱸᱥ ᱪᱷᱩᱴᱟᱹᱜ ᱢᱟ, ᱫᱩᱠ ᱫᱚᱵᱚᱱ ᱥᱟᱦᱟᱣ ᱢᱟ, ᱡᱮᱢᱚᱱ ᱵᱷᱚᱨ ᱫᱚ ᱟᱵᱚ ᱨᱮ ᱦᱤᱡᱩᱜ ᱢᱟ᱾ ᱡᱟᱠᱚᱵᱟᱜ ᱡᱤᱭᱚᱱ ᱞᱮᱠᱟ ᱫᱩᱵᱤ ᱞᱟᱲᱟᱣᱱᱟ, ᱦᱩᱭ ᱫᱟᱲᱮᱭᱟᱜᱼᱟ ᱦᱚᱲᱟᱜ ᱱᱚᱡᱚᱨ ᱨᱮ ᱩᱱᱤᱭᱟᱜ ᱠᱚᱢᱡᱩᱨᱤ ᱚᱱᱟ ᱫᱚ ᱥᱚᱫᱚᱨ ᱮᱱᱟ, ᱢᱮᱱᱠᱷᱟᱱ ᱩᱱᱤ ᱨᱮᱫᱚ ᱪᱮᱫ ᱢᱮᱱᱟᱜᱼᱟ? ᱵᱷᱚᱨ ᱢᱮᱱᱟᱜᱼᱟ, ᱤᱥᱚᱨᱟᱜ ᱫᱟᱲᱮ ᱢᱮᱱᱟᱜᱼᱟ᱾ ᱟᱢ ᱡᱚᱠᱷᱚᱱ ᱟᱵᱚ ᱦᱩᱭ ᱫᱟᱲᱮᱭᱟᱜᱼᱟ, ᱟᱵᱚ ᱠᱚ ᱧᱮᱞ ᱵᱚᱱᱟ, "ᱳ, ᱱᱩᱭ ᱫᱚ ᱠᱚᱢᱡᱳᱨ ᱜᱮᱭᱟ", ᱵᱟᱝ, ᱤᱥᱚᱨᱟᱜ ᱵᱷᱚᱨ, ᱤᱥᱚᱨᱟᱜ ᱫᱟᱲᱮ ᱩᱱᱤ ᱨᱮ ᱢᱮᱱᱟᱜᱼᱟ᱾ ᱚᱱᱟ ᱛᱮᱫᱚ ᱟᱞᱚᱵᱚᱱ ᱟᱥ ᱪᱷᱩᱴᱟᱹᱜ ᱢᱟ᱾ ᱦᱩᱭ ᱫᱟᱲᱮᱭᱟᱜᱼᱟ ᱫᱩᱠ ᱦᱟᱹᱥᱩ ᱢᱮᱱᱟᱜᱼᱟ, ᱵᱤᱥᱮᱥ ᱠᱟᱭᱛᱮ ᱱᱚᱣᱟ ᱯᱤᱲᱦᱤ ᱨᱮ, ᱥᱚᱢᱟᱡᱽ ᱨᱮ ᱟᱭᱢᱟ ᱞᱮᱠᱟ ᱨᱚᱲ ᱠᱟᱛᱷᱟ, ᱪᱤᱜᱟᱹᱨᱤ ᱦᱮᱱᱚᱥᱛᱟ ᱠᱟᱛᱷᱟ ᱠᱚ ᱟᱸᱡᱚᱢᱚᱜᱼᱟ ᱟᱵᱚ ᱵᱤᱨᱩᱫᱷ ᱥᱮ ᱟᱵᱚ ᱞᱟᱹᱜᱤᱫ᱾ ᱟᱞᱚᱵᱚᱱ ᱪᱤᱠᱟᱹᱜ ᱢᱟ, ᱟᱥ ᱪᱷᱩᱴᱟᱹᱜ, ᱵᱤᱪᱠᱚᱢ ᱤᱥᱚᱨ ᱨᱮᱵᱚᱱ ᱠᱟᱡᱟᱠ ᱤᱫᱤᱜ ᱢᱟ᱾ ᱱᱚᱣᱟ ᱦᱚᱸᱭ ᱢᱮᱱᱮᱫ ᱠᱟᱱᱟ, ᱤᱥᱚᱨᱟᱜ ᱵᱚᱨᱫᱟᱱ ᱠᱚ ᱧᱟᱢ ᱞᱟᱹᱜᱤᱫ ᱢᱤᱫᱴᱮᱡ ᱢᱟᱱᱣᱟ ᱫᱚ ᱟᱭᱟᱜ ᱱᱤᱡᱮᱨᱟᱜ ᱠᱚ ᱟᱴᱠᱟᱨ ᱡᱟᱹᱨᱩᱲ ᱠᱟᱱ ᱛᱟᱭᱟ ᱥᱮ ᱵᱟᱰᱟᱭ ᱡᱟᱹᱨᱩᱲ ᱠᱟᱱ ᱛᱟᱭᱟ᱾ ᱡᱩᱫᱤ ᱟᱢ ᱟᱨ ᱤᱧ ᱛᱮᱦᱮᱧ ᱤᱥᱚᱨᱟᱜ ᱵᱚᱨᱫᱟᱱ, ᱤᱥᱚᱨᱟᱜ ᱫᱟᱲᱮ ᱵᱚᱱ ᱠᱷᱚᱡᱚᱜ ᱠᱟᱱ ᱠᱷᱟᱡ, ᱛᱚ ᱟᱯᱱᱟᱨᱟᱜ ᱚᱠᱟᱴᱟᱜ ᱱᱤᱡᱮᱨᱟᱜ ᱢᱮᱱᱟᱜ, ᱚᱱᱟ ᱫᱚ ᱵᱟᱰᱟᱭ ᱡᱟᱹᱨᱩᱲ ᱠᱟᱱ ᱛᱟᱵᱚᱱᱟ, ᱪᱮᱫ ᱱᱤᱡᱮᱨᱟᱜ ᱢᱮᱱᱟᱜ ᱢᱮᱱᱛᱮ᱾ ᱟᱨ ᱤᱱᱟᱹ ᱠᱟᱛᱮ ᱱᱤᱡᱮᱨᱟᱜ ᱢᱚᱱᱮ ᱨᱮ ᱚᱱᱟ ᱫᱚᱵᱚᱱ ᱫᱚᱦᱚᱭ ᱢᱟ ᱡᱮ ᱦᱮᱸ, ᱱᱤᱡᱮᱨᱟᱜ ᱢᱮᱱᱟᱜᱼᱟ, ᱚᱱᱟᱛᱮ ᱤᱧ ᱫᱚ ᱫᱟᱲᱮ ᱡᱟᱹᱨᱩᱲᱤᱧᱟ ᱤᱥᱚᱨ ᱠᱷᱚᱱ᱾ ᱦᱚᱸᱜᱼᱚ ᱱᱟ ᱢᱚᱱᱮ ᱦᱚᱸ ᱦᱩᱭᱩᱜ ᱠᱟᱱ ᱛᱟᱵᱚᱣᱟ᱾ ᱟᱨ ᱵᱟᱠᱷᱟᱡ ᱫᱚ ᱱᱤᱡᱮᱨᱟᱜ ᱫᱟᱲᱮ ᱨᱮᱜᱮ ᱵᱚᱱ ᱴᱮᱦᱟᱴᱚᱜᱼᱟ ᱵᱟᱠᱷᱟᱡ ᱫᱚ᱾ ᱪᱮᱫ ᱠᱟᱫᱟ ᱵᱚᱱ ᱞᱟᱦᱟ ᱛᱮᱦᱚᱸ ᱠᱟᱹᱦᱛᱩᱠ ᱟᱜ ᱯᱩᱛᱷᱤ ᱨᱮ, ᱱᱤᱡᱮᱨᱟᱜ ᱫᱟᱲᱮ ᱫᱚ ᱟᱞᱚᱵᱚᱱ ᱴᱮᱦᱟᱴᱚᱜ ᱢᱟ, ᱱᱤᱡᱮᱨᱟᱜ ᱵᱩᱫ ᱟᱹᱠᱤᱞ ᱨᱮ ᱟᱞᱚᱵᱚᱱ ᱴᱮᱦᱟᱴᱚᱜ ᱢᱟ, ᱡᱩᱫᱤ ᱤᱥᱚᱨᱟᱜ ᱨᱮᱜᱮ᱾ ᱚᱱᱟᱛᱮ ᱱᱚᱣᱟ ᱠᱚᱫᱚ ᱟᱹᱰᱤ ᱡᱟᱹᱨᱩᱲ ᱜᱮᱭᱟ᱾ ᱚᱱᱟ ᱛᱮᱜᱮ ᱡᱩᱫᱤ ᱡᱤᱛᱟᱹᱣ ᱵᱚᱱ ᱠᱷᱚᱡᱚᱜ ᱠᱟᱱ ᱠᱷᱟᱡ ᱫᱚ ᱱᱤᱡᱮᱨᱟᱜ ᱫᱟᱲᱮ ᱨᱮᱫᱚ ᱟᱞᱚᱵᱚᱱ ᱴᱮᱦᱟᱴᱚᱜ, ᱵᱤᱪᱠᱚᱢ ᱤᱥᱚᱨᱟᱜ ᱥᱮ ᱡᱤᱥᱩ ᱢᱟᱹᱥᱤᱭᱟᱜ ᱫᱟᱲᱮ ᱵᱚᱱ ᱴᱮᱦᱟᱴᱚᱜ᱾ ᱟᱨ ᱚᱱᱠᱟ ᱞᱮᱠᱟᱛᱮ ᱠᱷᱟᱹᱴᱤ ᱜᱮ ᱥᱟᱱᱟᱢ ᱞᱮᱠᱟᱱᱟᱜ ᱢᱩᱦᱤᱱ ᱢᱩᱥᱠᱤᱞ ᱥᱮ ᱵᱤᱰᱟᱹᱣ ᱠᱷᱚᱡ ᱟᱵᱚ ᱫᱚ ᱡᱤᱛᱟᱹᱣ ᱵᱚᱱ ᱧᱟᱢ ᱫᱟᱲᱮᱭᱟᱜᱼᱟ ᱡᱤᱥᱩ ᱢᱟᱹᱥᱤ ᱦᱚᱛᱮᱛᱮ᱾ ᱢᱟᱱᱚᱛᱟᱱ ᱠᱚ, ᱟᱥᱚᱜ ᱠᱟᱹᱱᱟᱹᱧ ᱛᱮᱦᱮᱧᱟᱜ ᱱᱚᱣᱟ ᱦᱟᱯᱛᱟ ᱨᱮ ᱯᱟᱴ ᱵᱟᱵᱚᱫ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱡ ᱚᱱᱠᱟᱱᱟᱜ ᱠᱩᱠᱞᱤ ᱠᱚ ᱢᱮᱱᱟᱜ ᱥᱮ ᱵᱟᱰᱟᱭ ᱡᱚᱝ ᱥᱟᱱᱟ ᱢᱮᱱᱟᱜ ᱠᱷᱟᱱ, ᱫᱟᱭᱟ ᱠᱟᱛᱮ ᱤᱭᱩᱴᱤᱭᱩᱵᱽ ᱨᱮᱯᱮ ᱫᱚᱦᱚᱭ ᱛᱟᱵᱚᱱᱟ, ᱡᱮᱢᱚᱱ ᱱᱚᱛᱮ ᱠᱷᱚᱱ ᱟᱞᱮ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ ᱛᱮᱦᱮᱧ ᱱᱚᱜᱼᱚᱭ ᱡᱤᱨᱟᱹᱜ ᱢᱟᱦᱟ ᱚᱠᱛᱮ ᱨᱮ ᱯᱨᱚᱵᱷᱩ, ᱦᱚᱸᱜᱼᱚ ᱱᱚᱝᱠᱟᱱᱟᱜ ᱥᱚᱢᱚᱭ ᱠᱚᱢ ᱫᱟᱱ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ᱾ ᱵᱟᱵᱟ ᱤᱥᱚᱨ ᱫᱮ, ᱵᱩᱡᱷᱟᱹᱣ ᱞᱟᱹᱜᱤᱫ ᱫᱟᱲᱮ ᱠᱚ ᱮᱢᱟ ᱞᱮᱭᱟ, ᱟᱢᱟᱜ ᱚᱱᱟ ᱥᱟᱹᱨᱤᱭᱟᱜ ᱨᱮᱭᱟᱜ ᱡᱤᱣᱤ ᱛᱮᱢ ᱟᱹᱭᱩᱨ ᱞᱮᱭᱟ ᱯᱨᱚᱵᱷᱩ, ᱡᱮᱢᱚᱱ ᱟᱢᱟᱜ ᱠᱟᱛᱷᱟ ᱞᱮᱠᱟᱞᱮ ᱛᱟᱲᱟᱢ ᱫᱟᱲᱮᱭᱟᱜ ᱯᱨᱚᱵᱷᱩ᱾ ᱵᱤᱥᱮᱥ ᱠᱟᱭᱛᱮ ᱱᱚᱜᱼᱚ ᱱᱚᱣᱟ ᱢᱩᱪᱟᱹᱫ ᱚᱠᱛᱮ ᱨᱮᱞᱮ ᱵᱟᱥᱚᱜ ᱠᱟᱱ ᱨᱮ ᱯᱨᱚᱵᱷᱩ, ᱟᱢ ᱜᱮ ᱫᱤᱞ ᱟᱨ ᱫᱟᱲᱮ ᱠᱚ ᱮᱢᱟ ᱞᱮᱭᱟ ᱯᱨᱚᱵᱷᱩ, ᱡᱮᱢᱚᱱ ᱛᱤᱸᱜᱩ ᱴᱟᱠᱟᱭ ᱞᱮ ᱛᱟᱦᱮᱱ᱾ ᱮᱠᱮᱱ ᱤᱱᱟᱹ ᱢᱚᱛᱚ ᱫᱚ ᱵᱟᱝ ᱯᱨᱚᱵᱷᱩ, ᱡᱮᱢᱚᱱ ᱟᱞᱮ ᱟᱰᱮ ᱯᱟᱥᱮ ᱨᱮᱱ ᱵᱚᱭᱦᱟ ᱢᱤᱥᱨᱟ ᱠᱚ ᱥᱩᱨ ᱥᱟᱺᱜᱤᱧ ᱨᱮ ᱛᱤᱱᱟᱹᱜ ᱢᱮᱱᱟᱜ ᱠᱚ, ᱚᱱᱟ ᱠᱚ ᱟᱸᱡᱚᱢᱮᱫ ᱠᱟᱱ, ᱩᱱᱠᱩ ᱥᱟᱶᱛᱮᱢ ᱦᱩᱭᱩᱜᱼᱟ ᱯᱨᱚᱵᱷᱩ᱾ ᱩᱱᱠᱩ ᱦᱚᱸ ᱵᱩᱫ ᱟᱹᱠᱤᱞᱮᱢ ᱫᱟᱱ ᱟᱠᱚᱣᱟ, ᱡᱮᱢᱚᱱ ᱟᱢᱟᱜ ᱠᱟᱛᱷᱟ ᱠᱚ ᱚᱱᱮ ᱠᱚ ᱟᱸᱡᱚᱢᱮᱫ, ᱮᱠᱮᱱ ᱟᱠᱚ ᱵᱚᱦᱚᱜ ᱫᱚ ᱟᱞᱚ ᱛᱟᱦᱮᱱ, ᱵᱤᱪᱠᱚᱢ ᱟᱠᱚ ᱟᱰᱮ ᱯᱟᱥᱮ ᱨᱮᱱ ᱠᱚ ᱞᱟᱹᱭ ᱟᱠᱚ, ᱟᱨ ᱩᱱᱠᱩ ᱦᱚᱸ ᱟᱢᱟᱜ ᱨᱟᱡᱽ ᱞᱟᱹᱜᱤᱫ ᱠᱚ ᱥᱟᱯᱲᱟᱣ ᱫᱟᱲᱮᱭᱟᱜ ᱠᱚ᱾ ᱥᱟᱱᱟᱢ ᱠᱚ ᱟᱨ ᱢᱤᱫ ᱫᱷᱟᱣ ᱟᱢᱟᱜ ᱛᱤᱨᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱛᱟ ᱞᱮᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱯᱟᱴ ᱨᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱟᱨ ᱠᱚ ᱟᱹᱭᱩᱨ ᱠᱮᱫ ᱵᱚᱱᱟ᱾ ᱟᱨ ᱟᱯᱮ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ, ᱛᱤᱱᱟᱹᱜ ᱯᱮ ᱧᱮᱞᱮᱫ ᱠᱟᱱ ᱥᱮ ᱯᱮ ᱟᱸᱡᱚᱢᱮᱫ ᱠᱟᱱ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾